ᱦᱳᱭ ᱜᱚᱢᱠᱮ, ᱡᱚᱦᱟᱨ ᱜᱮ᱾ ᱦᱳᱭ᱾ ᱦᱳᱭ᱾ ᱵᱟᱝᱜᱟᱞᱳᱨ ᱫᱤᱥᱚᱢ ᱠᱷᱚᱱ ᱵᱷᱚᱸᱡᱽ ᱯᱤᱞᱪᱩ᱾ ᱦᱳᱭ, ᱦᱳᱭ, ᱦᱮᱸ᱾ ᱛᱚ ᱡᱟᱭᱦᱳᱠ, ᱛᱮᱦᱮᱧ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱥᱴᱟ ᱥᱮᱱ ᱠᱷᱚᱱ ᱢᱤᱫ ᱢᱟᱨᱟᱝ ᱜᱚᱢᱠᱮ ᱵᱚᱱ ᱧᱟᱢ ᱟᱠᱟᱫᱮᱭᱟ, ᱱᱚᱣᱟ ᱞᱟᱹᱜᱤᱫ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱞᱤᱧ ᱪᱟᱞᱟᱭᱟ᱾ ᱛᱚ ᱜᱚᱢᱠᱮ, ᱟᱵᱮᱱᱟᱜ ᱠᱷᱟᱴᱚ ᱢᱟᱪᱷᱟᱛᱮ ᱛᱷᱚᱲᱟ ᱩᱯᱨᱩᱢ ᱞᱟᱹᱭ ᱞᱟᱹᱜᱤᱫ ᱞᱤᱧ ᱱᱮᱦᱚᱨ ᱟᱵᱮᱱ ᱠᱟᱱᱟ᱾ ᱦᱳᱭ, ᱥᱟᱱᱟᱢ ᱠᱚ ᱡᱚᱦᱟᱨ ᱜᱮ᱾ ᱛᱚ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱷᱚᱸᱡᱽ ᱯᱤᱞᱪᱩ, ᱥᱤᱢᱵᱤᱨ ᱠᱷᱟᱸᱰᱮᱨᱟᱭ ᱜᱩᱨᱩ, ᱢᱚᱦᱟᱯᱚᱱᱰᱤᱛ, ᱵᱟᱝᱜᱟᱞᱳᱨ᱾ ᱟᱪᱪᱷᱟ, ᱡᱟᱭᱦᱳᱠ, ᱛᱚ ᱜᱚᱢᱠᱮ ᱟᱭᱟᱜ ᱩᱯᱨᱩᱢ ᱞᱟᱹᱭ ᱞᱟᱹᱜᱤᱫ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ᱾ ᱛᱚ ᱛᱮᱦᱮᱧ ᱡᱟᱦᱟᱸ ᱥᱟᱶᱛᱟ ᱮᱵᱷᱮᱱ ᱤᱭᱩᱴᱤᱭᱩᱵ ᱪᱮᱱᱮᱞ ᱛᱮ ᱡᱟᱦᱟᱸ ᱱᱤᱛᱚᱜ ᱜᱟᱯᱟᱞ ᱢᱟᱨᱟᱣ ᱵᱚᱱ ᱫᱚᱦᱚ ᱥᱟᱹᱛ ᱟᱠᱟᱫᱼᱟ ᱥᱮ ᱡᱟᱦᱟᱸ ᱠᱚᱱᱴᱮᱱᱴ ᱤᱫᱤ ᱠᱟᱛᱮ ᱵᱚᱱ ᱨᱚᱯᱚᱲᱟ, ᱱᱚᱣᱟ ᱫᱚ ᱦᱟᱸᱜ ᱛᱮᱦᱮᱧ ᱫᱷᱚᱨᱚᱢ ᱨᱮᱱᱟᱜ ᱜᱟᱞᱚᱪ ᱟᱠᱷᱲᱟ᱾ ᱟᱫᱚ ᱜᱚᱢᱠᱮ, ᱟᱵᱮᱱ ᱴᱷᱮᱱ ᱠᱩᱠᱞᱤ ᱫᱚ ᱱᱚᱣᱟ ᱜᱮᱞᱤᱧ ᱫᱚᱦᱚᱭᱟ, ᱦᱚᱸᱜᱼᱚᱭ ᱡᱟᱦᱟᱸ ᱫᱷᱚᱨᱚᱢ, ᱟᱹᱰᱤ ᱜᱟᱱ ᱡᱮᱜᱮᱛ ᱡᱟᱠᱟᱛ ᱨᱮ ᱦᱚᱲ ᱱᱤᱛᱚᱜ ᱫᱷᱚᱨᱚᱢ ᱫᱷᱚᱨᱚᱢ ᱞᱟᱹᱜᱤᱫ ᱠᱚ ᱯᱟᱜᱚᱞ ᱪᱟᱵᱟᱣ ᱟᱠᱟᱱᱟ, ᱫᱷᱚᱨᱚᱢ ᱫᱷᱚᱨᱚᱢ ᱜᱚᱴᱟ ᱠᱚ ᱯᱟᱸᱡᱟ ᱵᱟᱲᱟᱭᱮᱫᱼᱟ᱾ ᱢᱮᱱᱠᱷᱟᱱ ᱟᱹᱞᱤᱧᱟᱜ ᱠᱩᱠᱞᱤ ᱫᱚ ᱟᱵᱮᱱ ᱴᱷᱮᱱ ᱫᱚ ᱱᱚᱣᱟ ᱜᱮ, ᱡᱮ ᱫᱷᱚᱨᱚᱢ ᱫᱚ ᱪᱮᱫ ᱠᱟᱱᱟ, ᱪᱮᱫ ᱞᱮᱠᱟᱱᱟ? ᱱᱚᱣᱟ ᱫᱚ ᱛᱩᱲᱤ ᱞᱮᱠᱟ ᱥᱮ ᱛᱤᱞᱢᱤᱧ ᱞᱮᱠᱟ ᱥᱮ ᱠᱩᱰᱤ ᱞᱮᱠᱟ ᱥᱮ ᱴᱷᱮᱠᱟ ᱞᱮᱠᱟ ᱥᱮ ᱜᱟᱹᱭᱛᱤ ᱞᱮᱠᱟ ᱥᱮ ᱪᱮᱫ ᱞᱮᱠᱟ? ᱟᱨ ᱱᱚᱣᱟ ᱫᱚ ᱧᱮᱞᱚᱜᱼᱟ ᱚᱠᱟ ᱞᱮᱠᱟ? ᱩᱥᱩᱞ ᱜᱮ ᱥᱮ ᱪᱟᱯᱲᱟ ᱜᱮ, ᱡᱷᱟᱹᱞ ᱜᱮ ᱥᱮ ᱠᱷᱟᱴᱚ ᱜᱮ? ᱟᱨ ᱡᱚ ᱛᱮ, ᱢᱟᱱᱮ ᱢᱩ ᱛᱮ ᱡᱤ ᱞᱮᱠᱷᱟᱱ ᱪᱮᱫ ᱞᱮᱠᱟ ᱥᱚᱣᱟ, ᱟᱨ ᱵᱟᱝᱢᱟ ᱪᱟᱴᱚᱜ ᱞᱮᱠᱷᱟᱱ ᱪᱮᱫ ᱞᱮᱠᱟ ᱦᱟᱲᱦᱟᱫ ᱜᱮᱭᱟ ᱥᱮ ᱦᱮᱲᱮᱢ ᱜᱮᱭᱟ? ᱱᱚᱣᱟ ᱠᱚ ᱵᱟᱵᱚᱫ ᱛᱮ ᱟᱵᱮᱱ ᱴᱷᱮᱱ ᱠᱩᱠᱞᱤ ᱞᱤᱧ ᱫᱚᱦᱚ ᱠᱮᱜᱼᱟ᱾ ᱡᱚᱛᱷᱟᱛ ᱜᱮ ᱜᱩᱨᱩ ᱵᱟᱵᱟ ᱠᱩᱠᱞᱤ ᱛᱟᱵᱚᱱ, ᱟᱹᱞᱤᱧ ᱦᱚᱸ ᱟᱹᱰᱤ ᱥᱟᱨᱦᱟᱣ ᱜᱮ ᱱᱚᱣᱟ ᱠᱟᱛᱷᱟ ᱤᱫᱤ ᱠᱟᱛᱮ, ᱠᱩᱥᱤ ᱜᱮ ᱨᱟᱹᱥᱠᱟᱹ ᱜᱮ᱾ ᱟᱫᱚ ᱜᱩᱨᱩ ᱵᱟᱵᱟ, ᱟᱹᱞᱤᱧ ᱞᱤᱧ ᱢᱮᱱ ᱛᱟᱵᱚᱱᱟ, ᱫᱷᱚᱨᱚᱢ ᱢᱟ ᱥᱩᱢᱩᱝ ᱢᱟ ᱵᱟᱵᱚᱱ ᱧᱟᱢ ᱟᱠᱟᱫᱼᱟ᱾ ᱞᱟᱹᱭ ᱞᱮᱠᱷᱟᱱ ᱫᱚ ᱱᱚᱣᱟ ᱯᱨᱤᱛᱷᱤᱵᱤ ᱜᱞᱳᱵ ᱪᱮᱛᱟᱱ ᱨᱮ ᱥᱮ ᱫᱷᱟᱹᱨᱛᱤ ᱪᱮᱛᱟᱱ ᱨᱮ 33 ᱠᱳᱴᱤ ᱡᱤᱵᱚᱱ ᱢᱮᱱᱟᱜ ᱠᱚᱣᱟ᱾ ᱟᱫᱚ ᱩᱱᱠᱩ ᱡᱤᱵᱚᱱ ᱢᱩᱫᱽᱨᱮ ᱢᱟᱹᱱᱢᱤ ᱜᱮᱠᱚ ᱧᱟᱢ ᱠᱮᱜᱼᱟ ᱪᱮᱫ ᱞᱮᱠᱟᱛᱮ? ᱟᱫᱚ ᱩᱱᱠᱩ ᱡᱷᱚᱛᱚ ᱢᱟᱹᱱᱢᱤ ᱠᱚ ᱵᱟᱫ ᱜᱤᱰᱤ ᱠᱟᱛᱮ ᱟᱵᱚᱨᱮᱱ ᱢᱟᱹᱱᱢᱤ ᱫᱷᱚᱨᱚᱢ ᱚᱠᱟ ᱞᱮᱠᱟ ᱨᱮᱵᱚᱱ ᱧᱟᱢ ᱠᱮᱜᱼᱟ, ᱱᱚᱣᱟ ᱠᱟᱛᱷᱟ ᱥᱟᱱᱟᱢ ᱫᱷᱟᱹᱨᱛᱤ ᱡᱟᱠᱟᱛ ᱟᱵᱚᱨᱮᱱ ᱢᱟᱹᱱᱢᱤ ᱯᱮ ᱵᱟᱲᱟᱭ ᱞᱟᱹᱜᱤᱫ ᱠᱷᱟᱱ ᱫᱚ ᱟᱹᱞᱤᱧᱟᱜ ᱥᱤᱢᱵᱤᱨ ᱠᱷᱟᱸᱰᱮᱨᱟᱭ ᱢᱤᱫᱴᱟᱝ ᱢᱮᱱᱟᱜᱼᱟ, ᱚᱱᱟ ᱵᱷᱤᱛᱤᱨ ᱛᱮ ᱟᱯᱮ ᱥᱮᱴᱮᱨᱚᱜ ᱦᱩᱭ ᱟᱯᱮᱭᱟ᱾ ᱟᱪᱪᱷᱟ ᱜᱚᱢᱠᱮ᱾ ᱦᱳᱭ, ᱥᱤᱢᱵᱤᱨ ᱠᱷᱟᱸᱰᱮᱨᱟᱭ, ᱥᱤᱢᱵᱤᱨ ᱡᱚᱜᱽᱫᱷᱚᱞᱟ, ᱥᱤᱢᱵᱤᱨ ᱥᱮᱸᱫᱽᱨᱟ, ᱱᱚᱣᱟ ᱵᱷᱤᱛᱤᱨ ᱛᱮ ᱵᱟᱯᱮ ᱥᱮᱴᱮᱨᱚᱜ ᱵᱷᱳᱨ ᱫᱚ ᱟᱹᱞᱤᱧ ᱚᱠᱚᱭ ᱦᱚᱸ ᱵᱟᱹᱞᱤᱧ ᱵᱟᱲᱟᱭ ᱦᱚᱪᱚ ᱫᱟᱲᱮᱭᱟᱯᱮᱭᱟ᱾ ᱠᱷᱟᱴᱚ ᱛᱮᱫᱚ ᱡᱩᱫᱤ ᱯᱮ ᱵᱟᱫᱽᱫᱷᱚ ᱞᱤᱧᱟ, ᱮᱢ ᱜᱮᱭᱟᱞᱤᱧ᱾ ᱠᱷᱟᱴᱚ ᱛᱮᱭᱟᱜ ᱠᱟᱛᱷᱟ ᱫᱚ ᱱᱟᱦᱟᱜ ᱚᱠᱟ ᱞᱮᱠᱟ ᱟᱯᱮᱭᱟᱜ ᱢᱚᱱᱮ ᱨᱮ ᱥᱮᱴᱮᱨᱚᱜᱼᱟ, ᱪᱮᱫᱟᱜ ᱟᱹᱞᱤᱧᱟᱜ ᱢᱟ ᱜᱩᱨᱩᱣᱟᱜ ᱱᱤᱨᱫᱮᱥ ᱚᱱᱠᱟ ᱜᱮ ᱢᱮᱱᱟᱜᱼᱟ᱾ ᱟᱪᱪᱷᱟ ᱜᱚᱢᱠᱮ᱾ ᱦᱳᱭ, ᱦᱳᱭ, ᱢᱟ ᱱᱟᱦᱟᱜ ᱟᱫᱚ, ᱦᱳᱭ, ᱚᱱᱟ ᱜᱮᱞᱤᱧ ᱠᱷᱚᱡᱚᱜ ᱠᱟᱱᱟ ᱡᱮ ᱡᱟᱦᱟᱸ ᱞᱮᱠᱟᱨᱮ ᱟᱞᱮ ᱵᱮᱱ ᱵᱩᱡᱷᱟᱹᱣ ᱦᱚᱪᱚ ᱫᱟᱲᱮᱭᱟᱞᱮ, ᱡᱟᱦᱟᱸ ᱱᱚᱣᱟ ᱫᱷᱚᱨᱚᱢ ᱰᱟᱦᱟᱨ ᱚᱠᱟ ᱠᱷᱚᱱ ᱪᱮᱫ ᱠᱟᱱᱟ ᱵᱟᱝ ᱠᱟᱱᱟ, ᱨᱮᱦᱮᱫ ᱠᱷᱚᱡ ᱯᱩᱨᱟᱹ ᱰᱟᱹᱨ ᱦᱟᱹᱵᱤᱡ, ᱵᱟᱹᱜᱲᱟᱹ ᱦᱟᱹᱵᱤᱡ ᱱᱚᱣᱟ ᱟᱵᱮᱱ ᱨᱟᱠᱟᱵ ᱦᱤᱡᱩᱜ ᱵᱮᱱ᱾ ᱦᱳᱭ, ᱦᱳᱭ, ᱦᱳᱭ᱾ ᱟᱫᱚ ᱫᱷᱚᱨᱚᱢ ᱫᱚ ᱢᱤᱫ ᱞᱮᱠᱟ ᱱᱟᱦᱟᱜ ᱱᱩᱠᱩ ᱥᱨᱮᱥᱴᱷᱚ ᱥᱟᱢᱟᱡᱤᱠ ᱯᱨᱟᱬᱤ ᱴᱷᱮᱱ ᱜᱮ ᱥᱮᱴᱮᱨ ᱮᱱᱟ᱾ ᱟᱫᱚ ᱵᱤᱥᱮᱥ ᱠᱟᱭᱛᱮ ᱢᱟᱨᱟᱝ ᱢᱟᱨᱟᱝ ᱛᱮᱦᱮᱧ ᱫᱷᱚᱨᱢᱟᱵᱚᱞᱚᱢᱵᱤ ᱢᱟᱹᱱᱢᱤ ᱫᱚᱵᱚᱱ ᱧᱮᱞᱮᱫ ᱠᱚᱣᱟ, ᱦᱤᱱᱫᱩ ᱠᱚ, ᱢᱩᱥᱞᱤᱢ ᱠᱚ, ᱠᱷᱨᱤᱥᱴᱟᱱ ᱠᱚ, ᱩᱱᱠᱩ ᱫᱚ ᱟᱹᱰᱤ ᱠᱚ ᱥᱮᱬᱟ ᱟᱠᱟᱱᱟ, ᱯᱨᱚᱛᱮᱠ ᱥᱟᱛᱴᱤ ᱢᱚᱦᱟᱫᱮᱥ ᱡᱟᱠᱟᱛ ᱨᱮᱱ ᱢᱟᱹᱱᱢᱤ ᱠᱚ ᱧᱮᱞ ᱧᱟᱢ ᱫᱟᱲᱮᱭᱟᱠᱚ ᱠᱟᱱᱟ᱾ ᱢᱮᱱᱠᱷᱟᱱ ᱟᱵᱚ ᱫᱚ ᱚᱠᱟ ᱴᱷᱮᱱ ᱵᱚ ᱥᱚᱜᱮ ᱟᱠᱟᱱᱟ, ᱥᱩᱭ ᱞᱮᱠᱟ, ᱚᱠᱟ ᱵᱷᱤᱛᱤᱨ ᱨᱮ ᱡᱩᱡᱩᱦᱩᱡ ᱞᱮᱠᱟ, ᱪᱮᱫ ᱦᱚᱸ ᱵᱟᱝ ᱵᱟᱲᱟᱭᱚᱜ ᱠᱟᱱᱟ᱾ ᱚᱱᱟ ᱤᱫᱤ ᱠᱟᱛᱮ ᱜᱮ ᱯᱟᱪᱮ ᱵᱚ ᱠᱟᱞᱠᱟᱞᱟᱜ ᱠᱟᱱᱟ ᱜᱚᱴᱟ ᱫᱷᱟᱹᱨᱛᱤ ᱡᱟᱠᱟᱛ ᱫᱚ ᱟᱵᱚᱨᱮᱱ ᱢᱟᱹᱱᱢᱤ ᱫᱚ᱾ ᱟᱫᱚ ᱫᱷᱚᱨᱚᱢ ᱫᱚ ᱟᱹᱛᱷᱟᱹᱣᱲᱤ ᱴᱷᱟᱶ ᱨᱮᱫᱚ ᱵᱟᱝ ᱧᱟᱢᱚᱜᱼᱟ᱾ ᱫᱷᱚᱨᱚᱢ ᱧᱟᱢ ᱞᱟᱹᱜᱤᱫ ᱠᱷᱟᱱ ᱫᱚ ᱱᱤᱡᱚᱨᱟᱜ ᱦᱚᱲᱢᱚ ᱨᱮᱜᱮ ᱞᱟᱴᱷᱟ ᱟᱠᱟᱱᱟ᱾ ᱢᱮᱱᱫᱚ ᱢᱟᱭᱟᱢ ᱨᱮ ᱢᱮᱱᱟᱜᱼᱟ, ᱡᱤᱞ ᱨᱮ ᱢᱮᱱᱟᱜᱼᱟ, ᱡᱟᱝ ᱨᱮ ᱢᱮᱱᱟᱜᱼᱟ᱾ ᱱᱚᱣᱟ ᱵᱷᱤᱛᱤᱨ ᱠᱷᱚᱱ ᱩᱰᱩᱠ ᱠᱟᱛᱮ ᱮᱱᱟ ᱜᱮᱵᱚᱱ ᱧᱟᱢ ᱫᱟᱲᱮᱭᱟᱜᱼᱟ ᱱᱚᱣᱟ ᱫᱚ᱾ ᱟᱫᱚ ᱚᱱᱟ ᱠᱚᱫᱚ ᱢᱤᱫ ᱰᱚᱸᱰᱮᱠ ᱨᱮ ᱥᱮ ᱦᱚᱨᱛᱮ ᱵᱤᱨᱛᱮ ᱞᱮᱠᱟ ᱫᱚ ᱵᱟᱝ ᱧᱟᱢᱚᱜᱼᱟ᱾ ᱱᱚᱣᱟ ᱧᱟᱢ ᱞᱟᱹᱜᱤᱫ ᱠᱷᱟᱱ ᱴᱟᱭᱤᱢ ᱦᱚᱸ ᱫᱚᱨᱠᱟᱨᱚᱜᱼᱟ, ᱟᱨ ᱚᱠᱛᱚ ᱦᱚᱸ, ᱡᱟᱭᱜᱟ ᱦᱚᱸ ᱚᱱᱠᱟᱱᱟᱜ ᱱᱤᱨᱢᱟᱬ ᱦᱩᱭ ᱟᱵᱚᱱᱟ᱾ ᱦᱳᱭ᱾ ᱦᱳᱭ᱾ ᱱᱚᱜᱼᱚᱭ ᱟᱱᱟᱝ ᱟᱹᱞᱤᱧ ᱯᱟᱦᱴᱟ ᱠᱷᱚᱱ ᱱᱚᱣᱟ ᱫᱤᱥᱟᱹ ᱰᱟᱦᱟᱨ ᱞᱤᱧ ᱮᱢ ᱠᱮᱫ ᱛᱟᱵᱚᱱᱟ᱾ ᱟᱪᱪᱷᱟ, ᱟᱪᱪᱷᱟ᱾ ᱦᱳᱭ, ᱟᱭᱢᱟ ᱥᱟᱨᱦᱟᱣ᱾ ᱟᱫᱚ ᱚᱱᱟ ᱜᱮᱞᱤᱧ ᱢᱮᱱᱮᱫᱼᱟ, ᱡᱟᱦᱟᱸ ᱫᱷᱚᱨᱚᱢ ᱯᱟᱱᱛᱮ ᱨᱮ ᱱᱤᱛᱚᱜ ᱦᱚᱲ ᱠᱚ ᱪᱷᱩᱴᱟᱹᱣ ᱟᱠᱟᱱᱟ, ᱟᱫᱚ ᱚᱱᱟᱜᱮ ᱟᱵᱮᱱ ᱵᱮᱱ ᱠᱟᱹᱴᱤᱡ ᱟᱞᱮ ᱠᱚ ᱥᱟᱸᱫᱮᱥ ᱵᱮᱱ ᱮᱢ ᱤᱫᱤᱭᱟᱞᱮ ᱠᱷᱟᱱ, ᱱᱚᱣᱟ ᱢᱟ ᱦᱟᱸᱜ ᱟᱹᱰᱤ ᱢᱟᱨᱟᱝ ᱵᱤᱥᱚᱭ ᱠᱟᱱᱟ, ᱟᱹᱰᱤ ᱢᱟᱨᱟᱝ ᱡᱤᱱᱤᱥ ᱠᱟᱱᱟ, ᱠᱟᱹᱴᱤᱡ ᱢᱟᱨᱟᱝ ᱫᱚ ᱦᱟᱸᱜ ᱵᱟᱝ ᱠᱟᱱᱟ᱾ ᱟᱫᱚ ᱚᱠᱟ ᱞᱮᱠᱟ ᱠᱟᱛᱮᱫ ᱞᱮ ᱵᱩᱡᱷᱟᱹᱣ ᱧᱟᱢᱟ ᱡᱮ ᱱᱚᱣᱟ ᱨᱮᱱᱟᱜ ᱥᱤᱵᱤᱞ ᱥᱚᱲᱚᱢ ᱨᱟᱥᱟ ᱟᱨ ᱱᱚᱣᱟ ᱫᱚ ᱚᱠᱟ ᱞᱮᱠᱟᱱ ᱠᱟᱹᱢᱤ ᱨᱮ ᱞᱟᱜᱟᱜᱼᱟ ᱟᱨ ᱪᱮᱫ ᱞᱮᱠᱟ ᱠᱟᱛᱮᱫ ᱟᱵᱚ ᱱᱚᱣᱟ ᱵᱚᱱ ᱞᱟᱦᱟ ᱤᱫᱤ ᱫᱟᱲᱮᱭᱟᱜᱼᱟ? ᱟᱫᱚ ᱱᱚᱣᱟ ᱫᱚ ᱚᱱᱟ ᱠᱟᱞᱪᱟᱨ ᱵᱷᱤᱛᱤᱨ ᱜᱮ ᱵᱚᱞᱚ ᱦᱩᱭᱩᱜᱼᱟ, ᱥᱤᱧ ᱵᱤᱨ ᱠᱷᱟᱸᱰᱮᱨᱟᱭ, ᱥᱤᱧ ᱵᱤᱨ ᱡᱚᱜᱽ ᱥᱤᱧ ᱵᱤᱨ ᱥᱮᱸᱫᱽᱨᱟ᱾ ᱟᱪᱪᱷᱟ, ᱟᱪᱪᱷᱟ᱾ ᱦᱳᱭ, ᱟᱫᱚ ᱡᱩᱫᱤ ᱚᱱᱟ ᱵᱷᱤᱛᱤᱨ ᱨᱮᱜᱮ ᱵᱚᱞᱚ ᱠᱟᱛᱮᱫ, ᱚᱠᱟ ᱞᱮᱠᱟ ᱠᱟᱛᱮᱫ ᱵᱚᱱ ᱨᱟᱥᱟ ᱛᱮᱫ ᱵᱚᱱ ᱜᱟᱭᱩᱫ ᱩᱰᱩᱠᱟ ᱥᱮ ᱵᱚᱱ ᱨᱚᱰᱚᱡ ᱩᱰᱩᱠᱟ, ᱪᱮᱫ ᱢᱮᱱᱟᱜ ᱛᱮ ᱚᱱᱟ ᱥᱤᱧ ᱵᱤᱨ ᱡᱚᱜᱽ ᱫᱷᱚᱞᱟ, ᱥᱤᱧ ᱵᱤᱨ ᱠᱷᱟᱸᱰᱮᱨᱟᱭ, ᱱᱚᱣᱟ ᱠᱚᱨᱮ ᱫᱚ ᱪᱮᱫ ᱞᱮᱠᱟᱱ ᱡᱤᱱᱤᱥ ᱢᱮᱱᱟᱜ ᱛᱮ ᱟᱵᱚᱣᱟᱜ ᱫᱷᱚᱨᱚᱢ ᱵᱟᱠᱷᱨᱟ ᱛᱮ? ᱟᱫᱚ ᱚᱸᱰᱮ ᱢᱟ ᱦᱟᱸᱜ ᱤᱧ ᱯᱟᱦᱴᱟ ᱠᱷᱚᱱ ᱢᱮᱢᱮᱱ ᱠᱟᱱ ᱠᱷᱟᱱ ᱫᱚ ᱤᱧᱤᱧ ᱛᱟᱦᱮᱱ ᱠᱟᱱ ᱛᱟᱵᱚᱱᱟ ᱦᱟᱸᱜ ᱯᱮᱱᱰᱮᱞ ᱨᱮ, ᱟᱯᱮ ᱯᱮ ᱛᱟᱦᱮᱱ ᱠᱟᱱ ᱛᱟᱵᱚᱱᱟ ᱞᱟᱛᱟᱨ ᱨᱮ᱾ ᱟᱫᱚ ᱩᱱ ᱠᱷᱟᱱ ᱜᱮ ᱱᱟᱦᱟᱜ ᱠᱩᱞᱤ ᱠᱩᱯᱞᱤ ᱨᱚᱯᱚᱲ ᱥᱮ ᱵᱟᱠᱷᱟᱱ ᱱᱚᱣᱟ ᱨᱮᱱᱟᱜ ᱚᱠᱟ ᱱᱟᱦᱟᱜ ᱤᱧ ᱛᱟᱨᱥᱮ ᱩᱰᱩᱠᱮᱜᱼᱟ ᱢᱤᱫ ᱢᱩᱪᱟᱹᱫ ᱠᱷᱚᱱ᱾ ᱟᱪᱪᱷᱟ, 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 ᱟᱪᱪᱷᱟ᱾ ᱩᱱ ᱠᱷᱟᱱ ᱜᱮ ᱱᱟᱦᱟᱜ ᱡᱟᱦᱳ ᱢᱤᱫᱴᱟᱝ ᱵᱟᱨᱭᱟ, ᱢᱤᱫᱴᱟᱝ ᱵᱟᱨᱭᱟ ᱯᱮ ᱧᱟᱢ ᱤᱫᱤᱭᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱟᱨ ᱢᱤᱫ ᱫᱩᱲᱩᱵ ᱨᱮᱢᱟ ᱱᱟᱦᱟᱜ ᱢᱤᱫ ᱫᱷᱟᱣ ᱨᱮ ᱵᱟᱵᱚ ᱯᱩᱨᱟᱹᱣ ᱫᱟᱲᱮᱭᱟᱜᱼᱟ᱾ ᱟᱵᱚ ᱢᱟ ᱢᱟᱹᱱᱢᱤ ᱠᱟᱱᱟ ᱵᱚᱱ, ᱥᱤᱛᱩᱝ ᱢᱮᱱᱟᱜ, ᱨᱟᱵᱟᱝ ᱢᱮᱱᱟᱜ, ᱨᱮᱸᱜᱮᱡ ᱢᱮᱱᱟᱜ, ᱛᱮᱛᱟᱝ ᱢᱮᱱᱟᱜ, ᱚᱠᱛᱚ ᱢᱮᱱᱟᱜ, ᱴᱟᱭᱤᱢ ᱢᱮᱱᱟᱜ, ᱡᱤᱨᱟᱹᱣ ᱢᱮᱱᱟᱜ, ᱚᱱᱠᱟᱛᱮ ᱟᱫᱚ ᱱᱚᱣᱟ ᱫᱚ ᱴᱚᱯᱤᱠ ᱴᱚᱯᱤᱠ ᱛᱮᱵᱚ ᱪᱟᱞᱟᱣ ᱤᱫᱤᱭᱟ᱾ ᱦᱳᱭ, ᱦᱳᱭ, ᱦᱳᱭ᱾ ᱦᱳᱭ, ᱚᱱᱟ ᱜᱮ ᱦᱟᱸᱜ᱾ ᱟᱫᱚ ᱱᱚᱣᱟ ᱦᱩᱰᱤᱧ ᱢᱟᱪᱷᱟ ᱛᱮ ᱡᱩᱫᱤ ᱠᱟᱹᱴᱤᱡ ᱛᱷᱚᱲᱟ ᱦᱤᱱᱥ ᱵᱮᱱ ᱮᱢ ᱤᱫᱤ ᱠᱟᱜᱼᱟ ᱟᱨ ᱵᱟᱹᱭ ᱵᱟᱹᱭ ᱛᱮᱵᱚᱱ ᱞᱟᱦᱟ ᱤᱫᱤᱜᱼᱟ, ᱱᱚᱝᱠᱟᱱᱟᱜ ᱠᱟᱛᱷᱟ ᱞᱤᱧ ᱞᱟᱹᱭ ᱦᱚᱪᱚᱭᱮᱫ ᱛᱟᱦᱮᱸ ᱠᱟᱱᱟ᱾ ᱡᱟᱦᱟᱸ ᱟᱵᱮᱱ ᱴᱷᱮᱱ ᱠᱩᱠᱞᱤ ᱞᱤᱧ ᱫᱚᱦᱚ ᱠᱮᱜᱼᱟ ᱡᱮ ᱫᱷᱚᱨᱚᱢ ᱫᱚ ᱚᱠᱟ ᱞᱮᱠᱟᱱᱟ, ᱚᱠᱟ ᱠᱷᱚᱡ ᱦᱮᱡ ᱮᱱᱟ, ᱱᱚᱣᱟ ᱫᱚ ᱧᱮᱞ ᱛᱮ ᱪᱮᱫ ᱞᱮᱠᱟ, ᱛᱩᱲᱤ ᱞᱮᱠᱟ, ᱛᱤᱞᱢᱤᱧ ᱞᱮᱠᱟ, ᱴᱷᱮᱠᱟ ᱞᱮᱠᱟ, ᱱᱚᱣᱟ ᱠᱚ ᱠᱟᱛᱷᱟ ᱞᱟᱹᱭ ᱥᱟᱸᱜᱮ ᱞᱟᱹᱜᱤᱫ ᱞᱤᱧ ᱱᱮᱦᱚᱨ ᱟᱵᱮᱱ ᱠᱟᱱᱟ᱾ ᱴᱷᱤᱠ ᱜᱮᱭᱟ ᱛᱚᱵᱮ, ᱢᱟ ᱛᱚᱵᱮ ᱟᱹᱞᱤᱧᱟᱜ ᱢᱚᱪᱟ ᱠᱷᱚᱱ ᱜᱮᱞᱤᱧ ᱟᱸᱡᱚᱢ ᱦᱚᱪᱚᱭᱮᱫᱼᱟ᱾ ᱦᱳᱭ, ᱟᱸᱡᱚᱢ ᱛᱟᱵᱚᱱ ᱯᱮ᱾ ᱫᱷᱚᱨᱚᱢᱟᱜ ᱥᱤᱨᱡᱚᱱ ᱚᱱᱟ ᱠᱟᱱᱟ ᱥᱟᱹᱨᱤᱭᱟᱱ, ᱫᱷᱚᱨᱚᱢᱟᱜ ᱥᱤᱨᱡᱚᱱ ᱚᱱᱟ ᱠᱟᱱᱟ ᱥᱟᱹᱨᱤᱭᱟᱱ, 33 ᱠᱳᱴᱤ ᱵᱚᱸᱜᱟᱭ ᱥᱤᱨᱡᱚᱱ ᱥᱟᱹᱨᱤᱭᱟᱫ ᱵᱚᱱ᱾ ᱮ ᱜᱩᱨᱩ ᱵᱟᱵᱟ ᱴᱷᱤᱠᱟᱹᱭ ᱯᱮ, 33 ᱠᱳᱴᱤ ᱵᱚᱸᱜᱟᱭ ᱥᱤᱨᱡᱚᱱ ᱥᱟᱹᱨᱤᱭᱟᱫ ᱵᱚᱱ᱾ ᱯᱩᱭᱞᱩ ᱚᱝ ᱛᱮ ᱚᱝᱠᱟᱨᱮ ᱵᱮᱱᱟᱣᱮᱱ, ᱫᱚᱥᱟᱨ ᱚᱝ ᱛᱮ ᱦᱟᱸᱥ ᱪᱮᱬᱮ ᱵᱮᱱᱟᱣ ᱞᱮᱱ, ᱛᱮᱥᱟᱨ ᱚᱝ ᱛᱮ ᱦᱟᱸᱥᱞᱤ ᱪᱮᱬᱮ ᱵᱮᱱᱟᱣ ᱞᱮᱱ, ᱩᱱᱠᱤᱱ ᱠᱟᱱᱟ ᱠᱤᱱ ᱥᱤᱨᱡᱚᱱ ᱡᱩᱨᱤ ᱡᱚᱲ ᱛᱮ᱾ ᱮ ᱜᱩᱨᱩ ᱵᱟᱵᱟ ᱴᱷᱤᱠᱟᱹᱭ ᱯᱮ, ᱩᱱᱠᱤᱱ ᱠᱟᱱᱟ ᱠᱤᱱ ᱥᱤᱨᱡᱚᱱ ᱡᱩᱨᱤ ᱡᱚᱲ ᱛᱮ᱾ ᱱᱚᱜᱼᱚᱭ ᱟᱱᱟᱝ ᱥᱩᱪᱚᱱᱟ ᱛᱮᱫ᱾ ᱟᱪᱪᱷᱟ, ᱟᱪᱪᱷᱟ, ᱟᱹᱰᱤ ᱵᱮᱥ, ᱟᱹᱰᱤ ᱱᱟᱯᱟᱭ, ᱡᱟᱦᱟᱸ ᱞᱤᱧ ᱵᱩᱡᱷᱟᱹᱣ ᱠᱮᱜᱼᱟ᱾ ᱦᱳᱭ, ᱛᱚ ᱱᱚᱣᱟ ᱨᱮᱱᱟᱜ ᱦᱚᱸ ᱟᱨᱦᱚᱧ ᱢᱮᱲᱟᱣ ᱤᱫᱤ ᱜᱚᱫ ᱟᱢ ᱠᱟᱱᱟ᱾ ᱦᱳᱭ, ᱟᱵᱚ ᱜᱚᱢᱠᱮ᱾ ᱱᱚᱜᱼᱚᱭ ᱟᱞᱟᱝ ᱚᱠᱟ ᱟᱲᱟᱝ ᱛᱮᱞᱟᱝ ᱨᱚᱲ ᱠᱟᱱᱟ, ᱱᱚᱣᱟ ᱨᱮᱱ ᱢᱟᱹᱱᱢᱤ ᱛᱤᱱᱟᱹᱜ ᱟᱵᱚᱱ? 12ᱴᱤ ᱜᱮᱭᱟ ᱵᱚᱱ᱾ ᱦᱳᱭ᱾ ᱟᱫᱚ ᱩᱱᱠᱩ 12ᱴᱤ ᱡᱟᱹᱛᱤ ᱢᱩᱫᱽ ᱨᱮᱫᱚ ᱦᱟᱸᱥᱫᱟ ᱡᱟᱹᱛᱤ ᱥᱚᱨᱮᱥ ᱟᱱᱟᱝ᱾ ᱦᱳᱭ᱾ ᱟᱫᱚ ᱦᱟᱸᱥ ᱦᱟᱸᱥᱞᱤ ᱢᱟ ᱱᱚᱜᱼᱚᱭ ᱤᱧ ᱩᱰᱩᱠᱟᱫ ᱢᱮ ᱫᱚ᱾ ᱦᱳᱭ ᱜᱚᱢᱠᱮ᱾ ᱦᱟᱸᱥ ᱦᱟᱸᱥᱞᱤ ᱢᱟ ᱱᱚᱜᱼᱚᱭ ᱤᱧ ᱩᱰᱩᱠᱟᱫ ᱵᱚᱱ ᱫᱚ, ᱱᱚᱰᱮ ᱠᱷᱚᱱ ᱜᱮ ᱠᱷᱮᱞᱳᱰ ᱫᱚ ᱪᱟᱞᱟᱜ ᱠᱟᱱᱟ᱾ ᱱᱚᱜᱼᱚᱭ ᱠᱚ ᱞᱟᱹᱭ ᱫᱚ ᱦᱟᱸᱥ ᱦᱟᱸᱥᱞᱤ ᱠᱷᱚᱱ ᱪᱮᱫ ᱠᱚᱪᱚ ᱱᱟᱜ ᱚᱱᱠᱟ ᱦᱟᱸᱥ ᱦᱟᱸᱥᱞᱤ ᱥᱚᱵᱫᱚ ᱨᱮᱠᱚ ᱞᱟᱹᱭᱟ᱾ ᱟᱹᱞᱤᱧ ᱚᱠᱟ ᱞᱮᱠᱟ ᱛᱮᱞᱤᱧ ᱢᱮᱲᱟᱣ ᱤᱫᱤᱭᱮᱫ ᱵᱚᱱᱟ ᱜᱚᱴᱟ ᱯᱨᱚᱠᱟᱨ ᱛᱮ ᱱᱚᱣᱟ ᱨᱮᱱᱟᱜ ᱢᱟᱱᱮ ᱵᱟᱲᱟᱭ ᱪᱟᱵᱟᱭ ᱞᱟᱹᱜᱤᱫ ᱠᱷᱟᱱ ᱫᱚ ᱥᱮᱨᱢᱟ ᱪᱮᱫ ᱞᱮᱠᱟᱨᱮ ᱥᱤᱨᱡᱚᱱ ᱞᱮᱱᱟ, ᱫᱷᱟᱹᱨᱛᱤ ᱪᱮᱫ ᱞᱮᱠᱟᱨᱮ ᱥᱤᱨᱡᱚᱱ ᱞᱮᱱᱟ, ᱯᱟᱛᱟᱞ ᱫᱷᱟᱹᱵᱤᱡ ᱪᱮᱫ ᱞᱮᱠᱟᱨᱮ ᱥᱮᱴᱮᱨ ᱟᱠᱟᱱᱟ᱾ ᱟᱫᱚ ᱦᱟᱯᱲᱟᱢ ᱜᱮᱠᱚ ᱞᱟᱹᱭ ᱦᱚᱴᱚ ᱟᱠᱟᱫ, ᱥᱚᱨᱚᱜᱽᱯᱩᱨᱤ ᱢᱮᱱᱟᱜᱼᱟ, ᱢᱚᱧᱪᱚᱯᱩᱨᱤ ᱢᱮᱱᱟᱜᱼᱟ, ᱯᱟᱛᱟᱞᱯᱩᱨᱤ ᱢᱮᱱᱟᱜᱼᱟ᱾ ᱚᱱᱟ ᱡᱟᱠᱟᱛ ᱨᱮᱱᱟᱜ ᱠᱟᱦᱮᱫ ᱜᱮ ᱡᱚᱛᱚ ᱥᱚᱜᱮ ᱟᱠᱟᱱᱟ ᱟᱵᱚᱣᱟᱜ ᱫᱷᱚᱨᱚᱢ ᱯᱩᱛᱷᱤ ᱨᱮᱫᱚ᱾ ᱚᱱᱟ ᱫᱷᱚᱨᱚᱢ ᱯᱩᱛᱷᱤ ᱨᱮᱫᱚ ᱱᱚᱜᱼᱚᱭ ᱦᱟᱹᱞᱤ ᱦᱟᱹᱞᱤ ᱜᱮᱠᱚ ᱫᱚᱦᱚ ᱟᱹᱜᱩ ᱦᱚᱴᱚ ᱞᱮᱜᱼᱟ ᱡᱮ ᱡᱚᱢᱥᱤᱢ ᱵᱤᱱᱛᱤ ᱨᱮ ᱢᱮᱱᱟᱜᱼᱟ, ᱠᱟᱨᱟᱢ ᱵᱤᱱᱛᱤ ᱨᱮ ᱢᱮᱱᱟᱜᱼᱟ, ᱵᱷᱟᱸᱰᱟᱱ ᱵᱤᱱᱛᱤ ᱨᱮ ᱢᱮᱱᱟᱜᱼᱟ᱾ ᱩᱱᱠᱩ ᱵᱤᱱᱛᱤ ᱜᱩᱨᱩ ᱦᱚᱸ ᱩᱱᱠᱩ ᱫᱤᱠᱩ ᱵᱟᱹᱭᱨᱤ ᱠᱷᱟᱹᱛᱤᱨ ᱛᱮᱠᱚ ᱦᱚᱡᱚᱢ ᱪᱟᱵᱟ ᱠᱮᱫ ᱠᱚ ᱠᱷᱟᱹᱛᱤᱨ ᱚᱱᱟ ᱨᱮᱱᱟᱜ ᱫᱩᱜ ᱫᱚᱦᱚ ᱵᱟᱵᱚ ᱧᱟᱢ ᱫᱟᱲᱮᱭᱟᱜᱼᱟ, ᱡᱟᱦᱟᱸ ᱫᱚ ᱥᱣᱟᱫᱷᱤᱱ ᱵᱷᱟᱨᱚᱛ ᱛᱮᱵᱚ ᱥᱮᱴᱮᱨ ᱟᱹᱜᱩᱭᱮᱱ ᱛᱮ ᱚᱠᱟ ᱠᱚ ᱥᱮᱱ ᱟᱫ ᱪᱷᱤᱱ ᱪᱷᱟᱹᱛᱩᱨ ᱟᱠᱟᱱᱟ, ᱦᱟᱸᱰᱮ ᱢᱤᱫ ᱠᱮᱪᱟᱜ, ᱦᱟᱸᱰᱮ ᱛᱚᱯᱟᱜ ᱟᱠᱟᱱᱟ, ᱦᱟᱸᱰᱮ ᱜᱟᱭᱟᱨ ᱜᱩᱵᱩᱨ ᱟᱠᱟᱱᱟ, ᱚᱱᱟ ᱠᱚ ᱥᱟᱢᱴᱟᱣ ᱟᱹᱰᱤ ᱢᱩᱥᱠᱤᱞ ᱜᱮᱭᱟ᱾ ᱦᱳᱭ ᱜᱚᱢᱠᱮ᱾ ᱦᱳᱭ, ᱟᱫᱚ ᱚᱱᱟ ᱨᱮᱱᱟᱜ ᱜᱮ ᱵᱤᱥᱛᱟᱨᱤᱛᱚ ᱠᱟᱛᱷᱟ ᱵᱚᱱ ᱵᱟᱲᱟᱭ ᱫᱟᱲᱮᱭᱟᱜᱼᱟ᱾ ᱱᱚᱣᱟ ᱠᱚᱫᱚ ᱠᱚ ᱠᱟᱞᱪᱟᱨ ᱞᱮᱭᱟ ᱦᱟᱱᱮ ᱥᱟᱹᱨᱤ ᱥᱟᱨᱡᱚᱢ ᱵᱩᱴᱟᱹ ᱨᱮ, ᱯᱮᱴᱮᱨ ᱵᱟᱲᱮ ᱵᱩᱴᱟᱹ ᱨᱮ, ᱠᱷᱚᱫᱮ ᱢᱟᱛᱠᱚᱢ ᱵᱩᱴᱟᱹ ᱨᱮ, ᱞᱮᱯᱮᱡ ᱛᱤᱨᱤᱞ ᱵᱩᱴᱟᱹ ᱨᱮ, ᱞᱟᱵᱟᱲ ᱟᱛᱱᱟᱜ ᱵᱩᱴᱟᱹ ᱨᱮ, ᱢᱚᱬᱮ ᱜᱚᱴᱟᱝ ᱫᱟᱨᱮ ᱵᱩᱴᱟᱹ ᱨᱮ ᱱᱚᱣᱟ ᱨᱮᱱ ᱯᱟᱨᱜᱟᱱᱟ ᱠᱚᱠᱚ ᱪᱷᱚᱱᱛᱟᱣ ᱞᱮᱫ ᱛᱟᱦᱮᱸᱫ᱾ ᱩᱱᱠᱩ ᱠᱚ ᱫᱩᱲᱩᱵ ᱞᱮᱱᱟ 12 ᱥᱤᱧ 12 ᱧᱤᱫᱟᱹ᱾ ᱱᱚᱣᱟ ᱠᱚ ᱪᱷᱚᱱᱛᱟᱣ ᱞᱮ ᱨᱮᱦᱚᱸ ᱵᱟᱝ ᱠᱚ ᱯᱩᱨᱟᱹᱣ ᱫᱟᱲᱮ ᱠᱟᱣᱟ, ᱮᱵᱚᱝ ᱠᱚ ᱞᱟᱹᱞᱟᱹᱭ ᱠᱟᱱᱟ᱾ ᱵᱟᱨᱭᱟ ᱡᱩᱣᱟᱹᱱ ᱠᱚᱲᱟ ᱥᱩᱠᱨᱤ ᱞᱮᱠᱟ ᱠᱤᱱ ᱛᱟᱲᱟ ᱜᱚᱫ ᱨᱮᱦᱚᱸ ᱱᱚᱣᱟ ᱫᱷᱚᱨᱚᱢ ᱯᱩᱛᱷᱤ ᱵᱟᱹᱠᱤᱱ ᱛᱟᱲᱟ ᱨᱟᱠᱟᱵ ᱫᱟᱲᱮᱭᱟᱜᱼᱟ, ᱩᱱ ᱢᱟᱨᱟᱝᱟ᱾ ᱦᱳᱭ ᱜᱚᱢᱠᱮ, ᱦᱳᱭ, ᱦᱳᱭ᱾ ᱛᱮᱦᱚᱸ ᱱᱚᱜᱼᱚ ᱱᱚᱣᱟ ᱡᱚᱥ ᱜᱮ ᱱᱟᱦᱟᱜ ᱟᱵᱚ ᱵᱚᱱ ᱩᱰᱩᱠ ᱛᱮ, ᱱᱚᱣᱟ ᱠᱷᱚᱱ ᱜᱮ ᱯᱟᱱᱛᱮ ᱩᱰᱩᱠᱚᱜᱼᱟ ᱟᱹᱰᱤ ᱜᱚᱴᱟᱝ ᱠᱟᱛᱷᱟ᱾ ᱟᱯᱮ ᱠᱩᱠᱞᱤ ᱨᱮᱱᱟᱜ ᱛᱮᱞᱟ ᱯᱮ ᱧᱟᱢ ᱫᱟᱲᱮᱭᱟᱜᱼᱟ ᱡᱮ ᱵᱟᱯᱞᱟ ᱨᱮ, ᱦᱳᱭ, ᱡᱚᱱᱢᱚ ᱨᱮ ᱱᱟᱹᱨ ᱥᱟᱨ ᱜᱮ ᱞᱟᱜᱟᱣ ᱮᱱᱟ᱾ ᱟᱪᱪᱷᱟ, ᱠᱩᱰᱤ ᱛᱮ ᱠᱟᱴᱟ ᱠᱟᱴᱤ ᱠᱚᱛᱮ ᱜᱮᱫ ᱛᱚᱯᱟᱜ ᱞᱮᱠᱷᱟᱱ ᱵᱟᱝ ᱜᱟᱱ ᱠᱚᱜᱼᱟ? ᱱᱚᱜᱼᱚ ᱱᱚᱝᱠᱟ ᱠᱩᱠᱞᱤ ᱨᱟᱠᱟᱵ, ᱠᱩᱠᱞᱤ ᱟᱬᱜᱚ᱾ ᱟᱫᱚ ᱩᱱ ᱠᱷᱟᱱ ᱜᱮ ᱥᱤᱧ ᱵᱤᱨ ᱠᱷᱟᱸᱰᱮ ᱨᱟᱭ ᱨᱤᱧ ᱠᱷᱟᱹᱲ ᱯᱮᱭᱟ᱾ ᱥᱟᱨ ᱫᱚ ᱚᱠᱟᱨᱮ ᱧᱟᱢ ᱞᱮᱱᱟ? ᱟᱜ ᱫᱚ ᱚᱠᱟ ᱠᱷᱚᱱ ᱩᱰᱩᱠ ᱞᱮᱱᱟ? ᱟᱜ ᱨᱮᱱᱟᱜ ᱵᱷᱮᱫ ᱫᱚ ᱱᱚᱜᱼᱚᱭ ᱮᱱᱟᱝ ᱢᱤᱫᱴᱟᱝ ᱴᱮᱸᱰᱟᱨᱚᱜ ᱠᱟᱱᱟ ᱥᱟᱨᱡᱚᱢ ᱯᱷᱮᱰᱟᱛ ᱨᱮ, ᱟᱨ ᱢᱤᱫᱴᱟᱝ ᱫᱚ ᱟᱵᱚᱣᱟᱜ ᱠᱚᱪᱟ ᱠᱚᱨᱮ ᱵᱚᱱ ᱴᱮᱸᱰᱟᱨ ᱠᱟᱜ ᱠᱟᱱᱟ᱾ ᱚᱱᱟ ᱫᱚ ᱱᱚᱜᱼᱚᱭ ᱞᱩᱜᱩᱵᱩᱨᱩ ᱜᱷᱟᱱᱴᱟ ᱵᱟᱲᱮ ᱠᱚᱨᱮ ᱟᱭᱢᱟ ᱟᱭᱢᱟ ᱥᱮᱸᱫᱽᱨᱟ ᱠᱚᱨᱮ ᱵᱚᱱ ᱞᱟᱜᱟᱣᱮᱫᱼᱟ᱾ ᱱᱚᱝᱠᱟᱱᱟᱜ ᱟᱹᱰᱤ ᱜᱚᱴᱟᱝ ᱦᱟᱸᱜ ᱟᱫᱚ ᱪᱟᱞᱟᱣ ᱤᱫᱤᱜᱼᱟ ᱚᱸᱰᱮ ᱠᱷᱚᱱ ᱠᱟᱛᱷᱟ ᱫᱚ᱾ ᱟᱪᱪᱷᱟ ᱜᱚᱢᱠᱮ᱾ ᱦᱳᱭ, ᱛᱟᱦᱚᱞᱮ ᱚᱱᱟ ᱡᱚᱱᱢᱚ ᱦᱚᱸ ᱨᱮᱱᱟᱜ ᱠᱟᱹᱢᱤ ᱦᱚᱸ ᱪᱟᱞᱟᱣ ᱤᱫᱤᱭᱮᱱᱟ, ᱫᱷᱚᱨᱚ ᱡᱚᱱᱢᱚ, ᱵᱟᱯᱞᱟ, ᱜᱚᱡ ᱜᱩᱨ, ᱱᱚᱝᱠᱟ ᱜᱮ ᱪᱟᱞᱟᱣ ᱤᱫᱤᱜᱼᱟ, ᱪᱟᱞᱟᱣ ᱤᱫᱤᱜᱼᱟ᱾ ᱱᱚᱣᱟ ᱤᱧᱟᱹᱜ ᱥᱤᱧ ᱵᱤᱨ ᱠᱷᱟᱸᱰᱮᱨᱟᱭ ᱥᱟᱞᱟᱜ ᱛᱮ ᱚᱱᱟ ᱨᱮᱱᱟᱜ ᱡᱚᱯᱲᱟᱣ ᱦᱚᱸ ᱪᱟᱞᱟᱣ ᱤᱫᱤᱜᱼᱟ᱾ ᱟᱪᱪᱷᱟ ᱜᱚᱢᱠᱮ᱾ ᱦᱳᱭ, ᱟᱫᱚ ᱚᱱᱟ ᱦᱚᱸ ᱪᱟᱞᱟᱣ ᱤᱫᱤᱜᱼᱟ᱾ ᱡᱟᱦᱟᱸ ᱠᱩᱠᱞᱤ ᱞᱤᱧ ᱫᱚᱦᱚ ᱞᱮᱜᱼᱟ, ᱫᱷᱚᱨᱚᱢ ᱵᱟᱠᱷᱨᱟ ᱛᱮ ᱱᱚᱣᱟ ᱫᱚ ᱚᱠᱟ ᱞᱮᱠᱟᱱᱟ ᱢᱮᱱᱛᱮ, ᱟᱫᱚ ᱱᱚᱣᱟ ᱫᱚ ᱦᱟᱸᱜ ᱱᱚᱣᱟ ᱠᱚ ᱛᱟᱞᱟ ᱛᱮᱜᱮ ᱟᱵᱮᱱ ᱵᱮᱱ ᱞᱟᱹᱭ ᱥᱟᱢᱴᱟᱣ ᱤᱫᱤᱭᱟᱞᱮᱭᱟ ᱞᱟᱦᱟ ᱥᱮᱱ᱾ ᱦᱳᱭ, ᱦᱳᱭ, ᱦᱳᱭ᱾ ᱟᱫᱚ ᱚᱱᱟ ᱢᱟ ᱠᱷᱟᱴᱚ ᱢᱟᱪᱷᱟ ᱛᱮᱧ ᱞᱟᱹᱭᱟᱫ ᱛᱟᱵᱚᱱ ᱯᱮ ᱡᱮ ᱦᱚᱲᱢᱚ ᱨᱮ ᱢᱮᱱᱟᱜᱼᱟ, ᱢᱟᱭᱟᱢ ᱨᱮ ᱢᱮᱱᱟᱜᱼᱟ, ᱡᱤᱞ ᱨᱮ ᱢᱮᱱᱟᱜᱼᱟ, ᱡᱟᱝ ᱨᱮ ᱢᱮᱱᱟᱜᱼᱟ᱾ ᱛᱚᱵᱮ ᱢᱟ ᱩᱰᱩᱠ ᱛᱟᱵᱚᱱ ᱯᱮ᱾ ᱟᱫᱚ ᱱᱩᱭ ᱮᱱᱟᱝ ᱩᱱᱤ ᱢᱟᱭᱟᱢᱟᱱ, ᱡᱤᱞᱟᱱ, ᱡᱟᱝᱟᱱ ᱢᱟᱹᱱᱢᱤ ᱜᱮ ᱱᱚᱜᱼᱚᱭ ᱪᱷᱚᱱᱛᱟᱣᱮᱫ, ᱟᱸᱡᱚᱢᱮᱫ ᱯᱮ? ᱦᱳᱭ, ᱦᱳᱭ, ᱦᱳᱭ᱾ ᱟᱸᱡᱚᱢᱮᱫ ᱯᱮ? ᱦᱳᱭ ᱜᱚᱢᱠᱮ, ᱦᱳᱭ, ᱦᱳᱭ᱾ ᱦᱳᱭ, ᱟᱫᱚ ᱱᱟᱦᱟᱜ ᱱᱤᱛᱚᱜ ᱡᱟᱦᱟᱸ ᱵᱚᱱ ᱥᱮᱸᱫᱽᱨᱟᱭᱮᱫᱼᱟ, ᱡᱟᱦᱟᱸ ᱰᱟᱦᱟᱨ ᱠᱚ ᱟᱯᱱᱟᱨ ᱟᱠᱟᱫ ᱛᱟᱵᱚᱱᱟ ᱟᱵᱚᱨᱮᱱ ᱫᱷᱚᱨᱚᱢ ᱟᱹᱭᱩᱨᱤᱭᱟᱹ ᱠᱚ, ᱟᱫᱚ ᱱᱚᱣᱟ ᱰᱟᱦᱟᱨ ᱨᱮ ᱚᱠᱟ ᱞᱮᱠᱟ ᱟᱵᱚ ᱫᱷᱚᱨᱚᱢ ᱵᱚᱱ ᱯᱟᱱᱛᱮ ᱧᱟᱢ ᱫᱟᱲᱮᱭᱟᱜᱼᱟ ᱛᱚ? ᱦᱳᱭ, ᱦᱳᱭ, ᱧᱟᱢᱟᱵᱚᱱ, ᱧᱟᱢᱟᱵᱚᱱ᱾ ᱟᱭᱢᱟ ᱡᱚᱥ ᱢᱟ ᱩᱰᱩᱠᱚᱜ ᱠᱟᱱ ᱫᱚ, ᱡᱚᱱᱢᱚᱜ ᱨᱮᱱᱟᱜ, ᱵᱟᱯᱞᱟᱜ ᱨᱮᱱᱟᱜ, ᱜᱚᱡ ᱜᱩᱨ ᱨᱮᱱᱟᱜ, ᱡᱮᱛᱮᱭᱟᱜ ᱨᱮᱱᱟᱜ ᱯᱨᱚᱢᱟᱬ ᱥᱚᱢᱮᱛ ᱩᱰᱩᱠᱚᱜ ᱠᱟᱱᱟ᱾ ᱱᱚᱜᱼᱚᱭ ᱞᱟᱹᱭ ᱠᱮᱫ ᱫᱚᱧ ᱠᱷᱟᱴᱚ ᱢᱟᱪᱷᱟᱛᱮ, ᱪᱮᱫ ᱥᱟᱨ ᱛᱮᱜᱮ ᱤᱭᱟᱹ ᱫᱚ, ᱱᱟᱹᱨ ᱫᱚ ᱜᱮᱫ ᱜᱟᱱᱚᱜ ᱠᱟᱱᱟ, ᱠᱩᱰᱤ ᱛᱮ ᱵᱟᱠᱷᱟᱱ ᱤᱭᱟᱹ ᱛᱮ ᱛᱚᱯᱟᱜ ᱞᱮᱠᱷᱟᱱ, ᱟᱫᱚ ᱚᱸᱰᱮ ᱠᱷᱟᱱ ᱜᱮ ᱱᱟᱦᱟᱜ ᱥᱤᱧ ᱵᱤᱨ ᱠᱷᱟᱸᱰᱮᱨᱟᱭ ᱥᱮᱱᱤᱧ ᱥᱮᱴᱮᱨ ᱠᱮᱫᱮᱭᱟ᱾ ᱢᱚᱦᱚᱛᱟᱱᱟᱝ ᱡᱤᱱᱤᱥ ᱱᱚᱣᱟ ᱫᱚ ᱱᱚᱝᱠᱟ ᱵᱚᱸᱜᱟ ᱥᱟᱞᱟᱜ ᱛᱮ ᱥᱟᱹᱛ ᱟᱠᱟᱱᱟ, ᱞᱤᱴᱟᱹ ᱥᱟᱞᱟᱜ ᱛᱮ, ᱢᱟᱨᱟᱝ ᱵᱩᱨᱩ ᱥᱟᱞᱟᱜ ᱛᱮ, ᱡᱟᱦᱮᱨ ᱟᱭᱳ ᱥᱟᱞᱟᱜ ᱛᱮ ᱱᱚᱝᱠᱟᱱ ᱜᱷᱚᱴᱚᱱᱟ ᱦᱩᱭ ᱞᱮᱱ ᱠᱷᱟᱹᱛᱤᱨ ᱢᱟᱨᱮ ᱦᱟᱯᱲᱟᱢ ᱠᱚ ᱥᱮᱫᱟᱭ ᱨᱮᱠᱚ ᱱᱚᱣᱟ ᱨᱮᱱᱟᱜ ᱥᱟᱹᱜᱟᱹᱭ ᱠᱚ ᱧᱟᱢ ᱦᱚᱴᱚ ᱟᱠᱟᱫᱼᱟ᱾ ᱦᱳᱭ ᱜᱚᱢᱠᱮ, ᱦᱳᱭ, ᱦᱳᱭ, ᱦᱳᱭ᱾ ᱦᱮᱸ, ᱟᱹᱰᱤ ᱟᱭᱢᱟ ᱥᱟᱨᱦᱟᱣ᱾ ᱦᱳᱭ᱾ ᱟᱫᱚ ᱚᱱᱟ ᱜᱮᱞᱤᱧ ᱢᱮᱱᱮᱫᱼᱟ, ᱡᱟᱦᱟᱸ ᱟᱵᱚᱣᱟᱜ ᱫᱷᱚᱨᱚᱢ ᱨᱮᱱᱟᱜ ᱰᱟᱦᱟᱨ, ᱟᱫᱚ ᱱᱚᱣᱟ ᱱᱤᱛᱚᱜᱟᱜ ᱥᱤᱪᱩᱭᱮᱥᱚᱱ ᱨᱮ ᱟᱵᱚᱣᱟᱜ ᱫᱷᱚᱨᱚᱢ ᱪᱮᱫᱟᱜ ᱫᱚᱨᱠᱟᱨᱚᱜ ᱠᱟᱱᱟ? ᱫᱷᱚᱨᱚᱢ ᱵᱟᱭ ᱛᱟᱦᱮᱸ ᱞᱮᱱᱠᱷᱟᱱ ᱪᱮᱫ ᱚᱥᱩᱵᱤᱫᱷᱟ ᱦᱩᱭᱩᱜ ᱛᱮ? ᱟᱫᱚ ᱟᱵᱚ ᱜᱮᱥᱮ ᱵᱚ ᱵᱟᱝᱟᱜ ᱠᱟᱱᱟ᱾ ᱱᱚᱣᱟ ᱢᱟ ᱥᱟᱛᱚᱴᱤ ᱢᱚᱦᱟᱫᱮᱥ ᱨᱤᱱ ᱢᱟᱹᱱᱢᱤ ᱠᱚ ᱵᱟᱛᱟᱣ ᱦᱚᱴᱚ ᱟᱠᱟᱫ ᱫᱚ ᱦᱟᱱᱮ ᱛᱤᱥ ᱡᱩᱜᱽ ᱡᱩᱜᱽ ᱠᱷᱚᱱ ᱪᱚ᱾ ᱡᱟᱦᱟᱸ ᱛᱮᱠᱚ ᱢᱮᱛᱟᱜ ᱠᱟᱱᱟ ᱵᱷᱟᱨᱚᱛ ᱫᱚ ᱦᱩᱭᱩᱜ ᱠᱟᱱᱟ ᱥᱚᱛᱚᱱᱛᱨᱚ, ᱵᱷᱟᱨᱚᱛ ᱮᱠᱚ ᱥᱚᱛᱚᱱᱛᱨᱚ ᱫᱷᱚᱨᱢᱚ ᱱᱤᱨᱚᱯᱮᱠᱠᱷᱚ ᱜᱚᱱᱚᱛᱚᱱᱛᱨᱚ ᱨᱟᱥᱴᱨᱚ᱾ ଏଠାରେ ସମସ୍ତେ ସମାଜ ଏବଂ ଧର୍ମକୁ ନିଷ୍ଠାପରତା ସହିତ ମାନି ଚଳିବା ସଙ୍ଗେ ସଙ୍ଗେ ଜୀବିକା ଜୀବନ କରନ୍ତି। ᱱᱚᱣᱟ ᱠᱟᱛᱷᱟ ᱠᱚ ᱨᱚᱲ ᱟᱠᱟᱫᱼᱟ᱾ ᱟᱨ ᱟᱵᱚ ᱫᱚ ᱚᱠᱟᱨᱮ ᱥᱚᱢᱟᱡᱽ, ᱚᱠᱟᱨᱮ ᱢᱟᱹᱱᱢᱤ, ᱚᱠᱟᱨᱮ ᱟᱢ ᱪᱮᱫ ᱮᱢ ᱪᱤᱠᱟᱹᱭᱟ, ᱴᱷᱤᱠᱟᱹᱬ ᱜᱮ ᱵᱟᱹᱪᱩᱜ ᱟᱹᱱᱤᱡ᱾ ᱱᱚᱰᱮ ᱫᱚᱠᱚ ᱱᱤᱥᱴᱷᱟᱯᱚᱨᱚᱛᱟ ᱟᱠᱟᱱᱟ, ᱦᱤᱱᱫᱩ ᱢᱤᱫᱴᱟᱝ, ᱢᱩᱥᱞᱤᱢ ᱢᱤᱫᱴᱟᱝ, ᱠᱷᱨᱤᱥᱴᱟᱱ ᱢᱤᱫᱴᱟᱝ᱾ ᱚᱱᱟ ᱠᱷᱟᱹᱛᱤᱨ ᱛᱮ ᱥᱤᱧ ᱧᱤᱫᱟᱹ ᱟᱠᱚᱣᱟᱜ ᱥᱮᱪᱮᱫ ᱪᱟᱹᱞᱩ ᱟᱠᱟᱱᱟ ᱢᱚᱦᱚᱞ ᱢᱚᱦᱚᱞ ᱛᱮ ᱡᱷᱚᱛᱚ᱾ ᱟᱵᱚ ᱫᱚ ᱜᱚᱴᱟ ᱵᱤᱨ ᱵᱚᱱ ᱟᱫ ᱟᱠᱟᱱᱟ᱾ ᱚᱱᱟᱛᱮ ᱯᱤᱞᱪᱩ ᱫᱚ ᱛᱮᱦᱮᱧ ᱮ ᱢᱮᱢᱮᱱ ᱠᱟᱱᱟ, ᱟᱵᱚ ᱫᱚ ᱫᱷᱚᱨᱚᱢ ᱫᱚ ᱟᱡᱛᱮ ᱢᱮᱱᱟᱜᱼᱟ, ᱚᱠᱟ ᱴᱷᱮᱱ ᱢᱮᱱᱟᱜᱼᱟ, ᱚᱸᱰᱮ ᱢᱮᱱᱟᱜᱼᱟ, ᱟᱨ ᱟᱵᱚ ᱛᱮᱫᱚ ᱚᱠᱚᱭ ᱦᱚᱸ ᱵᱟᱵᱚ ᱧᱟᱢ ᱟᱠᱟᱫᱼᱟ᱾ ᱢᱟ ᱱᱚᱣᱟ ᱨᱮᱱᱟᱜ ᱡᱚᱵᱟᱵ ᱟᱯᱮ ᱮᱢᱚᱜ ᱯᱮ᱾ ᱟᱪᱪᱷᱟ ᱜᱚᱢᱠᱮ᱾ ᱟᱡ ᱛᱮᱫᱚ ᱢᱮᱱᱟᱜᱼᱟ, ᱚᱠᱟ ᱴᱷᱮᱱ ᱢᱮᱱᱟᱜᱼᱟ, ᱚᱸᱰᱮ ᱢᱮᱱᱟᱜᱼᱟ, ᱟᱵᱚ ᱛᱮᱫᱚ ᱵᱟᱵᱚ ᱧᱟᱢ ᱟᱠᱟᱫᱼᱟ᱾ ᱢᱟ ᱱᱚᱣᱟ ᱨᱮᱱᱟᱜ ᱡᱚᱵᱟᱵ ᱚᱠᱚᱭ ᱯᱮ ᱮᱢᱚᱜ ᱠᱟᱱᱟ? ᱟᱨ ᱯᱮ ᱦᱟᱛᱟᱣ ᱞᱟᱹᱜᱤᱫ ᱠᱷᱟᱱ ᱟᱹᱞᱤᱧ 12 ᱥᱤᱧ 12 ᱧᱤᱫᱟᱹ ᱫᱩᱲᱩᱵ ᱠᱟᱛᱮ ᱱᱚᱣᱟ ᱨᱮᱱᱟᱜ ᱠᱟᱞᱪᱟᱨ, ᱞᱟᱠᱪᱟᱨ, ᱥᱮᱨᱮᱧ, ᱫᱩᱨᱟᱝ, ᱨᱚᱲ ᱮᱢᱟᱱ ᱛᱮᱢᱟᱱ ᱛᱮ ᱡᱚᱛᱚᱣᱟᱜ ᱛᱮᱞᱤᱧ ᱥᱮᱴᱮᱨ ᱯᱮᱭᱟ᱾ ᱫᱷᱚᱨᱚᱢ ᱚᱠᱟ ᱞᱮᱠᱟᱨᱮ ᱧᱟᱢᱚᱜᱼᱟ? ᱟᱪᱪᱷᱟ ᱜᱚᱢᱠᱮ᱾ ᱦᱳᱭ, ᱢᱟ ᱱᱟᱦᱟᱜ ᱟᱫᱚ ᱟᱭᱢᱟ ᱜᱟᱱ ᱦᱚᱲ ᱟᱵᱚᱨᱮᱱ ᱟᱹᱭᱩᱨᱤᱭᱟᱹ ᱠᱚ ᱱᱤᱛᱚᱜ ᱡᱟᱦᱟᱸᱭ ᱟᱭᱢᱟ ᱜᱟᱱ ᱡᱟᱭᱜᱟ ᱨᱮᱠᱚ ᱠᱟᱹᱢᱤ ᱠᱟᱱ ᱛᱟᱵᱚᱱᱟ ᱫᱷᱚᱨᱚᱢ ᱵᱟᱠᱷᱨᱟᱛᱮ, ᱫᱷᱚᱨᱚᱢ ᱨᱮᱱᱟᱜ ᱠᱚᱞᱟᱢ ᱠᱳᱰ ᱧᱟᱢ ᱵᱟᱠᱷᱨᱟᱛᱮ, ᱩᱱᱠᱩ ᱢᱟ ᱦᱟᱸᱜ ᱠᱚ ᱢᱮᱱᱮᱫᱼᱟ ᱡᱮ ᱥᱚᱝᱵᱤᱫᱷᱟᱱ ᱨᱮᱜᱮ ᱫᱷᱚᱨᱚᱢ ᱫᱚ ᱧᱟᱢᱚᱜᱼᱟ, ᱚᱸᱰᱮ ᱜᱮ ᱦᱟᱸᱜ ᱚᱞ ᱛᱚᱞ ᱟᱠᱟᱱᱟ, ᱩᱱᱠᱩ ᱜᱮ ᱦᱟᱸᱜ ᱟᱵᱚ ᱫᱚᱠᱚ ᱚᱞ ᱩᱰᱩᱠ ᱟᱵᱚᱱ ᱠᱷᱟᱡ ᱜᱮ ᱟᱵᱚᱣᱟᱜ ᱥᱟᱱᱟᱢ ᱞᱮᱠᱟᱱ ᱦᱚᱠ ᱟᱹᱭᱫᱟᱹᱨ ᱵᱚᱱ ᱧᱟᱢᱟ᱾ ᱱᱚᱣᱟ ᱨᱮ ᱪᱮᱫ ᱵᱮᱱ ᱢᱮᱱᱟ? ᱚᱱᱟ ᱛᱮᱫᱚ ᱮᱯᱮᱨᱦᱮᱸᱰᱮ ᱥᱤᱨᱡᱟᱹᱜᱼᱟ᱾ ᱟᱵᱚ ᱛᱮ ᱵᱟᱵᱚᱱ ᱠᱚᱱᱯᱷᱟᱨᱢ ᱟᱠᱟᱱᱟ, ᱮᱴᱟᱜ ᱡᱟᱹᱛ ᱚᱸᱰᱮ ᱜᱚᱴᱟ ᱵᱩᱴᱟᱹ ᱟᱵᱚᱱᱟ, ᱚᱱᱟ ᱫᱚ ᱢᱩᱥᱠᱤᱞ ᱜᱮᱭᱟ᱾ ᱚᱱᱟ ᱫᱚ ᱟᱨᱦᱚᱸ ᱪᱮᱫ ᱠᱚᱪᱚ ᱵᱤᱜᱽᱲᱟᱹᱣ ᱮ ᱥᱟᱵᱟ᱾ ᱟᱪᱪᱷᱟ ᱜᱚᱢᱠᱮ᱾ ᱦᱳᱭ᱾ ᱟᱫᱚ ᱠᱷᱟᱱ, ᱢᱮᱱᱠᱷᱟᱱ ᱡᱟᱦᱟᱸᱭ ᱱᱤᱛᱚᱜ ᱟᱵᱚ ᱛᱟᱦᱚᱞᱮ ᱠᱚ, ᱡᱩᱫᱤ ᱟᱵᱮᱱᱟᱜ ᱠᱟᱛᱷᱟ ᱞᱮᱠᱟᱛᱮ ᱡᱟᱦᱟᱸ ᱮᱴᱠᱮᱴᱚᱬᱮ ᱥᱤᱨᱡᱟᱹᱜᱼᱟ, ᱠᱟᱛᱷᱟ ᱵᱮᱱ ᱞᱟᱹᱭ ᱠᱮᱜᱼᱟ, ᱡᱟᱦᱟᱸᱭ ᱛᱟᱦᱚᱞᱮ ᱠᱚ ᱟᱹᱭᱩᱨ ᱟᱠᱟᱫ ᱵᱚᱱᱟ ᱫᱷᱚᱨᱚᱢ ᱰᱟᱦᱟᱨ ᱨᱮ, ᱟᱨ ᱱᱩᱠᱩ ᱟᱹᱭᱩᱨᱤᱭᱟᱹ ᱵᱟᱠᱷᱨᱟ ᱛᱟᱦᱚᱞᱮ ᱪᱮᱫ ᱥᱟᱸᱫᱮᱥ ᱮᱢᱚᱜ ᱥᱟᱱᱟᱭᱮᱫ ᱵᱮᱱᱟ? ᱟᱹᱭᱩᱨᱤᱭᱟᱹ ᱵᱟᱠᱷᱨᱟ ᱫᱚ ᱚᱱᱮ ᱚᱱᱟ ᱜᱮᱞᱤᱧ ᱞᱟᱹᱞᱟᱹᱭ ᱠᱟᱱᱟ ᱡᱮ ᱡᱚᱱᱢᱚᱜ ᱠᱷᱚᱱ ᱜᱩᱡᱩᱜ ᱫᱷᱟᱹᱵᱤᱡ, ᱥᱮᱨᱢᱟ ᱮᱛᱚᱦᱚᱵ ᱠᱷᱚᱱ ᱢᱩᱪᱟᱹᱫ ᱫᱷᱟᱹᱵᱤᱡ, ᱱᱚᱣᱟ ᱨᱮᱱᱟᱜ ᱥᱚᱦᱤ ᱥᱤᱫᱷᱟᱱᱛᱚ ᱟᱵᱚ ᱢᱤᱢᱤᱫᱴᱟᱝ ᱛᱮ ᱡᱚᱛᱚ ᱵᱚᱱ ᱧᱟᱢ ᱩᱰᱩᱠ, ᱜᱟᱱ ᱩᱰᱩᱠ ᱞᱮᱠᱷᱟᱱ ᱜᱮ ᱦᱚᱲ ᱦᱚᱸᱠᱚ ᱟᱸᱡᱚᱢᱟ, ᱟᱵᱚ ᱛᱮᱦᱚᱸ ᱵᱚᱱ ᱵᱟᱪᱷᱱᱟᱜᱼᱟ᱾ ᱱᱚᱣᱟ ᱨᱮᱱᱟᱜ ᱫᱚ ᱢᱤᱫᱴᱟᱝ ᱦᱮᱯᱨᱟᱣ ᱞᱮᱠᱟ ᱥᱮ ᱵᱟᱠᱷᱟᱱ ᱡᱟᱡᱽᱢᱮᱱᱴ ᱠᱟᱛᱮ ᱯᱟᱸᱡᱟ ᱩᱰᱩᱠ ᱞᱮᱠᱟᱱ ᱠᱟᱛᱷᱟ ᱮᱱᱟ ᱜᱮ ᱴᱷᱤᱠ ᱜᱚᱴᱟ ᱫᱚ ᱦᱩᱭᱩᱜᱼᱟ᱾ ᱟᱪᱪᱷᱟ ᱜᱚᱢᱠᱮ, ᱦᱳᱭ, ᱦᱳᱭ᱾ ᱟᱫᱚ ᱤᱱᱟᱹ ᱪᱷᱟᱲᱟ ᱟᱨ ᱫᱚ ᱩᱯᱟᱹᱭ ᱵᱟᱹᱪᱩᱜ ᱟᱹᱱᱤᱡ᱾ ᱦᱳᱭ, ᱟᱫᱚ ᱱᱟᱦᱟᱜ ᱟᱵᱚᱣᱟᱜ ᱠᱚ ᱢᱮᱱᱮᱜᱼᱟ ᱡᱮ ᱚᱠᱛᱚ ᱱᱟᱦᱟᱜ ᱵᱟᱭ ᱛᱟᱺᱜᱤ ᱵᱚᱱᱟ, ᱮᱨᱯᱚᱨ ᱟᱵᱚ ᱫᱚ ᱦᱟᱸᱜ ᱮᱴᱟᱜ ᱫᱷᱚᱨᱚᱢ ᱨᱮᱵᱚᱱ ᱚᱞ ᱩᱪᱟᱹᱲᱚᱜ ᱞᱟᱜᱟᱣ ᱵᱚᱱᱟ, ᱟᱵᱚᱣᱟᱜ ᱡᱟᱦᱟᱸ ᱠᱚᱞᱟᱢ ᱠᱳᱰ ᱠᱚ ᱛᱟᱦᱮᱸ ᱠᱟᱱᱟ, ᱱᱚᱣᱟ ᱠᱚ ᱦᱟᱸᱜ ᱠᱚ ᱨᱮᱡ ᱮᱫ ᱵᱚᱱᱟ᱾ ᱟᱫᱚ ᱟᱵᱚᱣᱟᱜ ᱚᱠᱛᱚ ᱩᱱᱟᱹᱜ ᱯᱟᱸᱡᱟ ᱞᱮᱠᱟ ᱚᱠᱛᱚ ᱟᱵᱚᱣᱟᱜ ᱢᱮᱱᱟᱜ ᱛᱟᱵᱚᱱᱟ ᱡᱮ ᱥᱟᱱᱟᱢᱟᱜ ᱱᱚᱜᱼᱚᱭ ᱥᱤᱧ ᱵᱤᱨ ᱠᱷᱟᱸᱰᱮᱨᱟᱭ ᱡᱟᱦᱟᱸ ᱠᱚᱵᱮᱱ ᱞᱟᱹᱭ ᱠᱮᱫ, ᱚᱱᱟ ᱠᱚ ᱯᱟᱸᱡᱟ ᱞᱮᱠᱟ ᱚᱠᱛᱚ ᱟᱵᱚᱣᱟᱜ ᱠᱩᱲᱟᱹᱣ ᱫᱟᱲᱮᱭᱟᱜᱼᱟ ᱵᱚᱱ? ᱠᱩᱲᱟᱹᱣᱟᱵᱚᱱ, ᱪᱮᱫᱟᱜ ᱵᱟᱝᱟ? ᱩᱱᱟᱹᱝ ᱥᱮᱨᱢᱟ ᱵᱷᱟᱨᱚᱛ ᱥᱣᱟᱫᱷᱤᱱ ᱮᱱᱟ, ᱦᱟᱱᱟ ᱱᱚᱣᱟ, ᱦᱟᱱᱟ ᱱᱚᱣᱟ ᱨᱮ ᱢᱮᱱᱟᱜ ᱵᱚᱱᱟ᱾ ᱟᱵᱚᱣᱟᱜ ᱢᱟᱭᱟᱢ ᱨᱮ, ᱡᱤᱞ ᱨᱮ, ᱡᱟᱝ ᱨᱮ ᱥᱚ ᱟᱠᱟᱱ ᱚᱱᱟ ᱡᱤᱱᱤᱥ ᱪᱤᱠᱟᱹᱛᱮ ᱵᱟᱵᱚᱱ ᱧᱟᱢ ᱩᱰᱩᱠ ᱫᱟᱲᱮᱭᱟᱜᱼᱟ? ᱪᱷᱩᱴᱟᱹᱣ ᱟᱵᱚᱱ, ᱢᱟᱹᱱᱢᱤ ᱚᱠᱟ ᱜᱮ ᱪᱮᱥᱴᱟᱭᱟ ᱚᱱᱟ ᱜᱮ ᱜᱟᱱᱮᱜᱼᱟ᱾ ᱢᱟᱹᱱᱢᱤ ᱚᱛ ᱨᱮ ᱛᱟᱦᱮᱸ ᱠᱟᱛᱮ ᱥᱮᱨᱢᱟ ᱪᱟᱸᱫᱚᱭ ᱡᱚᱴᱮᱫ ᱞᱟᱹᱜᱤᱫ ᱮ ᱪᱟᱞᱟᱣ ᱟᱠᱟᱱ ᱜᱮᱭᱟ᱾ ᱟᱵᱚ ᱱᱚᱣᱟ ᱢᱟᱹᱱᱢᱤ ᱵᱷᱤᱛᱤᱨ ᱨᱮ ᱵᱟᱵᱚ ᱜᱟᱱ ᱫᱟᱲᱮᱭᱟᱜᱼᱟ? ᱡᱚᱛᱚ ᱢᱟᱠᱚ ᱜᱟᱱ ᱠᱮᱫ, ᱢᱚᱦᱚᱞ ᱛᱮᱠᱚ ᱛᱟᱲᱟᱢ ᱟᱠᱟᱫ, ᱟᱵᱚ ᱫᱚ ᱪᱮᱫᱟᱜ ᱢᱚᱦᱚᱞ ᱨᱮ ᱵᱟᱵᱚ ᱛᱟᱲᱟᱢᱮᱫᱼᱟ? ᱦᱳᱭ ᱜᱚᱢᱠᱮ᱾ ᱟᱨ ᱵᱟᱵᱚ ᱛᱟᱲᱟᱢᱮᱫ ᱠᱷᱟᱱ ᱟᱹᱞᱤᱧ ᱞᱤᱧ ᱮᱢᱚᱜ ᱠᱟᱱᱟ ᱚᱱᱟ ᱨᱮᱱᱟᱜ ᱫᱤᱥ ᱦᱩᱫᱤᱥ ᱦᱚᱨ ᱰᱟᱦᱟᱨ, ᱫᱮᱞᱟ ᱦᱤᱡᱩᱜ ᱯᱮ᱾ ᱢᱚᱦᱚᱞ ᱨᱮᱱᱟᱜ ᱥᱤᱠᱷᱟᱹᱣᱱᱟ ᱚᱠᱟ ᱞᱮᱠᱟ? ᱵᱟᱲᱟᱭ ᱠᱚᱠᱚ ᱞᱟᱹᱭ ᱜᱮᱭᱟ ᱠᱤᱪᱷᱤ, ᱵᱟᱝ ᱵᱟᱲᱟᱭ ᱠᱚᱠᱚ ᱥᱮᱪᱮᱫᱚᱜᱼᱟ ᱠᱤᱪᱷᱤ᱾ ᱱᱚᱣᱟ ᱜᱮ ᱦᱩᱭᱩᱜ ᱠᱟᱱᱟ ᱫᱷᱚᱨᱚᱢ ᱨᱮᱱᱟᱜ ᱪᱚᱨᱪᱟ, ᱥᱮ ᱵᱟᱠᱷᱟᱱ ᱴᱷᱤᱠ ᱢᱟᱱᱮ ᱦᱟᱹᱱᱠᱩ ᱞᱮᱠᱟ ᱵᱚᱱ ᱜᱟᱱᱚᱜ ᱠᱟᱱ ᱫᱚ᱾ ᱦᱳᱭ ᱜᱚᱢᱠᱮ᱾ ᱦᱤᱱᱫᱩ, ᱢᱩᱥᱞᱤᱢ, ᱠᱷᱨᱤᱥᱴᱟᱱ ᱩᱱᱠᱩ ᱪᱮᱫᱟᱜ ᱠᱚ ᱠᱟᱞᱠᱟᱞᱟᱜ ᱠᱟᱱᱟ? ᱱᱚᱣᱟ ᱠᱟᱛᱷᱟ ᱩᱱᱫᱤᱱ ᱠᱷᱚᱱᱤᱧ ᱠᱩᱞᱤᱭᱮᱫ ᱠᱚ ᱛᱟᱵᱚᱱᱟ ᱟᱵᱚ ᱨᱮᱱ᱾ ᱟᱨ ᱟᱵᱚᱣᱟᱜ ᱚᱱᱠᱟᱱᱟᱜ ᱫᱚ ᱚᱠᱟ ᱨᱮᱯᱮ ᱫᱚᱦᱚ ᱠᱮᱜᱼᱟ? ᱪᱮᱫᱟᱜ ᱵᱟᱯᱮ ᱨᱚᱲ ᱠᱟᱱᱟ? ᱚᱱᱟ ᱫᱚ ᱵᱟᱯᱮ ᱨᱚᱲ ᱠᱟᱱᱟ, ᱟᱨ ᱱᱟᱛᱮ ᱫᱤᱠᱩ ᱫᱚᱯᱮ ᱠᱩᱫᱟᱹᱣ ᱟᱠᱟᱫ ᱠᱚ ᱛᱟᱵᱚᱱᱟ᱾ ᱪᱮᱫᱟᱜ? ᱦᱳᱭ᱾ ᱟᱫᱚ ᱫᱷᱚᱨᱚᱢ ᱫᱚ ᱪᱮᱫ ᱞᱮᱠᱟᱨᱮ ᱧᱟᱢᱚᱜᱼᱟ? ᱦᱳᱭ᱾ ᱱᱚᱣᱟ ᱠᱚᱜᱮ ᱯᱚᱸᱰᱮᱛ ᱢᱟᱭ ᱨᱚᱲ ᱦᱚᱴᱚ ᱟᱠᱟᱫ᱾ ᱦᱳᱭ, ᱟᱫᱚ ᱚᱱᱟ ᱜᱮᱞᱤᱧ ᱢᱮᱱᱮᱫᱼᱟ, ᱟᱵᱮᱱᱟᱜ ᱰᱟᱦᱟᱨ ᱛᱮ ᱟᱹᱭᱩᱨ ᱥᱩᱛᱩᱜᱚᱜ ᱞᱟᱹᱜᱤᱫ ᱛᱮᱫᱚ ᱚᱠᱟ ᱞᱮᱠᱟ ᱵᱷᱟᱵᱽᱛᱮ ᱟᱵᱮᱱ ᱥᱟᱞᱟᱜ ᱞᱮ ᱨᱚᱯᱚᱲᱟ, ᱚᱠᱟ ᱞᱮᱠᱟ ᱵᱷᱟᱵᱽᱛᱮ ᱟᱵᱮᱱᱟᱜ ᱰᱟᱦᱟᱨ ᱞᱮ ᱥᱟᱵᱟ? ᱡᱟᱦᱟᱸ ᱠᱟᱛᱷᱟ ᱵᱮᱱ ᱞᱟᱹᱭᱮᱜᱼᱟ, ᱡᱟᱦᱟᱸ ᱰᱟᱦᱟᱨ ᱠᱚᱵᱮᱱ ᱞᱟᱹᱭᱮᱜᱼᱟ, ᱥᱤᱧ ᱵᱤᱨ ᱠᱷᱟᱸᱰᱮᱨᱟᱭ, ᱡᱟᱦᱟᱸ ᱠᱚᱨᱮ ᱟᱵᱚᱣᱟᱜ ᱫᱷᱚᱨᱚᱢ ᱨᱮᱱᱟᱜ ᱠᱟᱛᱷᱟ ᱛᱟᱹᱯᱩᱜ ᱢᱮᱱᱟᱜᱼᱟ, ᱡᱟᱦᱟᱸ ᱠᱚᱨᱮ ᱟᱵᱚᱣᱟᱜ ᱥᱟᱱᱟᱢ ᱞᱮᱠᱟᱱᱟᱜ ᱱᱟᱜᱟᱢ ᱤᱛᱤᱦᱟᱥ ᱢᱮᱱᱟᱜᱼᱟ, ᱡᱟᱦᱟᱸ ᱟᱵᱮᱱ ᱵᱮᱱ ᱞᱟᱹᱭᱮᱜᱼᱟ, ᱟᱵᱮᱱ ᱯᱤᱞᱪᱩᱣᱟᱜ ᱰᱟᱦᱟᱨ ᱯᱟᱸᱡᱟ ᱵᱮᱱ ᱞᱟᱹᱭᱮᱜᱼᱟ, ᱟᱫᱚ ᱚᱠᱟ ᱞᱮᱠᱟ ᱵᱷᱟᱵᱽ ᱛᱮᱞᱮ ᱯᱟᱸᱡᱟ ᱞᱮᱵᱮᱱ ᱠᱷᱟᱡ ᱟᱵᱮᱱ ᱞᱮ ᱧᱟᱢ ᱵᱮᱱᱟ? ᱟᱫᱚ ᱱᱤᱛᱚᱜ ᱱᱚᱣᱟ ᱨᱮᱱᱟᱜ ᱡᱩᱫᱤ ᱵᱷᱟᱨᱚᱛ ᱡᱟᱠᱟᱛ ᱨᱮ ᱡᱷᱚᱛᱚ ᱵᱚᱱ ᱛᱟᱠᱮᱨ ᱥᱮᱴᱮᱨ ᱟᱠᱚᱣᱟ ᱡᱮ ᱱᱚᱣᱟ ᱨᱮᱱᱟᱜ ᱢᱤᱫᱴᱟᱝ ᱢᱟ ᱥᱮᱢᱤᱱᱟᱨ ᱵᱟᱪᱷᱱᱟᱣ ᱵᱚᱱ ᱛᱮᱭᱟᱨ ᱩᱰᱩᱠᱟ, ᱛᱚ ᱚᱱᱟ ᱞᱟᱹᱜᱤᱫ ᱛᱚ ᱟᱹᱞᱤᱧ ᱠᱤᱪᱷᱩ ᱥᱟᱡᱮᱥᱚᱱ ᱞᱤᱧ ᱮᱢᱚᱜᱼᱟ, ᱪᱮᱫ ᱞᱮᱠᱟ ᱡᱟᱡᱽᱢᱮᱱᱴ ᱦᱩᱭᱩᱜᱼᱟ, ᱚᱠᱟ ᱠᱚ ᱪᱤᱠᱟᱹ ᱦᱩᱭᱩᱜᱼᱟ, ᱱᱚᱣᱟ ᱨᱮᱱᱟᱜ ᱫᱩᱲᱩᱵ ᱠᱟᱛᱮ ᱵᱮᱵᱚᱥᱛᱷᱟ ᱵᱚᱱ ᱯᱟᱸᱡᱟ ᱞᱮᱠᱷᱟᱱ ᱜᱮ, ᱤᱱᱟᱹ ᱯᱚᱨᱮ ᱱᱚᱜᱼᱚᱭ ᱚᱱᱟ ᱨᱮᱱᱟᱜ ᱥᱩᱪᱚᱱᱟ ᱢᱟᱵᱚᱱ ᱧᱟᱢᱮᱫ ᱫᱚ, ᱫᱷᱚᱨᱚ ᱜᱟᱭᱟᱱ ᱦᱮᱯᱨᱟᱣ ᱟᱹᱰᱤ ᱜᱟᱱ ᱢᱮᱱᱟᱜ ᱠᱚᱣᱟ ᱡᱷᱚᱛᱚ ᱟᱹᱛᱩ ᱨᱮᱜᱮ, ᱩᱱᱠᱩ ᱫᱚ ᱱᱟᱜ ᱟᱠᱚ ᱟᱠᱚ ᱛᱮᱫᱚ ᱠᱚ ᱞᱟᱹᱭᱚᱜ ᱜᱮᱭᱟ ᱡᱷᱚᱛᱚ ᱜᱮ, ᱟᱹᱰᱤ ᱢᱟᱨᱟᱝ ᱟᱞᱮ, ᱟᱞᱮ ᱫᱚ ᱵᱚᱞ ᱦᱚᱸᱠᱚ ᱮᱱᱮᱡ ᱠᱟᱱᱟ ᱟᱠᱚ ᱟᱹᱛᱩ ᱨᱮ ᱡᱷᱚᱛᱚ ᱜᱮ, ᱡᱷᱚᱛᱚ ᱟᱹᱛᱩ ᱜᱮᱠᱚ ᱞᱟᱹᱭᱚᱜᱼᱟ, ᱟᱞᱮ ᱞᱮ ᱢᱟᱨᱟᱝ ᱠᱟᱱᱟ ᱵᱤᱥᱥᱚ ᱠᱷᱤᱞᱟᱲᱤ᱾ ᱟᱫᱚ ᱩᱱᱠᱩᱣᱟᱜ ᱥᱤᱫᱷᱟᱱᱛᱚ ᱞᱟᱹᱜᱤᱫ ᱫᱚ ᱱᱚᱜᱼᱚᱭ ᱮᱱᱟᱝ ᱴᱷᱤᱠ ᱴᱷᱟᱠ ᱡᱟᱭᱜᱟ ᱜᱮ, ᱟᱫᱚ ᱚᱱᱠᱟ ᱜᱮ ᱱᱚᱜᱼᱚ ᱱᱚᱣᱟ ᱨᱮᱱᱟᱜ ᱦᱚᱸ ᱱᱚᱣᱟ ᱵᱮᱱᱟᱣ ᱩᱰᱩᱠᱟᱵᱚᱱ᱾ ᱟᱪᱪᱷᱟ ᱜᱚᱢᱠᱮ᱾ ᱦᱳᱭ, ᱵᱮᱱᱟᱣ ᱩᱰᱩᱠᱟᱵᱚᱱ ᱚᱱᱟ ᱨᱮᱱᱟᱜ ᱤᱭᱟᱹ, ᱱᱚᱣᱟ ᱡᱮ ᱵᱟᱪᱷᱱᱟᱣ ᱯᱮᱯᱟᱨ ᱛᱮᱭᱟᱨᱚᱜᱼᱟ, ᱠᱚᱢ ᱥᱮ ᱠᱚᱢ ᱱᱚᱣᱟ ᱨᱮᱱ ᱞᱟᱹᱜᱤᱫ ᱫᱚ 20, 25, 30 ᱡᱚᱱ ᱜᱟᱱ ᱡᱟᱡᱽᱢᱮᱱᱴ ᱠᱚ ᱛᱟᱦᱮᱱᱟ᱾ ᱟᱪᱪᱷᱟ ᱜᱚᱢᱠᱮ᱾ ᱦᱳᱭ, 25, 30 ᱡᱚᱱ ᱡᱟᱡᱽᱢᱮᱱᱴ ᱠᱚ ᱛᱟᱦᱮᱱ ᱯᱚᱨᱮ ᱠᱚᱢ ᱥᱮ ᱠᱚᱢ 15 ᱫᱤᱱ ᱜᱟᱱ ᱦᱚᱸ ᱱᱚᱣᱟ ᱫᱚ ᱠᱟᱹᱢᱤ ᱪᱟᱞᱟᱣ ᱜᱚᱫᱚᱜᱼᱟ, ᱮᱸᱰᱮ ᱠᱟᱛᱮ ᱱᱟ ᱱᱚᱣᱟ ᱨᱮᱱᱟᱜ ᱢᱤᱫᱴᱟᱝ ᱠᱞᱤᱭᱟᱨ ᱯᱩᱨᱟᱹᱜᱼᱟ᱾ ᱢᱟᱱᱮ ᱚᱠᱚᱭ ᱠᱚᱪᱚ ᱱᱟᱜ ᱛᱤᱱ ᱡᱷᱟᱹᱞ ᱱᱚᱣᱟ ᱨᱮᱱᱟᱜ ᱵᱟᱲᱚᱦᱤ ᱠᱚ ᱪᱤᱠᱟᱹᱭ ᱛᱟᱠᱚᱣᱟ, ᱚᱱᱟ ᱠᱚ ᱵᱟᱪᱷᱱᱟᱣ ᱩᱰᱩᱠᱚᱜᱼᱟ, ᱛᱮᱭᱟᱨᱚᱜᱼᱟ, ᱥᱟᱡᱟᱣᱜᱼᱟ, ᱥᱟᱯᱲᱟᱣᱜᱼᱟ, ᱴᱟᱭᱤᱢ ᱮ ᱦᱟᱛᱟᱣᱟ᱾ ᱟᱪᱪᱷᱟ ᱜᱚᱢᱠᱮ᱾ ᱦᱳᱭ, ᱟᱫᱚ ᱚᱱᱟ ᱠᱚᱫᱚ ᱟᱞᱜᱟ ᱜᱮᱭᱟ, ᱚᱱᱮ ᱚᱱᱟ ᱟᱴᱮᱫ ᱟᱠᱚ ᱫᱚᱵᱚᱱ ᱢᱤᱫᱴᱟᱝ ᱛᱮ ᱡᱚᱱᱢᱚᱜ ᱵᱤᱥᱚᱭ ᱧᱮᱞ ᱧᱟᱢᱚᱜ ᱠᱟᱱᱟ᱾ ᱪᱮᱫ ᱱᱟᱹᱨ ᱥᱟᱨ ᱢᱤᱫᱴᱟᱝ, ᱟᱛᱱᱟᱜ ᱥᱟᱠᱟᱢ ᱢᱤᱫᱴᱟᱝ, ᱦᱚᱞᱚᱝ ᱫᱟᱜ ᱢᱤᱫᱴᱟᱝ, ᱪᱮᱫ ᱠᱟᱱᱟ, ᱪᱮᱫᱟᱜ ᱱᱚᱣᱟ ᱜᱮ ᱞᱟᱹᱠᱛᱤᱭᱮᱱᱟ, ᱮᱴᱟᱜᱟᱜ ᱞᱟᱹᱠᱛᱤ ᱞᱮᱠᱷᱟᱱ? ᱠᱩᱠᱞᱤ ᱫᱚ ᱱᱚᱝᱠᱟ᱾ ᱛᱚ ᱱᱚᱣᱟ ᱤᱫᱤ ᱠᱟᱛᱮ ᱡᱚᱥ ᱢᱟ ᱚᱠᱚᱭ ᱪᱮᱫ ᱯᱮ ᱩᱰᱩᱠᱮᱜᱼᱟ? ᱦᱳᱭ᱾ ᱟᱪᱪᱷᱟ, ᱤᱱᱟᱹ ᱯᱚᱨᱮ ᱟᱨᱦᱚᱸ ᱪᱟᱞᱟᱣ ᱤᱫᱤᱭᱮᱱᱟ ᱢᱟᱲᱟᱝ ᱥᱮᱱ᱾ ᱢᱟᱲᱟᱝ ᱨᱮ ᱧᱟᱢᱚᱜ ᱠᱟᱱᱟ ᱩᱱᱤ ᱢᱟᱹᱱᱢᱤ ᱦᱟᱸᱜ ᱮ ᱵᱟᱯᱞᱟᱜᱼᱟ᱾ ᱵᱟᱯᱞᱟ ᱨᱮ ᱩᱞ ᱰᱟᱹᱨ ᱜᱮ ᱟᱠᱟ ᱞᱮᱱᱟ ᱵᱟᱯᱞᱟ ᱨᱮᱱᱟᱜ ᱱᱤᱥᱟᱱ᱾ ᱛᱚ ᱚᱸᱰᱮ ᱤᱧ ᱜᱷᱟᱥ ᱠᱚ ᱵᱩᱥᱩᱵ ᱠᱚ ᱡᱟᱦᱟᱱᱟᱜ ᱜᱤᱧ ᱟᱠᱟᱭᱟ᱾ ᱦᱳᱭ᱾ ᱛᱚᱵᱮ ᱢᱟ ᱱᱚᱣᱟ ᱩᱞ ᱨᱮᱱᱟᱜ ᱯᱨᱚᱢᱟᱬ ᱩᱰᱩᱠ ᱛᱟᱵᱚᱱ ᱢᱮ᱾ ᱮᱵᱚᱝ ᱥᱟᱝᱠᱷᱟ ᱥᱤᱸᱫᱩᱨ ᱞᱟᱜᱟᱣ ᱮᱱᱟ ᱪᱮᱫᱟᱜ? ᱱᱚᱣᱟ ᱯᱨᱤᱛᱷᱤᱵᱤ ᱨᱮᱢᱟ ᱪᱤᱞᱤ ᱦᱚᱸ ᱵᱟᱠᱚ ᱞᱟᱜᱟᱣ ᱟᱠᱟᱫ, ᱦᱤᱱᱫᱩ ᱟᱨ ᱠᱷᱮᱨᱣᱟᱲ ᱜᱮᱠᱤᱱ ᱧᱮᱞᱚᱜ ᱠᱟᱱᱟ, ᱱᱩᱠᱤᱱᱟᱜ ᱮᱛᱚᱦᱚᱵ ᱚᱠᱚᱭ ᱢᱟᱲᱟᱝ ᱠᱟᱱᱟ ᱠᱤᱱ? ᱟᱨ ᱱᱚᱣᱟ ᱨᱮᱱᱟᱜ ᱢᱚᱦᱚᱛᱛᱚ ᱪᱮᱫ ᱢᱮᱱᱟᱜᱼᱟ? ᱱᱚᱜᱼᱚ ᱱᱚᱣᱟ ᱠᱚ ᱵᱷᱤᱛᱤᱨ ᱨᱮ ᱩᱴᱤ ᱩᱴᱤ ᱠᱟᱛᱷᱟ ᱩᱰᱩᱠ ᱞᱟᱹᱜᱤᱫ ᱠᱷᱟᱱ ᱫᱚ ᱛᱮᱦᱮᱧ ᱥᱤᱸᱜᱤᱨ ᱠᱷᱟᱸᱰᱮᱨᱟᱭ ᱪᱷᱟᱲᱟ ᱮᱴᱟᱜ ᱨᱮᱫᱚ ᱵᱟᱝ ᱧᱟᱢᱚᱜᱼᱟ᱾ ᱟᱪᱪᱷᱟ ᱜᱚᱢᱠᱮ᱾ ᱩᱱ ᱠᱷᱟᱱ ᱦᱚᱲ ᱠᱚ ᱢᱮᱱᱟ ᱥᱟᱹᱨᱤᱭᱟᱜ ᱠᱟᱱᱟ ᱱᱚᱣᱟ ᱫᱚ, ᱫᱷᱚᱨᱚᱢ ᱱᱚᱜᱼᱚ ᱱᱚᱣᱟ ᱠᱟᱱᱟ ᱡᱚᱛᱷᱟᱛ ᱫᱚ᱾ ᱱᱩᱭ ᱡᱟᱦᱟᱸᱭ ᱟᱹᱭᱩᱨ ᱟᱠᱟᱫ ᱱᱚᱣᱟ ᱦᱚᱛᱮᱡ ᱛᱮ ᱚᱠᱟ ᱰᱤᱥᱤᱥᱚᱱᱚᱜᱼᱟ ᱚᱱᱟᱜᱮ ᱫᱷᱚᱨᱚᱢ ᱫᱚᱭ ᱦᱩᱭᱩᱜᱼᱟ᱾ ᱟᱪᱪᱷᱟ ᱜᱚᱢᱠᱮ, ᱟᱫᱚ ᱱᱟᱦᱟᱜ ᱵᱟᱰᱟᱭ ᱟᱨ ᱦᱚᱸᱜᱼᱚᱭ ᱡᱟᱦᱟᱸ ᱱᱤᱛᱚᱜ ᱵᱚᱱ ᱟᱸᱡᱚᱢᱮᱜᱼᱟ, ᱟᱵᱚᱣᱟᱜ ᱡᱟᱦᱟᱸ ᱫᱷᱟᱹᱨᱛᱤ ᱯᱩᱨᱤ ᱨᱮ ᱟᱵᱚᱣᱟᱜ ᱫᱷᱚᱨᱚᱢ ᱠᱚ ᱡᱟᱦᱟᱸ ᱠᱚ ᱧᱩᱛᱩᱢ ᱟᱠᱟᱫ ᱛᱟᱵᱚᱱ ᱫᱚ, ᱡᱟᱦᱟᱸ ᱧᱩᱛᱩᱢ ᱠᱟᱛᱷᱟ ᱵᱮᱱ ᱢᱮᱱ ᱠᱮᱜᱼᱟ, ᱡᱮᱢᱚᱱ ᱡᱟᱦᱟᱸ ᱠᱚᱠᱚ ᱧᱩᱛᱩᱢ ᱟᱠᱟᱫ ᱛᱟᱵᱚᱱᱟ ᱟᱭᱢᱟ ᱜᱟᱱ ᱫᱷᱚᱨᱚᱢ, ᱚᱱᱟ ᱵᱮᱜᱚᱨ ᱦᱚᱸ ᱟᱵᱮᱱ ᱟᱨᱚ ᱢᱤᱫ ᱫᱷᱚᱨᱚᱢ ᱵᱮᱱ ᱧᱩᱛᱩᱢᱟᱜ ᱥᱟᱱᱟᱭᱮᱫ ᱵᱮᱱᱟ, ᱥᱮ ᱱᱚᱣᱟ ᱠᱚ ᱧᱩᱛᱩᱢ ᱜᱮ ᱟᱵᱮᱱ ᱵᱮᱱ ᱜᱚᱴᱟ ᱵᱩᱴᱟᱹᱭᱟ? ᱚᱱᱟ ᱫᱚ ᱚᱠᱛᱚ ᱜᱮ ᱞᱟᱹᱭ ᱛᱟᱵᱚᱱᱟ ᱦᱟᱸᱜ, ᱚᱠᱛᱚ ᱜᱮ ᱞᱟᱹᱭ ᱛᱟᱵᱚᱱᱟ᱾ ᱱᱚᱜᱼᱚᱭ ᱵᱚᱱ ᱡᱚᱴᱟᱣᱮᱱ ᱯᱚᱨᱮ ᱨᱚᱯᱚᱲ ᱠᱟᱱᱟ ᱵᱚᱱ, ᱱᱚᱣᱟ ᱨᱮᱱᱟᱜ ᱠᱟᱹᱢᱤ ᱵᱚᱱ ᱪᱟᱞᱟᱣᱮᱜᱼᱟ, ᱚᱠᱛᱚ ᱜᱮ ᱱᱟᱦᱟᱜ ᱮ ᱞᱟᱹᱞᱟᱹᱭᱟ ᱪᱮᱫ ᱪᱤᱠᱟᱹᱜᱼᱟ ᱢᱮᱱᱛᱮ᱾ ᱟᱪᱪᱷᱟ ᱜᱚᱢᱠᱮ᱾ ᱢᱤᱫᱴᱟᱝ ᱥᱩᱪᱚᱱᱟᱧ ᱮᱢᱟᱵᱤᱱ ᱠᱟᱱᱟ, ᱦᱤᱱᱫᱩ, ᱢᱩᱥᱞᱤᱢ, ᱠᱷᱨᱤᱥᱴᱟᱱ ᱟᱠᱚᱣᱟᱜ ᱢᱚᱦᱚᱞ ᱵᱷᱤᱛᱤᱨ ᱨᱮᱜᱮ ᱥᱟᱢᱵᱲᱟᱣ ᱥᱩᱢᱩᱝ ᱨᱮᱠᱚ ᱫᱚᱦᱚ ᱟᱠᱟᱫᱼᱟ ᱪᱮᱫᱟᱜ? ᱮᱵᱚᱝ ᱩᱱᱠᱩ ᱛᱩᱞᱟᱹ ᱡᱚᱠᱷᱟ ᱨᱮ ᱛᱮᱦᱮᱧ ᱠᱷᱮᱨᱣᱟᱲ ᱫᱚ ᱛᱟᱞᱟ ᱰᱟᱹᱦᱤ, ᱛᱟᱞᱟ ᱦᱚᱨ ᱜᱚᱴᱟ ᱠᱚ ᱛᱟᱥᱮ ᱵᱟᱲᱟᱭᱮᱫᱼᱟ, ᱫᱷᱚᱨᱚᱢ ᱫᱚ ᱪᱮᱫᱟᱜ? ᱯᱷᱟᱨᱟᱠ ᱪᱮᱫ ᱵᱚ ᱵᱩᱡᱷᱟᱹᱣ ᱟᱠᱟᱫ? ᱤᱧ ᱠᱩᱠᱞᱤ ᱠᱟᱱᱟ ᱟᱨᱦᱚᱸ᱾ ᱦᱳᱭ, ᱦᱳᱭ᱾ ᱩᱱᱠᱩ ᱡᱩᱫᱤ ᱫᱷᱚᱨᱚᱢ ᱥᱟᱢᱵᱲᱟᱣ ᱠᱟᱛᱮ ᱠᱚ ᱫᱚᱦᱚ ᱟᱠᱟᱫ, ᱟᱠᱚᱣᱟᱜ ᱠᱚᱞᱡᱟ ᱨᱮ, ᱡᱤᱣᱤ ᱨᱮ, ᱦᱟᱛᱟᱝ ᱨᱮ, ᱮᱵᱚᱝ ᱢᱚᱦᱚᱞ ᱵᱷᱤᱛᱤᱨ ᱨᱮ ᱜᱷᱮᱨᱟᱣ ᱮᱥᱮᱫ ᱟᱠᱟᱱᱟ, ᱟᱨ ᱩᱱᱠᱩ ᱛᱩᱞᱟᱹ ᱡᱚᱠᱷᱟ ᱨᱮ ᱛᱮᱦᱮᱧ ᱦᱟᱸᱰᱮ ᱵᱚ ᱢᱟᱹᱡᱷᱤ ᱯᱟᱨᱜᱟᱱᱟᱭᱟ, ᱦᱟᱸᱰᱮ ᱵᱚ ᱠᱷᱮᱨᱣᱟᱲ ᱢᱚᱦᱚᱞᱮᱜᱼᱟ, ᱱᱟᱰᱮ ᱵᱚ ᱱᱟᱝᱠᱟᱭᱮᱜᱼᱟ, ᱱᱚᱣᱟ ᱨᱮᱱᱟᱜ ᱯᱷᱟᱨᱟᱠ ᱫᱚ ᱪᱮᱫ ᱵᱚᱱ ᱵᱟᱲᱟᱭ ᱫᱟᱲᱮᱭᱟᱜ ᱠᱟᱱᱟ? ᱫᱷᱟᱹᱨᱛᱤ ᱡᱟᱠᱟᱛ ᱟᱵᱚᱨᱮᱱ ᱢᱟᱹᱱᱢᱤ ᱴᱷᱮᱱ ᱠᱩᱠᱞᱤᱧ ᱫᱚᱦᱚ ᱟᱠᱟᱫᱼᱟ᱾ ᱟᱨ ᱵᱟᱯᱮ ᱵᱟᱲᱟᱭ ᱠᱷᱟᱱ ᱤᱧ ᱱᱚᱣᱟ ᱨᱮᱱᱟᱜ ᱰᱤᱴᱮᱞ ᱯᱷᱟᱭᱱᱟᱞ ᱡᱚᱛᱚᱣᱟᱜ ᱤᱧ ᱯᱟᱸᱡᱟ ᱩᱰᱩᱠ ᱟᱯᱮᱭᱟ ᱥᱤᱨ᱾ ᱦᱳᱭ, ᱦᱳᱭ᱾ ᱱᱚᱜᱼᱚ ᱱᱚᱣᱟ ᱥᱚᱢᱟᱡᱽ ᱫᱷᱚᱨᱚᱢ ᱯᱟᱸᱡᱟ ᱛᱮ ᱤᱧ ᱛᱮᱦᱮᱧ ᱚᱲᱟᱜ ᱵᱟᱹᱱᱩᱜ, ᱫᱩᱣᱟᱹᱨ ᱵᱟᱹᱱᱩᱜ, ᱟᱹᱛᱩ ᱵᱟᱹᱱᱩᱜ, ᱪᱮᱫ ᱦᱚᱸ ᱵᱟᱹᱱᱩᱜ, ᱡᱚᱛᱚᱣᱟᱜ ᱪᱟᱵᱟ ᱜᱤᱰᱤ ᱟᱠᱟᱱ ᱛᱤᱧᱟᱹ᱾ ᱟᱫᱚ ᱚᱱᱟ ᱞᱟᱹᱜᱤᱫ ᱛᱮ ᱡᱟᱦᱟᱸ ᱴᱷᱮᱱ ᱟᱠᱷᱲᱟᱧ ᱪᱟᱹᱞᱩᱭᱟ, ᱚᱸᱰᱮ ᱫᱚ ᱤᱧᱟᱹᱜ ᱢᱤᱫ ᱯᱩᱭᱥᱟᱹ ᱪᱮᱫ ᱦᱚᱸ ᱵᱟᱹᱧ ᱮᱢ ᱦᱚᱪᱚ ᱯᱮᱭᱟ, ᱵᱚᱨᱚᱝ ᱫᱚᱨᱠᱟᱨ ᱯᱟᱲᱟᱜ ᱤᱧ ᱜᱤᱧ ᱮᱢ ᱫᱟᱲᱮᱭᱟᱯᱮᱭᱟ᱾ ᱟᱪᱪᱷᱟ ᱜᱚᱝᱠᱮ᱾ ᱦᱳᱭ, ᱦᱳᱭ᱾ ᱟᱪᱪᱷᱟ᱾ ᱛᱟᱦᱚᱞᱮ ᱱᱚᱣᱟ ᱞᱤᱧ ᱵᱩᱡᱽ ᱠᱮᱜᱼᱟ, ᱱᱤᱛᱚᱜᱟᱜ ᱡᱟᱦᱟᱸ ᱫᱷᱚᱨᱚᱢ ᱠᱚ ᱯᱟᱱᱛᱮᱭᱮᱫ ᱛᱟᱵᱚᱱ ᱡᱟᱦᱟᱸᱭ ᱜᱟᱹᱠᱷᱩᱲᱟᱱ ᱠᱚ, ᱱᱩᱠᱩ ᱫᱚ ᱦᱟᱸᱜ ᱱᱚᱣᱟ ᱰᱟᱦᱟᱨ ᱫᱚ ᱦᱟᱸᱜ ᱚᱱᱠᱟ ᱞᱮᱠᱟ ᱛᱮᱫᱚ ᱦᱟᱸᱜ ᱵᱟᱭ ᱵᱮᱥᱚᱜ ᱠᱟᱱ ᱛᱟᱵᱚᱱᱟ᱾ ᱵᱟᱝ ᱜᱟᱱᱚᱜ ᱜᱮᱭᱟ, ᱵᱟᱝ ᱜᱟᱱᱚᱜ ᱜᱮᱭᱟ᱾ ᱦᱟᱸᱰᱮ ᱠᱷᱚᱱ ᱜᱚᱴᱟ ᱵᱩᱴᱟᱹ ᱨᱮᱦᱚᱸ ᱡᱮ ᱡᱟᱦᱟᱨᱟᱜ ᱡᱟᱯᱟᱜ ᱠᱷᱚᱱ ᱫᱚ ᱵᱟᱠᱚ ᱮᱴᱟᱜᱚᱜ ᱜᱮᱭᱟ᱾ ᱚᱱᱟ ᱫᱚ ᱠᱷᱟᱹᱞᱤ ᱵᱟᱫᱽᱫᱷᱚ ᱛᱮ᱾ ᱵᱟᱫᱽᱫᱷᱚ ᱫᱚ ᱪᱮᱫ ᱞᱮᱠᱟ? ᱵᱟᱹᱵᱩ, ᱟᱢᱮᱢ ᱠᱩᱢᱵᱽᱲᱩ ᱟᱠᱟᱫ ᱜᱮᱭᱟ, ᱢᱟ ᱯᱟᱹᱛᱭᱟᱹᱣ, ᱵᱟᱠᱷᱟᱱ ᱠᱤᱲᱟᱹᱧ ᱴᱷᱚᱠᱟᱣᱟᱢ ᱠᱟᱱᱟ ᱦᱟᱸᱜ ᱠᱚᱲᱟᱢ ᱨᱮ᱾ ᱴᱷᱚᱠᱟᱣᱟᱭ ᱠᱷᱟᱱ ᱩᱱᱤ ᱪᱮᱫ ᱵᱟᱫᱽᱫᱷᱚ ᱛᱮ ᱤᱭᱟᱹᱭᱮᱱᱟᱭ, ᱯᱟᱹᱛᱭᱟᱹᱣ ᱮᱱᱟ, ᱦᱳᱭ, ᱰᱟᱹᱵᱩᱠ ᱠᱮᱫ ᱜᱮᱭᱟ᱾ ᱦᱳᱭ ᱜᱚᱝᱠᱮ᱾ ᱠᱟᱛᱷᱟ ᱫᱚ ᱱᱚᱜᱼᱚ ᱱᱚᱣᱟᱭᱮᱱᱟ᱾ ᱦᱳᱭ᱾ ᱚᱱᱟ ᱫᱚ ᱡᱚᱵᱚᱨᱚᱱ, ᱡᱚᱵᱚᱨ ᱡᱚᱥᱛᱤ᱾ ᱦᱳᱭ ᱜᱚᱝᱠᱮ᱾ ᱟᱨ ᱫᱷᱚᱨᱚᱢ ᱠᱤ ᱡᱚᱵᱚᱨ ᱡᱚᱥᱛᱤ ᱠᱚ ᱩᱰᱩᱠᱟ ᱥᱮᱵᱚᱱ ᱜᱚᱴᱟ ᱵᱩᱴᱟᱹᱭᱟ? ᱱᱚᱣᱟ ᱢᱤᱫᱴᱟᱝ ᱴᱷᱤᱠ ᱠᱟᱛᱷᱟ ᱠᱟᱱᱟ, ᱢᱟᱱᱚᱵᱤᱠᱚᱛᱟ ᱵᱤᱪᱟᱹᱨ? ᱦᱳᱭ᱾ ᱫᱷᱚᱨᱚᱢ ᱫᱚ ᱛᱤᱱᱟᱹᱝ ᱥᱚᱢᱩᱫᱟᱭ ᱨᱮᱵᱚᱱ ᱛᱚᱞ ᱟᱠᱟᱱᱟ, ᱟᱵᱚᱨᱮᱱ ᱢᱟᱹᱱᱢᱤ ᱢᱤᱫᱴᱷᱮᱱ ᱫᱩᱲᱩᱵ ᱠᱟᱛᱮ ᱱᱚᱣᱟ ᱨᱮᱱᱟᱜ ᱡᱚᱥ ᱵᱚᱱ ᱜᱚᱴᱟ ᱵᱩᱴᱟᱹᱭᱟ ᱠᱷᱟᱱ ᱜᱮ ᱜᱟᱱᱚᱜᱼᱟ᱾ ᱦᱳᱭ, ᱦᱳᱭ, ᱦᱳᱭ᱾ ᱦᱳᱭ, ᱱᱚᱜᱼᱚᱭ ᱵᱤᱥᱥᱚ ᱵᱨᱚᱦᱢᱟᱱᱰᱚ ᱚᱠᱟ ᱵᱚᱱ ᱢᱮᱱᱮᱜᱼᱟ, ᱱᱚᱣᱟ ᱫᱚ ᱵᱟᱝᱜᱟᱞᱤ ᱵᱷᱟᱥᱟ ᱵᱟ ᱦᱤᱱᱫᱤ ᱵᱷᱟᱥᱟ ᱵᱟ ᱩᱲᱤᱭᱟᱹ ᱵᱷᱟᱥᱟ, ᱢᱟᱱᱮ ᱦᱤᱱᱫᱩ ᱠᱚᱣᱟᱜ ᱵᱷᱟᱥᱟ ᱵᱷᱟᱥᱤ ᱛᱮ, ᱦᱳᱭ, ᱵᱷᱟᱨᱚᱛᱤᱭᱚ ᱢᱟᱹᱱᱢᱤ ᱠᱚᱣᱟᱜ ᱱᱚᱣᱟ ᱫᱚ ᱵᱤᱥᱥᱚ ᱵᱨᱚᱦᱢᱟᱱᱰᱚ ᱠᱚ ᱢᱮᱛᱟᱜ ᱠᱟᱱᱟ᱾ ᱦᱳᱭ᱾ ᱟᱨ ᱥᱟᱱᱛᱟᱲ ᱛᱮᱫᱚ ᱵᱚᱱ ᱢᱮᱛᱟᱜ ᱠᱟᱱᱟ ᱚᱣᱟᱝ ᱡᱮᱜᱮᱛ᱾ ᱦᱳᱭ᱾ ᱟᱫᱚ ᱚᱱᱟ ᱚᱣᱟᱝ ᱡᱮᱜᱮᱛ ᱫᱚ ᱡᱟᱦᱟᱸᱭ ᱡᱩᱫᱤ ᱠᱩᱠᱞᱤᱭᱟ, ᱚᱣᱟᱝ ᱡᱮᱜᱮᱛ ᱫᱚ ᱪᱮᱫ ᱠᱟᱱᱟ? ᱵᱟᱝᱟ, ᱥᱚᱨᱚᱜᱽ ᱥᱤᱨᱡᱚᱱ, ᱫᱷᱟᱹᱨᱛᱤ ᱥᱤᱨᱡᱚᱱ, ᱯᱟᱛᱟᱞ ᱥᱤᱨᱡᱚᱱ᱾ ᱦᱟᱯᱲᱟᱢ ᱠᱚᱠᱚ ᱡᱚᱥ ᱦᱚᱴᱚ ᱟᱠᱟᱫᱼᱟ, ᱥᱮᱨᱢᱟ ᱯᱩᱨᱤ ᱢᱮᱱᱟᱜᱼᱟ, ᱫᱷᱟᱹᱨᱛᱤ ᱯᱩᱨᱤ ᱢᱮᱱᱟᱜᱼᱟ, ᱯᱟᱛᱟᱞ ᱯᱩᱨᱤ ᱢᱮᱱᱟᱜᱼᱟ᱾ ᱛᱚᱵᱮ ᱱᱚᱣᱟ ᱨᱮᱱᱟᱜ ᱥᱟᱹᱜᱟᱹᱭ ᱫᱚ ᱚᱠᱟ ᱞᱮᱠᱟ ᱢᱮᱱᱟᱜᱼᱟ? ᱵᱟᱝᱟ, ᱞᱤᱴᱟᱹ ᱦᱚᱛᱮᱡ ᱛᱮ ᱛᱚᱲᱮ ᱥᱩᱛᱟᱹᱢ ᱠᱷᱚᱱᱮ ᱥᱟᱹᱛ ᱟᱹᱜᱩ ᱟᱠᱟᱫᱼᱟ᱾ ᱛᱚ ᱞᱤᱴᱟᱹ ᱫᱚᱭ ᱚᱠᱚᱭ ᱠᱟᱱᱟ? ᱞᱤᱴᱟᱹ ᱫᱚᱭ ᱦᱩᱭᱩᱜ ᱠᱟᱱᱟ ᱥᱤᱧ ᱵᱚᱸᱜᱟ ᱠᱚᱭᱤᱡ ᱢᱚᱬᱮ ᱟᱱᱟᱝ ᱦᱚᱯᱚᱱ᱾ ᱦᱳᱭ᱾ ᱵᱟᱝᱟ, ᱢᱚᱬᱮ ᱟᱱᱟᱝ ᱵᱚᱭᱦᱟ ᱨᱤᱱᱤᱡ ᱦᱩᱰᱤᱧ ᱵᱚᱭᱦᱟ ᱛᱩᱨᱩᱭ ᱠᱚ ᱠᱟᱱᱟᱭ᱾ ᱟᱫᱚ ᱢᱚᱬᱮ ᱠᱚᱫᱚ ᱚᱠᱚᱭ ᱠᱟᱱᱟ ᱠᱚ? ᱥᱮᱨᱢᱟ ᱨᱮᱱ ᱤᱯᱤᱞ ᱠᱟᱱᱟ ᱠᱚ᱾ ᱩᱱᱠᱩ ᱤᱯᱤᱞ ᱵᱚ ᱵᱟᱲᱟᱭ ᱞᱟᱹᱜᱤᱫ ᱠᱷᱟᱱ ᱫᱚ ᱦᱟᱯᱲᱟᱢ ᱠᱚᱠᱚ ᱡᱚᱥ ᱦᱚᱴᱚ ᱟᱠᱟᱫ ᱠᱟᱛᱷᱟ ᱫᱚ, ᱢᱮᱱᱮᱫᱼᱟ ᱠᱚ, "ᱵᱟᱹᱵᱩ, ᱟᱹᱛᱩ ᱨᱮᱫᱚ ᱢᱚᱬᱮ ᱦᱚᱲ ᱜᱮᱭᱟ ᱠᱚ ᱦᱚᱲ ᱫᱚ, ᱥᱮᱨᱢᱟ ᱨᱮᱫᱚ ᱤᱯᱤᱞ ᱫᱚᱠᱚ ᱢᱚᱬᱮ ᱫᱷᱟᱯ ᱟᱱᱟᱝ᱾" ᱛᱚ ᱩᱱᱠᱩ ᱤᱯᱤᱞ ᱵᱚᱱ ᱵᱟᱲᱟᱭ ᱞᱟᱹᱜᱤᱫ ᱠᱷᱟᱱ ᱫᱚ ᱟᱵᱚ ᱱᱚᱣᱟ ᱨᱮᱱᱟᱜ ᱵᱤᱜᱽᱜᱟᱱ ᱥᱟᱞᱟᱜ ᱛᱮ ᱛᱩᱞᱚᱱᱟ ᱠᱟᱛᱮ ᱟᱵᱚ ᱛᱮ ᱩᱰᱩᱠ ᱵᱟᱪᱷᱟᱣ ᱜᱟᱱ ᱦᱩᱭ ᱟᱵᱚᱱᱟ, ᱚᱠᱚᱭ ᱤᱯᱤᱞ ᱚᱠᱚᱭ ᱠᱟᱱᱟ ᱠᱚ᱾ ᱦᱳᱭ᱾ ᱟᱫᱚ ᱱᱚᱣᱟ ᱨᱮᱱᱟᱜ ᱠᱷᱟᱴᱚ ᱢᱟᱪᱷᱟ ᱢᱤᱫᱴᱟᱝ ᱥᱮᱨᱮᱧ ᱤᱧ ᱟᱸᱡᱚᱢ ᱟᱵᱤᱱ ᱠᱟᱱᱟ, ᱟᱯᱮ ᱵᱮᱝᱜᱚᱞ ᱠᱚᱨᱮ ᱯᱟᱪᱮ ᱯᱮ ᱟᱸᱡᱚᱢ ᱟᱠᱟᱫ ᱜᱮᱭᱟ᱾ ᱦᱳᱭ, ᱢᱟ ᱠᱟᱹᱴᱤᱡ ᱨᱟᱦᱟᱣᱟᱜ ᱵᱮᱱ᱾ ᱦᱳᱭ, ᱦᱳᱭ, ᱢᱟ ᱟᱸᱡᱚᱢ ᱛᱟᱵᱚᱱ ᱵᱤᱱ᱾ ᱦᱳᱭ, ᱢᱟ᱾ ᱢᱟᱹᱡᱷᱤ ᱠᱚᱣᱟᱜ ᱪᱷᱟᱴᱠᱟ ᱨᱮ ᱡᱚᱲᱟ ᱠᱚ ᱥᱩᱵᱤᱫᱷᱟ ᱠᱟᱱ᱾ ᱢᱟᱹᱡᱷᱤ ᱠᱚᱣᱟᱜ ᱪᱷᱟᱴᱠᱟ ᱨᱮ ᱫᱟᱨᱮ ᱠᱚ ᱥᱩᱵᱤᱫᱷᱟ ᱠᱟᱱ᱾ ᱫᱟᱨᱮ ᱠᱚ ᱥᱩᱵᱤ, ᱫᱟᱨᱮ ᱠᱚ ᱥᱩᱵᱤ ᱪᱤᱠᱟᱹᱛᱤᱧ ᱛᱤᱭᱩᱜᱟ? ᱫᱟᱨᱮ ᱠᱚ ᱥᱩᱵᱤ, ᱡᱚᱲᱟ ᱠᱚ ᱥᱩᱵᱤ ᱪᱤᱠᱟᱹᱛᱤᱧ ᱛᱤᱭᱩᱜᱟ? ᱟᱫᱚ ᱜᱚᱢᱠᱮ, ᱱᱚᱣᱟ ᱥᱮᱨᱮᱧ ᱟᱯᱮ ᱥᱮᱱ ᱯᱮ ᱟᱸᱡᱚᱢ ᱟᱠᱟᱫ ᱜᱮ ᱛᱟᱵᱚᱱᱟ? ᱦᱳᱭ, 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 ᱟᱸᱡᱚᱢ ᱦᱩᱭ ᱟᱠᱟᱱᱟ᱾ ᱴᱷᱤᱠ ᱜᱮᱭᱟ, ᱵᱤᱦᱟᱨᱮ ᱛᱚᱞᱮᱱᱟ, ᱵᱮᱝᱜᱚᱞᱮ ᱛᱚᱞᱮᱱᱟ, ᱩᱲᱤᱥᱥᱟ ᱦᱚᱸᱭ ᱛᱚᱞᱮᱱᱟ ᱱᱚᱰᱮ ᱠᱷᱚᱱ ᱜᱮ ᱱᱟᱦᱟᱜ᱾ ᱦᱳᱭ᱾ ᱛᱚ ᱱᱚᱣᱟ ᱥᱮᱨᱮᱧ ᱨᱮᱱᱟᱜ ᱦᱩᱭᱩᱜ ᱠᱟᱱᱟ, ᱱᱚᱜᱼᱚᱭ ᱥᱮᱨᱮᱧ ᱢᱟᱵᱤᱱ ᱵᱟᱲᱟᱭ ᱠᱮᱭᱟ, ᱢᱟᱹᱡᱷᱤ ᱠᱚᱣᱟᱜ ᱪᱷᱟᱴᱠᱟ ᱨᱮ ᱡᱚᱲᱟ ᱠᱩᱥᱵᱤ ᱵᱟᱦᱟ ᱟᱠᱟᱱ, ᱫᱟᱨᱮ ᱠᱩᱥᱵᱤ ᱪᱤᱠᱟᱹᱛᱤᱧ ᱛᱤᱭᱩᱜᱟ? ᱦᱳᱭ᱾ ᱩᱱᱤ ᱱᱚᱣᱟ ᱨᱮᱱᱟᱜ ᱜᱟᱧᱪᱩᱨ ᱛᱮᱫ ᱦᱟᱱᱛᱮ ᱪᱟᱞᱟᱣ ᱤᱫᱤ ᱟᱠᱟᱱ ᱜᱮᱭᱟ, ᱪᱟᱨᱮᱡ ᱛᱮᱠᱚ ᱵᱟᱛᱟ ᱟᱠᱟᱫ, ᱡᱟᱹᱱᱩᱢ ᱛᱮᱠᱚ ᱨᱟᱢᱯᱷᱟ ᱟᱠᱟᱫ, ᱱᱚᱝᱠᱟ ᱪᱟᱞᱟᱣ ᱤᱫᱤᱭᱮᱱᱟ᱾ ᱱᱚᱣᱟ ᱥᱮᱨᱮᱧ ᱫᱚ ᱱᱤᱛᱚᱜ ᱵᱟᱲᱟᱭ ᱛᱟᱵᱚᱱ ᱵᱤᱱ, ᱦᱳᱭ᱾ ᱡᱮ ᱱᱩᱠᱤᱱ ᱵᱟᱨᱭᱟ ᱪᱚᱴ ᱨᱮᱠᱤᱱ ᱥᱤᱧ ᱧᱤᱫᱟᱹᱭ ᱫᱚ ᱱᱩᱠᱤᱱᱟᱜ ᱠᱟᱛᱷᱟ ᱠᱚ ᱨᱚᱲ ᱟᱠᱟᱫᱼᱟ᱾ ᱱᱩᱠᱤᱱ ᱫᱚ ᱢᱤᱫ ᱥᱮᱱ ᱛᱮᱫᱚ ᱢᱟᱹᱡᱷᱤ ᱦᱟᱲᱟᱢ ᱢᱟᱹᱡᱷᱤ ᱵᱩᱰᱷᱤ ᱦᱚᱸᱵᱚᱱ ᱢᱮᱱ ᱫᱟᱲᱮᱭᱟᱠᱤᱱᱟ, ᱟᱨ ᱢᱤᱫ ᱥᱮᱱ ᱛᱮᱫᱚ ᱢᱮᱱ, ᱦᱳᱭ, ᱢᱤᱫ ᱥᱮᱱ ᱛᱮᱫᱚ ᱢᱮᱱ ᱜᱟᱱ ᱜᱚᱫᱚᱜᱼᱟ, ᱚᱣᱟᱝ ᱡᱮᱜᱮᱛ ᱨᱮᱱ ᱨᱟᱡᱽ ᱟᱨ ᱨᱟᱹᱱᱤ ᱠᱟᱱᱟ ᱠᱤᱱ, ᱡᱟᱦᱟᱸ ᱥᱮᱱ ᱛᱮᱜᱮ ᱟᱯᱮ ᱯᱮ ᱨᱮᱵᱮᱱ᱾ ᱟᱪᱪᱷᱟ ᱜᱚᱢᱠᱮ᱾ ᱢᱤᱫ ᱥᱮᱱ ᱛᱮᱫᱚ ᱞᱟᱹᱭ ᱵᱚᱱ ᱜᱟᱱᱚᱜᱼᱟ ᱢᱟᱹᱡᱷᱤ ᱦᱟᱲᱟᱢ ᱢᱟᱹᱡᱷᱤ ᱵᱩᱰᱷᱤ ᱠᱟᱱᱟ ᱠᱤᱱ, ᱟᱨ ᱢᱤᱫ ᱥᱮᱱ ᱛᱮᱫᱚ ᱞᱟᱹᱭ ᱵᱚᱱ ᱜᱟᱱᱚᱜᱼᱟ ᱚᱣᱟᱝ ᱡᱮᱜᱮᱛ ᱨᱮᱱ ᱨᱟᱡᱽ ᱟᱨ ᱨᱟᱹᱱᱤ ᱠᱟᱱᱟ ᱠᱤᱱ᱾ ᱚᱠᱚᱭ? ᱥᱤᱧ ᱟᱨ ᱧᱤᱫᱟᱹ᱾ ᱛᱚᱵᱮ ᱱᱩᱠᱤᱱᱟᱜ ᱨᱟᱠᱟᱵ ᱫᱚ ᱚᱠᱟᱨᱮ ᱟᱨ ᱦᱟᱹᱥᱩᱨᱚᱜ ᱫᱚ ᱚᱠᱟᱨᱮ? ᱵᱟᱝ, ᱯᱩᱨᱩᱵ ᱟᱨ ᱯᱚᱪᱷᱤᱢ ᱨᱮ, ᱚᱱᱟ ᱫᱚ ᱛᱟᱹᱠᱤᱱ ᱪᱷᱟᱴᱠᱟ᱾ ᱟᱫᱚ ᱚᱱᱟ ᱪᱷᱟᱴᱠᱟ ᱨᱮᱜᱮ ᱵᱟᱨᱭᱟ ᱞᱟᱹᱴᱩ ᱞᱟᱹᱴᱩ ᱤᱯᱤᱞ ᱠᱤᱱ ᱨᱟᱠᱟᱵᱼᱟ᱾ ᱩᱱᱠᱤᱱ ᱤᱯᱤᱞᱟᱜ ᱧᱩᱛᱩᱢ ᱫᱚ ᱪᱮᱫ ᱛᱟᱵᱚᱱ? ᱦᱳᱭ, ᱦᱳᱭ᱾ ᱦᱳᱭ, ᱢᱟ ᱨᱟᱢᱞᱟᱞ ᱜᱚᱢᱠᱮ, ᱟᱢ ᱞᱟᱹᱭ ᱵᱤᱰᱟᱹᱣ ᱛᱟᱵᱚᱱ ᱢᱮ, ᱵᱟᱢ ᱫᱟᱲᱮᱭᱟᱜ ᱨᱮᱦᱚᱸ ᱤᱧ ᱵᱟᱲᱟᱭ ᱦᱚᱪᱚ ᱢᱮᱭᱟ᱾ ᱥᱮᱛᱟᱜ ᱵᱮᱲᱟ ᱡᱟᱦᱟᱸᱭ ᱨᱟᱠᱟᱵᱼᱟ, ᱵᱷᱩᱨᱠᱟᱹ ᱤᱯᱤᱞ ᱥᱮ ᱪᱤᱞᱤ ᱠᱚ ᱢᱮᱛᱟᱭᱟ? ᱦᱳᱭ, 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 ᱱᱚᱜᱼᱚᱭ ᱛᱚᱢ ᱜᱟᱱ ᱠᱮᱫ, ᱱᱚᱜᱼᱚᱭ ᱛᱚᱢ ᱜᱟᱱ ᱠᱮᱫ᱾ ᱦᱳᱭ, ᱚᱱᱟ ᱦᱟᱸᱜ ᱞᱤᱧ ᱟᱸᱡᱚᱢ ᱟᱠᱟᱜᱼᱟ᱾ ᱟᱨ ᱡᱟᱦᱟᱸᱭ ᱦᱟᱸᱜ, ᱚᱱᱟ ᱫᱚ ᱦᱟᱸᱜ ᱵᱟᱹᱞᱤᱧ ᱫᱤᱥᱟᱹᱭ ᱠᱟᱱᱟ ᱦᱟᱸᱜ ᱪᱤᱞᱤ ᱠᱟᱱᱟᱭ᱾ ᱡᱟᱦᱟᱸᱭ ᱰᱩᱵᱩᱡ ᱚᱠᱛᱚ ᱫᱚ ᱦᱟᱸᱜ, ᱱᱤᱭᱟᱹ ᱚᱠᱛᱚ ᱨᱮ ᱦᱟᱸᱜ ᱵᱚᱦᱚᱜ ᱨᱮ ᱵᱟᱭ ᱦᱤᱡᱩᱜ ᱠᱟᱱ ᱛᱟᱹᱞᱤᱧᱟ ᱜᱚᱢᱠᱮ᱾ ᱛᱚᱵᱮ ᱴᱷᱤᱠ ᱜᱮᱭᱟ, ᱤᱧ ᱜᱤᱧ ᱞᱟᱹᱭ ᱜᱚᱫᱮᱫ ᱛᱟᱞᱟᱝ, ᱴᱟᱭᱤᱢ ᱵᱟᱞᱟᱝ ᱫᱚᱦᱚᱭᱟ᱾ ᱦᱳᱭ ᱢᱟ᱾ ᱥᱤᱸᱜᱟᱲ ᱢᱤᱫᱴᱟᱝ, ᱵᱷᱩᱨᱠᱟᱹᱜ ᱢᱤᱫᱴᱟᱝ, ᱱᱩᱠᱤᱱ ᱫᱚᱠᱤᱱ ᱨᱟᱠᱟᱵᱼᱟ᱾ ᱢᱤᱢᱤᱫ ᱫᱤᱱ ᱧᱮᱞ ᱠᱤᱱ ᱯᱮ ᱦᱟᱸᱜ, ᱥᱤᱧ ᱪᱟᱸᱫᱚᱭ ᱦᱟᱹᱥᱩᱨᱚᱜᱼᱟ, ᱛᱟᱨᱟᱥᱤᱧᱚᱜᱼᱟᱭ, ᱩᱱᱤ ᱥᱟᱶ ᱥᱟᱶ ᱛᱮᱦᱚᱸᱭ ᱦᱟᱹᱥᱩᱨᱚᱜᱼᱟ, ᱫᱤᱱᱮ ᱛᱟᱦᱮᱱ ᱡᱚᱦᱚᱜ ᱠᱷᱚᱱ ᱜᱮ ᱨᱟᱠᱟᱵᱼᱟ᱾ ᱩᱱᱤ ᱠᱚ ᱢᱮᱛᱟᱭᱟ, ᱫᱤᱠᱩ ᱛᱮᱫᱚ ᱥᱚᱱᱫᱷᱭᱟ ᱛᱟᱨᱟ ᱠᱚ ᱢᱮᱛᱟᱭᱟ, ᱟᱨ ᱟᱵᱚ ᱛᱮᱫᱚ ᱵᱷᱩᱨᱠᱟᱹᱜ, ᱥᱤᱸᱜᱟᱹᱲ ᱵᱚᱱ ᱢᱮᱛᱟᱭᱟ᱾ ᱦᱳᱭ, ᱦᱳᱭ, ᱦᱳᱭ᱾ ᱟᱫᱚ ᱩᱱᱤ ᱪᱟᱸᱫᱚ ᱫᱚ ᱛᱮᱦᱮᱧ ᱢᱩᱥᱚᱞᱢᱟᱱ ᱚᱠᱟ ᱞᱮᱠᱟᱨᱮ ᱧᱟᱢ ᱟᱠᱟᱫᱮᱭᱟ, ᱚᱱᱟ ᱵᱚᱱ ᱵᱟᱲᱟᱭ ᱞᱟᱹᱜᱤᱫ ᱠᱷᱟᱱ ᱫᱚ ᱚᱨᱫᱷᱚ ᱪᱚᱱᱫᱨᱚ ᱟᱨ ᱛᱟᱨᱟ, ᱩᱱᱠᱩᱣᱟᱜ ᱚᱠᱚᱭ ᱠᱟᱹᱦᱱᱤ ᱯᱮ ᱵᱟᱲᱟᱭᱟ, ᱤᱧ ᱧᱟᱢ ᱦᱚᱪᱚ ᱫᱟᱲᱮᱭᱟᱵᱚᱱᱟ᱾ ᱚᱱᱛᱮ ᱠᱚᱫᱚ ᱱᱟᱦᱟᱜ ᱟᱠᱚ ᱥᱮᱱ ᱪᱟᱞᱟᱣ ᱮᱱᱟ, ᱪᱮᱫ ᱞᱮᱠᱟᱨᱮ ᱪᱤᱠᱟᱹ ᱟᱠᱟᱱᱟ ᱵᱟᱭ ᱪᱤᱠᱟᱹ ᱟᱠᱟᱱᱟ, ᱚᱱᱟ ᱠᱚᱦᱚᱸ ᱱᱚᱰᱮ ᱠᱷᱚᱱ ᱜᱮ ᱦᱟᱸᱜ ᱟᱨᱚ ᱩᱰᱩᱠᱚᱜ ᱠᱟᱱᱟ᱾ ᱟᱪᱪᱷᱟ ᱜᱚᱢᱠᱮ᱾ ᱢᱚᱥᱡᱤᱫ ᱡᱟᱦᱟᱸ ᱨᱮᱠᱚ ᱵᱮᱱᱟᱣᱟ, ᱚᱸᱰᱮ ᱧᱮᱞ ᱯᱮ, ᱚᱨᱫᱷᱚ ᱪᱚᱱᱫᱨᱚ ᱟᱨ ᱛᱟᱨᱟ ᱢᱤᱫᱴᱟᱝ ᱮ ᱛᱟᱦᱮᱱᱟ᱾ ᱦᱳᱭ᱾ ᱟᱫᱚ ᱱᱚᱜᱼᱚᱭ ᱱᱚᱰᱮ ᱠᱷᱚᱱ ᱜᱮ ᱩᱱᱤ ᱪᱮᱫ ᱞᱮᱠᱟᱨᱮ ᱤᱫᱤ ᱠᱮᱫᱮᱭᱟ, ᱚᱠᱟ ᱥᱮᱱ ᱛᱮ ᱵᱟᱲᱟᱭᱟᱱᱟ, ᱟᱨ ᱟᱵᱚᱣᱟᱜ ᱥᱮᱱ ᱛᱮᱢᱟ ᱱᱚᱜᱼᱚᱭ ᱥᱮᱨᱮᱧ ᱟᱠᱟᱨ ᱛᱤᱧ ᱵᱩᱡᱷᱟᱹᱣ ᱦᱚᱪᱚ ᱠᱮᱫ ᱢᱮ᱾ ᱟᱫᱚ ᱱᱚᱜᱼᱚᱭ ᱮᱱᱟᱝ ᱢᱟᱹᱡᱷᱤ ᱦᱟᱲᱟᱢ ᱢᱟᱹᱡᱷᱤ ᱵᱩᱲᱦᱤᱭᱟᱜ ᱪᱷᱟᱴᱠᱟ, ᱦᱟᱱᱟ ᱫᱚ ᱩᱰᱩᱠᱚᱜ ᱪᱷᱟᱴᱠᱟ, ᱱᱚᱣᱟ ᱫᱚ ᱵᱚᱞᱚᱱᱚᱜ ᱪᱷᱟᱴᱠᱟ᱾ ᱚᱱᱟ ᱪᱷᱟᱴᱠᱟ ᱨᱮ ᱵᱟᱨᱭᱟ ᱞᱟᱹᱴᱩ ᱞᱟᱹᱴᱩ ᱠᱩᱥᱵᱤ ᱵᱟᱦᱟ ᱵᱟᱦᱟᱜ ᱠᱟᱱᱟ᱾ ᱦᱳᱭ᱾ ᱢᱚᱛᱞᱚᱵ, ᱱᱚᱣᱟ ᱮᱛᱚᱦᱚᱵ ᱵᱟᱦᱟ ᱤᱧ ᱪᱤᱠᱟᱹᱛᱤᱧ ᱛᱤᱭᱳᱜᱟ? ᱱᱤᱭᱟᱹ ᱯᱚᱨᱮ ᱟᱨᱦᱚᱸ ᱵᱟᱦᱟ ᱫᱚ ᱢᱮᱱᱟᱜ ᱜᱮᱭᱟ᱾ ᱱᱚᱝᱠᱟ ᱛᱮ ᱱᱟᱦᱟᱜ ᱤᱧ ᱞᱟᱹᱭᱟᱫ ᱢᱮ ᱫᱚ ᱢᱤᱫᱴᱟᱝ ᱥᱩᱪᱚᱱᱟ, ᱡᱮ ᱟᱛᱳ ᱨᱮ ᱦᱚᱲ ᱫᱚᱠᱚ ᱢᱚᱬᱮ ᱦᱚᱲ ᱜᱮᱭᱟ, ᱥᱮᱨᱢᱟ ᱨᱮ ᱤᱯᱤᱞ ᱦᱚᱸᱠᱚ ᱢᱚᱬᱮ ᱫᱷᱟᱯ ᱟᱱᱟᱝ᱾ ᱛᱚᱵᱮ ᱚᱠᱚᱭ ᱠᱚ ᱠᱟᱱᱟ ᱠᱚ ᱢᱚᱬᱮ ᱦᱚᱲ ᱫᱚ? ᱦᱳᱭ᱾ ᱥᱮᱨᱢᱟ ᱨᱮ ᱤᱯᱤᱞ ᱫᱚᱠᱚ ᱚᱠᱚᱭ ᱠᱚ ᱠᱟᱱᱟ? ᱢᱟ ᱪᱮᱫ ᱮᱢ ᱞᱟᱹᱭᱟ, ᱚᱠᱟ ᱥᱮᱫ ᱮᱢ ᱞᱟᱹᱭᱟ? ᱦᱳᱭ, ᱦᱳᱭ, ᱦᱳᱭ᱾ ᱯᱨᱚᱢᱟᱬ ᱪᱮᱫ ᱞᱮᱠᱟᱨᱮᱢ ᱞᱟᱜᱟᱣᱟ? ᱟᱯᱮ ᱥᱮᱱ ᱦᱚᱸ ᱯᱟᱪᱮᱢ ᱟᱸᱡᱚᱢ ᱟᱠᱟᱫ ᱜᱮᱭᱟ, ᱢᱮᱱ ᱵᱟᱲᱟᱭ ᱜᱮᱭᱟ ᱠᱚ ᱦᱟᱲᱟᱢ ᱦᱚᱲ ᱠᱚ, "ᱮᱭᱟ, ᱚᱸᱰᱮ ᱫᱚ ᱪᱤᱞᱤ ᱠᱚ ᱫᱩᱲᱩᱵ ᱟᱠᱟᱱᱟ?" ᱵᱟᱝᱟ, ᱟᱹᱛᱩ ᱢᱚᱬᱮ ᱦᱚᱲ ᱠᱚ ᱫᱩᱲᱩᱵ ᱟᱠᱟᱱᱟ᱾ ᱦᱳᱭ, ᱟᱨ ᱱᱤᱛ ᱨᱤᱱ ᱚᱞᱚᱜ ᱠᱚᱲᱟ ᱫᱚ ᱢᱮᱛᱟᱭᱟ ᱢᱚᱬᱮ, ᱱᱤᱛ ᱨᱤᱱ ᱚᱞᱚᱜ ᱠᱚᱲᱟ ᱫᱚᱭ ᱢᱮᱱᱟ ᱢᱚᱬᱮ ᱦᱚᱲᱮ ᱞᱟᱹᱭ ᱠᱮᱜᱼᱟ᱾ ᱱᱩᱭ ᱥᱟᱞᱟ ᱟᱹᱰᱤ ᱚᱸᱰᱨᱚᱡ ᱦᱟᱲᱟᱢᱮᱭᱟ᱾ ᱟᱪᱪᱷᱟ, ᱟᱨ ᱱᱩᱠᱩ ᱭᱟ, ᱚᱸᱰᱮ ᱢᱟ 100, 200, 500 ᱠᱚ ᱫᱩᱲᱩᱵ ᱟᱠᱟᱱᱟ᱾ ᱡᱟᱦᱟᱸ ᱤᱯᱤᱞ ᱠᱚᱞᱤᱧ ᱟᱸᱡᱚᱢ ᱟᱠᱟᱫ, ᱡᱟᱦᱟᱸ ᱫᱚ ᱢᱟᱲᱟᱨ ᱤᱯᱤᱞ, ᱪᱮᱞᱮ ᱤᱯᱤᱞ, ᱱᱩᱠᱩ ᱠᱚ ᱠᱟᱱᱟ ᱠᱚ ᱠᱤ? ᱚᱠᱚᱭ? ᱢᱟᱲᱟᱨ ᱤᱯᱤᱞ ᱥᱮ ᱪᱤᱞᱤ ᱤᱯᱤᱞ ᱠᱚᱠᱚ ᱢᱮᱱ ᱫᱚ, ᱥᱚᱯᱛᱚᱨᱥᱤ ᱢᱚᱱᱰᱚᱞ? ᱦᱳᱭ, ᱱᱩᱠᱩ ᱚᱠᱚᱭ ᱚᱠᱟ ᱥᱮᱱ ᱛᱮᱠᱚ ᱧᱩᱛᱩᱢ ᱟᱠᱟᱫ ᱛᱟᱵᱚᱱᱟ, ᱱᱚᱰᱮ ᱢᱤᱫᱴᱟᱝ ᱥᱩᱪᱚᱱᱟᱧ ᱮᱢᱟᱵᱤᱱ ᱠᱟᱱᱟ᱾ ᱡᱮᱨᱚᱠᱚᱢ ᱫᱤᱠᱩᱣᱟᱜ ᱨᱮᱠᱚ ᱚᱞ ᱟᱠᱟᱫ, ᱱᱚᱣᱟ ᱯᱨᱤᱛᱷᱤᱵᱤ ᱢᱤᱫᱴᱟᱝ ᱜᱩᱨᱩ ᱫᱚᱭ ᱢᱮᱢᱮᱱ ᱠᱟᱱᱟ, ᱱᱚᱣᱟ ᱫᱚ ᱫᱷᱚᱨᱤᱛᱨᱤ ᱠᱚ ᱢᱮᱛᱟᱜᱼᱟ᱾ ᱟᱨ ᱢᱤᱫᱴᱟᱝ ᱜᱩᱨᱩ ᱫᱚᱭ ᱢᱮᱢᱮᱱ ᱠᱟᱱᱟ, ᱱᱚᱣᱟ ᱫᱚ ᱢᱟᱴᱤ ᱢᱟ ᱠᱚ ᱢᱮᱛᱟᱜᱼᱟ᱾ ᱟᱨ ᱢᱤᱫᱴᱟᱝ ᱜᱩᱨᱩ ᱫᱚᱭ ᱢᱮᱢᱮᱱ ᱠᱟᱱᱟ, ᱱᱚᱣᱟ ᱫᱚ ᱯᱨᱤᱛᱷᱤᱵᱤ ᱠᱚ ᱢᱮᱛᱟᱜᱼᱟ᱾ ᱟᱫᱚ ᱚᱱᱠᱟ ᱜᱮ ᱱᱩᱠᱩ ᱢᱟᱨᱟᱝ ᱢᱟᱨᱟᱝ ᱜᱩᱨᱩᱣᱟᱜ ᱫᱤᱥ ᱦᱩᱫᱤᱥ ᱠᱷᱚᱱ ᱡᱟᱦᱟᱸ ᱠᱚ ᱩᱰᱩᱠ ᱟᱠᱟᱫ, ᱡᱚᱛᱚ ᱜᱮ ᱟᱹᱰᱤ ᱜᱚᱱᱱᱚ ᱢᱟᱱᱱᱚ ᱜᱩᱨᱩ ᱠᱟᱱ ᱛᱮᱠᱚ ᱥᱤᱞᱮᱠᱥᱚᱱ ᱟᱠᱟᱫ ᱠᱚᱣᱟ᱾ ᱱᱚᱣᱟ ᱫᱚ ᱢᱚᱬᱮ ᱛᱩᱨᱩᱭ ᱯᱨᱚᱠᱟᱨ ᱫᱤᱠᱩ ᱛᱮᱭᱟᱜ ᱧᱩᱛᱩᱢ᱾ ᱟᱵᱚ ᱦᱚᱸ ᱱᱚᱣᱟ ᱠᱚᱨᱮᱱᱟᱜ ᱚᱱᱠᱟ ᱜᱮ ᱯᱤᱞᱪᱩ ᱦᱚᱸ ᱢᱤᱫ ᱥᱮᱱ ᱛᱮ ᱜᱟᱱ ᱜᱮᱭᱟᱭ, ᱧᱟᱢ ᱜᱮᱭᱟᱭ, ᱴᱷᱤᱠ ᱜᱮᱭᱟ ᱱᱟᱜ, ᱟᱨᱦᱚᱸ ᱚᱠᱚᱭ ᱚᱠᱟ ᱥᱮᱱ ᱛᱮᱦᱚᱸ ᱠᱚ ᱵᱟᱲᱟᱭ ᱜᱮᱭᱟ᱾ ᱟᱫᱚ ᱚᱱᱠᱟ ᱛᱮ ᱦᱩᱭ ᱫᱟᱲᱮᱭᱟᱜᱼᱟ, ᱱᱚᱣᱟ ᱢᱟ ᱥᱮᱫᱟᱭ ᱱᱟᱥᱮ ᱱᱟᱥᱮᱧ ᱟᱸᱡᱚᱢ ᱟᱠᱟᱫ ᱠᱚᱣᱟ, ᱞᱟᱹᱭᱟᱠᱚ ᱥᱚᱨᱮᱱ ᱠᱚ, ᱵᱷᱩᱨᱠᱟᱹᱜ ᱠᱚ, ᱵᱩᱰᱷᱤ ᱯᱟᱨᱠᱚᱢ ᱠᱚ, ᱪᱮᱫ ᱠᱚ, ᱚᱱᱟ ᱨᱮᱱᱟᱜ ᱞᱟᱭᱤᱱ ᱤᱧ ᱯᱟᱸᱡᱟ ᱵᱟᱲᱟ ᱠᱮᱫ ᱜᱮᱭᱟ ᱱᱟᱜ, ᱵᱟᱹᱧ ᱧᱟᱢ ᱫᱟᱲᱮ ᱠᱟᱣᱟ᱾ ᱛᱚᱵᱮᱧ ᱛᱟᱺᱜᱤ ᱟᱠᱟᱫ ᱠᱚᱣᱟ ᱟᱵᱚᱨᱮᱱ ᱜᱚᱢᱠᱮ᱾ ᱟᱪᱪᱷᱟ ᱜᱚᱢᱠᱮ, ᱦᱳᱭ᱾ ᱛᱟᱺᱜᱤ ᱟᱠᱟᱫ ᱠᱚᱜᱮᱧ, ᱪᱟᱦᱮ ᱥᱚᱢᱟᱭ ᱠᱤᱥᱠᱩᱭ ᱞᱟᱹᱭ ᱟᱨ ᱡᱟᱦᱟᱸᱭ ᱠᱤᱥᱠᱩ ᱜᱮᱠᱚ ᱞᱟᱹᱭ ᱛᱟᱵᱚᱱ, ᱤᱧ ᱠᱷᱚᱡᱚᱜ ᱠᱟᱱ ᱜᱮᱭᱟ, ᱢᱟ ᱛᱚᱵᱮ ᱤᱧ ᱵᱟᱲᱟᱭ ᱦᱚᱪᱚᱧ ᱛᱟᱵᱚᱱ ᱯᱮ, ᱵᱟᱠᱷᱟᱱ ᱤᱧ ᱥᱮᱱ ᱛᱮᱫᱚᱧ ᱵᱟᱲᱟᱭ ᱟᱠᱟᱫ ᱱᱚᱜᱼᱚᱭ ᱟᱱᱟᱝ ᱱᱩᱠᱤᱱ ᱟᱱᱟᱝ ᱮᱛᱚᱦᱚᱵ ᱤᱯᱤᱞ ᱫᱚ, ᱱᱩᱠᱤᱱ ᱯᱚᱨᱮ ᱫᱚ ᱪᱟᱭᱞᱚᱢ ᱤᱯᱤᱞ, ᱱᱩᱭ ᱯᱚᱨᱮ ᱫᱚ ᱫᱤᱠᱩ ᱛᱮᱠᱚ ᱢᱮᱛᱟᱭᱟ ᱥᱚᱯᱛᱚᱨᱚᱥᱤ, ᱥᱮ ᱵᱟᱠᱷᱟᱱ ᱥᱟᱱᱛᱟᱲ ᱛᱮᱵᱚᱱ ᱢᱮᱛᱟ ᱠᱚᱣᱟ ᱢᱟᱦᱟᱥᱟᱹᱫᱽ, ᱟᱨ ᱱᱩᱭ ᱯᱚᱨᱮ ᱫᱚ ᱪᱟᱞᱟᱣᱮᱱᱟ ᱦᱟᱸᱜ, ᱫᱤᱠᱩ ᱛᱮᱫᱚ ᱠᱚ ᱢᱮᱛᱟ ᱠᱚᱣᱟ ᱱᱚᱵᱚᱜᱨᱚᱦᱚ, ᱟᱨ ᱥᱟᱱᱛᱟᱲ ᱛᱮᱫᱚ ᱵᱚ ᱢᱮᱛᱟ ᱠᱚᱣᱟ ᱦᱟᱸᱥ ᱥᱟᱹᱫᱽ ᱤᱯᱤᱞ, ᱟᱨ ᱢᱩᱪᱟᱹᱫ ᱛᱷᱚᱠ ᱚᱠᱟ ᱱᱩᱠᱩ ᱡᱮ ᱱᱟᱜ ᱤᱭᱟᱹ ᱠᱚ ᱤᱯᱤᱞ ᱠᱚ ᱦᱩᱭᱩᱜ ᱠᱟᱱᱟ, ᱢᱩᱪᱟᱹᱫ ᱛᱷᱚᱠ ᱨᱮᱱ, ᱩᱱᱠᱩ ᱫᱚ ᱱᱟᱜ ᱵᱚ ᱢᱮᱛᱟ ᱠᱚᱣᱟ ᱥᱟᱜᱟᱫ ᱯᱩᱸᱰ ᱤᱯᱤᱞ᱾ ᱛᱚ ᱴᱳᱴᱟᱞᱤ ᱤᱯᱤᱞᱤᱧ ᱞᱮᱠᱷᱟ ᱟᱵᱤᱱ ᱠᱟᱱᱟ ᱡᱮ ᱥᱟᱹᱠᱤ ᱥᱟᱹᱫᱽ, ᱪᱩᱯᱤ ᱥᱟᱹᱫᱽ, ᱢᱟᱦᱟ ᱥᱟᱹᱫᱽ, ᱦᱟᱸᱥ ᱥᱟᱹᱫᱽ, ᱥᱟᱜᱟᱫ ᱯᱩᱸᱰ, ᱢᱚᱬᱮ ᱜᱚᱴᱟᱝ ᱠᱚ ᱦᱩᱭᱮᱱᱟ᱾ ᱟᱫᱚ ᱱᱩᱜᱼᱩ ᱱᱩᱠᱩ ᱤᱯᱤᱞᱟᱜ ᱡᱚᱥ ᱫᱚᱦᱚ ᱠᱟᱛᱮ ᱚᱠᱚᱭ ᱱᱟᱜ ᱢᱩᱪᱟᱹᱫ ᱨᱮᱱ ᱤᱯᱤᱞ, ᱚᱠᱚᱭ ᱫᱤᱠᱩ ᱛᱮᱫᱚ ᱩᱱᱠᱩ ᱠᱚ ᱢᱮᱛᱟ ᱠᱚᱣᱟ ᱵᱤᱪᱷᱟ, ᱠᱮᱛᱩ, ᱢᱤᱱᱚ, ᱛᱩᱨᱟ, ᱥᱤᱝᱦᱚ, ᱠᱚᱨᱠᱚᱴ, ᱵᱨᱩᱥᱚᱵᱚ, ᱱᱚᱝᱠᱟ ᱠᱚ ᱧᱩᱛᱩᱢ ᱟᱠᱟᱫ ᱠᱚᱣᱟ᱾ ᱩᱱᱠᱩ ᱫᱚ 12ᱴᱤ ᱟᱠᱚ᱾ ᱟᱨ ᱱᱩᱠᱩᱣᱟᱜ ᱥᱟᱹᱜᱟᱹᱭ ᱫᱚ ᱟᱵᱚ ᱵᱚ ᱫᱚᱦᱚ ᱟᱠᱟᱫ ᱱᱚᱜᱼᱚᱭ ᱡᱮ 12ᱴᱤ ᱡᱟᱹᱛᱤ, ᱚᱠᱟ ᱠᱚ ᱞᱟᱹᱭᱮᱫ ᱦᱟᱸᱥᱫᱟ, ᱢᱩᱨᱢᱩ, ᱦᱮᱢᱵᱨᱚᱢ, ᱴᱩᱰᱩ, ᱠᱤᱥᱠᱩ, ᱵᱟᱥᱠᱮ, ᱵᱮᱥᱨᱟ, ᱱᱚᱝᱠᱟᱛᱮ 12ᱴᱤ᱾ ᱟᱵᱚ ᱫᱚ ᱱᱚᱝᱠᱟᱛᱮ, ᱟᱠᱚ ᱫᱚ ᱦᱟᱱᱠᱟᱛᱮ᱾ ᱟᱪᱪᱷᱟ ᱜᱚᱢᱠᱮ᱾ ᱱᱚᱜᱼᱚᱭ ᱟᱱᱟᱝ ᱡᱮ ᱪᱚᱨᱚᱠ ᱪᱚᱨᱚᱠ ᱥᱮᱪᱮᱫᱚᱜ᱾ ᱟᱪᱪᱷᱟ, ᱟᱪᱪᱷᱟ, ᱟᱪᱪᱷᱟ᱾ ᱱᱚᱜᱼᱚᱭ ᱡᱮ ᱪᱚᱨᱚᱠ ᱪᱚᱨᱚᱠ ᱥᱮᱪᱮᱫᱚᱜ᱾ ᱦᱳᱭ᱾ ᱟᱫᱚ ᱱᱚᱜᱼᱚ ᱱᱚᱝᱠᱟ ᱜᱮ ᱟᱹᱰᱤ ᱜᱟᱱ ᱠᱟᱛᱷᱟ ᱪᱟᱞᱟᱣ ᱤᱫᱤᱜ ᱛᱟᱵᱚᱱᱟ᱾ ᱟᱫᱚ ᱱᱚᱣᱟ ᱠᱚ ᱱᱩᱱᱟᱹᱝ ᱢᱟᱨᱟᱝ ᱠᱟᱛᱷᱟ ᱴᱷᱤᱠᱟᱹᱭ ᱵᱟᱲᱟᱭ ᱞᱟᱹᱜᱤᱫ ᱠᱷᱟᱱ ᱟᱹᱰᱤ ᱜᱟᱱ ᱴᱟᱭᱤᱢ ᱦᱚᱸᱭ ᱦᱟᱛᱟᱣᱟ᱾ ᱪᱮᱫᱟᱜ ᱱᱤᱛ ᱨᱮᱱ ᱢᱟᱹᱱᱢᱤᱭᱟᱜ ᱦᱟᱛᱟᱝ ᱵᱨᱮᱱ ᱚᱱᱠᱟ ᱵᱟᱝ ᱠᱮᱴᱮᱡᱼᱟ᱾ ᱡᱚᱛᱚ ᱱᱚᱣᱟ ᱟᱫᱷᱩᱱᱤᱠᱤᱠᱚᱨᱚᱱ ᱤᱭᱟᱹᱨᱮ, ᱜᱞᱳᱵᱟᱞᱟᱭᱡᱮᱥᱚᱱ ᱡᱩᱜᱽ ᱨᱮ ᱡᱚᱛᱚ ᱢᱚᱰᱟᱨᱱᱞᱤ ᱦᱚᱲ ᱠᱟᱱᱟ ᱵᱚᱱ, ᱠᱷᱟᱹᱞᱤ ᱥᱚᱨᱴᱞᱤ ᱪᱤᱱᱛᱟᱹ ᱩᱭᱦᱟᱹᱨ ᱟᱨ ᱪᱚᱞᱚ ᱵᱚᱱ ᱢᱟᱲᱟᱝ ᱥᱮᱫ᱾ ᱦᱳᱭ, ᱦᱳᱭ, ᱦᱳᱭ᱾ ᱱᱚᱣᱟ ᱠᱚ ᱴᱷᱤᱠ ᱦᱚᱸ ᱟᱹᱰᱤ ᱡᱳᱨ ᱜᱮ ᱠᱚᱴᱷᱤᱱᱚᱜᱼᱟ᱾ ᱟᱫᱚ ᱚᱱᱟ ᱛᱮᱜᱮ ᱢᱟᱧ ᱠᱩᱠᱞᱤ ᱠᱟᱱ, ᱥᱮᱫᱟᱭ ᱢᱟᱨᱮ ᱦᱟᱯᱲᱟᱢ ᱠᱚ ᱞᱟᱹᱭᱟ, ᱟᱛᱳ ᱨᱮ ᱦᱚᱲ ᱫᱚᱠᱚ ᱢᱚᱬᱮ ᱦᱚᱲ ᱜᱮᱭᱟ, ᱵᱟᱠᱚ ᱡᱟᱹᱥᱛᱤᱜᱼᱟ᱾ ᱛᱚᱵᱮ ᱢᱟ ᱟᱢ ᱪᱮᱫ ᱮᱢ ᱞᱟᱹᱭᱟ? ᱦᱳᱭ᱾ ᱯᱨᱚᱢᱟᱬ ᱫᱮᱠᱷᱟᱣ ᱢᱮ᱾ ᱦᱳᱭ᱾ ᱟᱫᱚ ᱯᱤᱞᱪᱩ ᱫᱚ ᱛᱮᱦᱮᱧ ᱮ ᱯᱨᱚᱢᱟᱬ ᱫᱟᱲᱮᱭᱟᱜᱼᱟ ᱚᱱᱟ ᱨᱮᱱᱟᱜ ᱜᱚᱴᱟ ᱯᱟᱠᱟᱲ ᱛᱮ᱾ ᱟᱪᱪᱷᱟ, ᱟᱪᱪᱷᱟ᱾ ᱯᱨᱚᱢᱟᱬ ᱫᱚ ᱱᱚᱝᱠᱟᱭ ᱫᱮᱠᱷᱟᱣ ᱫᱟᱲᱮᱭᱟᱜᱼᱟ, ᱤᱧ ᱫᱚ ᱛᱮᱦᱮᱧ ᱨᱟᱢᱞᱟᱞ ᱤᱧ ᱢᱮᱛᱟᱭ ᱠᱟᱱᱟ, ᱨᱟᱢᱞᱟᱞ ᱜᱚᱢᱠᱮ, ᱱᱚᱜᱼᱚ ᱱᱚᱣᱟ ᱫᱚ 10 ᱦᱩᱭᱮᱱᱟ, 1 ᱨᱮ 0 10᱾ ᱦᱳᱭ᱾ 0 ᱫᱚ ᱡᱚᱡᱚᱢ ᱯᱟᱦᱴᱟ ᱨᱤᱧ ᱚᱞ ᱠᱮᱜᱼᱟ ᱟᱨ 1 ᱫᱚ ᱞᱮᱸᱜᱟ ᱯᱟᱦᱴᱟ ᱨᱤᱧ ᱫᱚᱦᱚ ᱠᱮᱜᱼᱟ, ᱟᱨ ᱥᱩᱨ ᱥᱩᱨ ᱤᱧ ᱫᱚᱦᱚ ᱠᱮᱫ ᱠᱷᱟᱱ ᱱᱚᱣᱟ ᱫᱚᱧ 10 ᱠᱚ ᱢᱮᱛᱟᱜᱼᱟ᱾ ᱦᱳᱭ᱾ ᱟᱫᱚ ᱨᱟᱢᱞᱟᱞᱮ ᱢᱤᱛᱟᱹᱧ ᱠᱟᱱᱟ, "ᱢᱟᱥᱮ ᱯᱨᱚᱢᱟᱬᱟᱹᱧ ᱢᱮ᱾" ᱟᱫᱚ ᱩᱱ ᱡᱚᱦᱚᱜ ᱨᱟᱢᱞᱟᱞᱤᱧ ᱢᱮᱛᱟᱭ ᱠᱟᱱᱟ, "ᱱᱚᱜᱼᱚᱭ ᱢᱟ ᱧᱮᱞ ᱢᱮ, ᱱᱚᱛᱮ ᱨᱮ ᱱᱚᱴᱤ ᱜᱩᱴᱤᱧ ᱫᱚᱦᱚ ᱠᱮᱫ ᱠᱚᱣᱟ, ᱱᱚᱛᱮ ᱨᱮ ᱢᱤᱫᱴᱟᱝ ᱜᱩᱴᱤ, ᱱᱩᱠᱩ ᱴᱷᱮᱞᱟᱣ ᱢᱤᱫ ᱠᱮᱫ ᱠᱚᱣᱟ, ᱛᱤᱱᱟᱹᱜ ᱦᱩᱭᱮᱱᱟ? 10ᱴᱤ ᱦᱩᱭᱮᱱᱟ? ᱦᱳᱭ, ᱯᱟᱹᱛᱭᱟᱹᱣ ᱮᱱᱟᱢ ᱥᱮ? ᱤᱱᱟᱹ ᱯᱚᱨᱮ ᱱᱚᱛᱮ ᱨᱮ ᱟᱴᱴᱤᱧ ᱫᱚᱦᱚ ᱠᱮᱫ ᱠᱚᱣᱟ, ᱱᱚᱛᱮ ᱨᱮ ᱵᱟᱨᱭᱟᱧ ᱫᱚᱦᱚ ᱠᱮᱫ ᱠᱚᱣᱟ, ᱱᱩᱠᱩ ᱡᱚᱛᱚᱧ ᱴᱷᱮᱞᱟᱣ ᱢᱤᱫ ᱠᱚᱣᱟ, ᱛᱤᱱᱟᱹᱜ ᱠᱚ ᱦᱩᱭᱮᱱᱟ? ᱦᱳᱭ, 10ᱴᱤ ᱦᱩᱭᱮᱱᱟ᱾ ᱱᱚᱛᱮ ᱨᱮ ᱥᱟᱛᱴᱤᱧ ᱫᱚᱦᱚ ᱠᱮᱫ ᱠᱚᱣᱟ, ᱱᱚᱛᱮ ᱨᱮ ᱯᱮᱭᱟᱧ ᱫᱚᱦᱚ ᱠᱮᱫ ᱠᱚᱣᱟ, ᱱᱩᱠᱩᱧ ᱴᱷᱮᱞᱟᱣ ᱢᱤᱫ ᱠᱮᱫ ᱠᱚᱣᱟ, ᱛᱤᱱᱟᱹᱜ ᱦᱩᱭᱮᱱᱟ? ᱦᱳᱭ, 10ᱴᱤ ᱦᱩᱭᱮᱱᱟ᱾" ᱦᱳᱭ᱾ ᱱᱚᱜᱼᱚ ᱱᱚᱝᱠᱟ ᱜᱮ ᱟᱵᱚᱱᱟᱜ ᱡᱚᱜᱽ ᱡᱷᱚᱞᱟ ᱢᱮᱱᱟᱜᱼᱟ, ᱩᱱ ᱨᱮᱫᱚ ᱢᱤᱫᱴᱟᱝ ᱦᱚᱲᱮ ᱯᱟᱹᱥᱤ ᱴᱟᱨᱦᱟᱣ ᱩᱛᱟᱹᱨᱚᱜᱼᱟ᱾ ᱦᱳᱭ ᱜᱚᱢᱠᱮ᱾ ᱯᱟᱹᱥᱤ ᱴᱟᱨᱦᱟᱣ ᱩᱛᱟᱹᱨᱚᱜᱼᱟ, ᱟᱫᱚ ᱚᱠᱟ ᱥᱮᱱ ᱦᱚᱸ ᱵᱟᱭ ᱯᱟᱹᱥᱤ ᱫᱟᱲᱮᱭᱟᱜᱼᱟ᱾ ᱦᱳᱭ᱾ ᱟᱨ ᱟᱡ ᱡᱩᱫᱤ ᱱᱚᱣᱟ ᱠᱷᱚᱱ ᱥᱚᱨᱮᱥ ᱜᱮ ᱡᱚᱜᱽ ᱡᱷᱚᱞᱟ ᱢᱮᱱᱟᱜ ᱛᱟᱭᱟ, ᱯᱤᱞᱪᱩ ᱢᱟᱭ ᱨᱮᱵᱮᱱ ᱠᱷᱟᱱ ᱤᱧ ᱟᱯᱮ ᱜᱤᱧ ᱯᱟᱸᱡᱟ ᱯᱮ ᱛᱟᱵᱚᱱᱟ, ᱪᱚᱞᱚ ᱚᱠᱚᱭ ᱯᱮ ᱜᱟᱱᱮᱫ ᱠᱷᱟᱱ᱾ ᱦᱳᱭ, ᱦᱳᱭ᱾ ᱟᱨ ᱚᱠᱚᱭ ᱦᱚᱸ ᱡᱩᱫᱤ ᱵᱟᱯᱮ ᱜᱟᱱᱮᱫ ᱠᱷᱟᱱ ᱯᱤᱞᱪᱩ ᱜᱮ ᱯᱟᱸᱡᱟ ᱦᱩᱭ ᱟᱯᱮᱭᱟ᱾ ᱦᱳᱭ᱾ ᱪᱟᱦᱮ ᱤᱧ ᱥᱮᱱ ᱛᱮ ᱜᱟᱱᱚᱜ ᱢᱮ, ᱪᱟᱦᱮ ᱟᱢ ᱥᱮᱱ ᱛᱮ ᱜᱟᱱ ᱦᱚᱪᱚᱧ ᱢᱮ᱾ ᱦᱳᱭ᱾ ᱚᱠᱟ ᱵᱚ ᱠᱷᱚᱡᱚᱜ ᱠᱟᱱᱟ? ᱦᱳᱭ, ᱦᱳᱭ᱾ ᱦᱳᱭ, ᱟᱫᱚ ᱠᱟᱹᱴᱤᱡ ᱡᱩᱫᱤ ᱱᱚᱰᱮ ᱟᱵᱮᱱ ᱴᱷᱮᱱ ᱠᱩᱠᱞᱤ ᱞᱤᱧ ᱫᱚᱦᱚᱭᱟ, ᱡᱟᱦᱟᱸ ᱫᱚ ᱱᱤᱛᱚᱜᱟᱜ ᱥᱤᱪᱩᱭᱮᱥᱚᱱ ᱨᱮ ᱡᱟᱦᱟᱸᱭ ᱟᱵᱚ ᱡᱮᱜᱮᱛ ᱡᱟᱠᱟᱛ ᱨᱮ ᱟᱹᱰᱤ ᱜᱟᱱ ᱦᱚᱲ ᱵᱩᱡᱮᱜᱼᱟ ᱠᱚ, ᱚᱵᱩᱡᱮᱜᱼᱟ ᱠᱚ, ᱫᱳᱥᱮᱜᱼᱟ ᱠᱚ, ᱫᱟᱭᱮᱜᱼᱟ ᱠᱚ, ᱢᱮᱱᱠᱷᱟᱱ ᱚᱱᱟ ᱢᱟ ᱦᱟᱸᱜ ᱦᱩᱭᱩᱜ ᱜᱮᱭᱟ ᱟᱵᱚᱣᱟᱜ ᱢᱟᱹᱱᱢᱤ ᱠᱚ ᱢᱩᱫᱽ ᱨᱮ᱾ ᱟᱫᱚ ᱱᱤᱛᱚᱜᱟᱜ ᱥᱤᱪᱩᱭᱮᱥᱚᱱ ᱡᱟᱦᱟᱸᱭ ᱧᱮᱧᱟᱢᱮᱜᱼᱟ ᱵᱚᱱ, ᱱᱤᱛᱚᱜ ᱥᱳᱥᱟᱞ ᱢᱤᱰᱤᱭᱟ ᱨᱮ ᱟᱹᱰᱤ ᱛᱮᱫ ᱜᱮ ᱵᱷᱟᱭᱨᱟᱞ ᱟᱠᱟᱱᱟ, ᱡᱟᱦᱟᱸ ᱫᱚ ᱥᱩᱨᱢᱤᱞᱟ ᱦᱮᱢᱵᱨᱚᱢ ᱦᱟᱸᱥᱫᱟ᱾ ᱟᱫᱚ ᱱᱩᱭᱟᱜ ᱵᱟᱵᱚᱫ ᱛᱮ ᱟᱵᱮᱱ ᱢᱤᱫ ᱵᱟᱨ ᱠᱟᱛᱷᱟ ᱵᱮᱱ ᱢᱮᱱ ᱫᱟᱲᱮᱭᱟᱜᱼᱟ, ᱚᱠᱟ ᱞᱮᱠᱟᱱᱟᱜ ᱠᱟᱛᱷᱟ ᱠᱚ? ᱞᱟᱹᱭ ᱛᱟᱵᱚᱱᱟᱹᱧ᱾ ᱦᱳᱭ᱾ ᱱᱤᱛᱚᱜ ᱢᱟ ᱟᱹᱰᱤ ᱜᱟᱱ ᱱᱚᱜᱼᱚ ᱱᱚᱝᱠᱟ ᱱᱟᱱᱟ ᱦᱩᱱᱟᱹᱨ ᱢᱟᱨᱟᱝ ᱢᱟᱨᱟᱝ ᱥᱮᱸᱜᱮᱞ ᱞᱟᱜᱟᱣ ᱟᱠᱟᱱᱟ, ᱚᱱᱟ ᱠᱟᱹᱴᱤᱡ ᱥᱮᱸᱜᱮᱞ ᱫᱚ ᱟᱵᱚᱣᱟᱜ ᱠᱚᱪᱟ ᱵᱷᱤᱛᱤᱨ ᱨᱮ ᱡᱩᱞᱩᱜ ᱠᱟᱱᱟ᱾ ᱱᱩᱭ ᱠᱩᱲᱤ ᱜᱤᱫᱽᱨᱟᱹ ᱵᱟᱠᱷᱨᱟ ᱫᱚ ᱟᱵᱚ ᱢᱮᱱ, ᱚᱱᱟ ᱠᱚᱪᱟ ᱨᱮ ᱢᱮᱱ ᱦᱟᱛᱟᱲ ᱟᱠᱚ ᱵᱤᱱ, ᱜᱚᱢᱠᱮ, ᱦᱟᱯᱮ ᱛᱟᱺᱜᱤ ᱛᱟᱵᱚᱱ ᱵᱤᱱ, ᱱᱚᱣᱟ ᱫᱚ ᱵᱷᱤᱛᱤᱨ ᱨᱮᱱᱟᱜ ᱠᱟᱛᱷᱟ ᱢᱮᱱᱟᱜ ᱜᱮᱭᱟ, ᱨᱟᱲᱮᱡᱟᱵᱚᱱ᱾ ᱱᱩᱭ ᱫᱚ ᱦᱟᱸᱜ ᱚᱱᱠᱟ ᱫᱚ ᱵᱟᱭ ᱜᱚᱡ ᱜᱚᱫᱮᱫ ᱵᱚᱱᱟ ᱥᱮ ᱟᱵᱚᱣᱟᱜ ᱵᱚᱦᱚᱜ ᱪᱮᱛᱟᱱ ᱨᱮᱦᱚᱸ ᱵᱟᱭ ᱫᱚᱱ ᱪᱚᱜᱟᱜ ᱠᱟᱱᱟ᱾ ᱡᱟᱦᱟᱸ ᱜᱮ ᱚᱡᱮ ᱠᱟᱜ ᱵᱷᱩᱞ ᱠᱟᱜ, ᱧᱮᱞᱟᱵᱚᱱ ᱛᱟᱦᱟᱣ ᱛᱟᱦᱟᱣ ᱛᱮ, ᱛᱟᱺᱜᱤ ᱛᱟᱺᱜᱤ ᱛᱮ᱾ ᱚᱱᱟ ᱢᱮᱛᱟ ᱦᱟᱛᱟᱲ ᱟᱠᱚ ᱵᱤᱱ᱾ ᱟᱪᱪᱷᱟ, ᱟᱪᱪᱷᱟ, ᱟᱪᱪᱷᱟ᱾ ᱮᱱ ᱨᱮᱦᱚᱸ ᱩᱱᱤ ᱟᱞᱚᱯᱮ ᱱᱟᱦᱟᱪᱟᱨᱮᱭᱟ, ᱡᱮᱛᱮ ᱨᱮᱦᱚᱸ ᱢᱤᱫᱴᱟᱝ ᱡᱤᱵᱚᱱ ᱠᱟᱱᱟ᱾ ᱚᱠᱟ ᱴᱷᱮᱱ ᱪᱚ ᱢᱮᱱ ᱵᱷᱩᱞ ᱟᱠᱟᱫ, ᱢᱮᱱ ᱡᱟᱹᱥᱛᱤ ᱟᱠᱟᱫ᱾ ᱯᱤᱞᱪᱩ ᱥᱚᱢᱩᱫᱟᱭ ᱠᱟᱛᱷᱟ ᱟᱵᱚᱨᱮᱱ ᱢᱟᱹᱱᱢᱤ ᱞᱟᱹᱜᱤᱫ ᱮ ᱢᱮᱱ ᱟᱠᱟᱫ, ᱵᱷᱟᱨᱚᱛ ᱟᱡᱟᱫᱮᱱ ᱦᱤᱞᱳᱜ ᱠᱷᱚᱱ ᱡᱮᱛᱮ ᱵᱚᱱ ᱞᱟᱜᱟ ᱜᱤᱰᱤ ᱟᱠᱟᱫ ᱠᱚᱣᱟ ᱵᱚᱱ, ᱵᱟᱲ ᱟᱠᱟᱫ ᱠᱚᱣᱟ ᱵᱚᱱ, ᱨᱚᱰᱚᱡ ᱟᱠᱟᱫ ᱠᱚᱣᱟ ᱵᱚᱱ, ᱰᱟᱸᱰᱚᱢ ᱟᱠᱟᱫ ᱠᱚᱣᱟ ᱵᱚᱱ, ᱱᱚᱣᱟ ᱜᱷᱩᱨ ᱚᱱᱭᱟᱭ ᱯᱮ ᱠᱟᱹᱢᱤ ᱟᱠᱟᱫ ᱛᱟᱵᱚᱱᱟ᱾ ᱟᱪᱪᱷᱟ, ᱵᱷᱟᱨᱚᱛ ᱡᱟᱠᱟᱛ ᱨᱮ ᱡᱮᱛᱮ ᱟᱯᱮ ᱯᱟᱨᱜᱟᱱᱟ ᱠᱚ ᱡᱚᱛᱚ ᱚᱱᱭᱟᱭ ᱯᱮ ᱠᱟᱹᱢᱤ ᱟᱠᱟᱫ ᱛᱟᱵᱚᱱᱟ᱾ ᱡᱳᱜᱽᱜᱚᱢᱟᱱ ᱟᱯᱮ ᱢᱮᱱᱟᱜ ᱯᱮᱭᱟ? ᱥᱮᱫᱟᱭ ᱚᱠᱚᱭ ᱠᱚ ᱰᱟᱸᱰᱚᱢ ᱨᱚᱰᱚᱡ ᱠᱚ ᱩᱰᱩᱠ ᱞᱮᱜᱼᱟ, ᱩᱱᱠᱩ ᱚᱠᱟ ᱡᱳᱜᱽᱜᱚᱢᱟᱱ ᱨᱮᱠᱚ ᱛᱟᱦᱮᱸ ᱠᱟᱱᱟ? ᱚᱱᱟ ᱨᱮᱱ ᱦᱚᱲ ᱟᱵᱚ ᱠᱟᱱᱟ ᱵᱚᱱ ᱠᱤ? ᱡᱩᱫᱤ ᱟᱵᱚ ᱠᱟᱱ ᱠᱷᱟᱱ ᱵᱚ, ᱛᱮᱦᱮᱧ ᱪᱤᱠᱟᱹᱛᱮ ᱟᱵᱚ ᱥᱚᱝᱵᱤᱫᱷᱟᱱ, ᱥᱟᱱᱛᱟᱲᱟᱜ ᱥᱚᱝᱵᱤᱫᱷᱟᱱ ᱵᱟᱯᱮ ᱵᱮᱱᱟᱣ ᱩᱰᱩᱠ ᱞᱮᱜᱼᱟ? ᱟᱨ ᱟᱵᱚᱣᱟᱜ ᱢᱟᱨᱟᱝ ᱫᱷᱚᱨᱚᱢ ᱴᱷᱟᱶ ᱛᱮ ᱥᱮ ᱜᱟᱲ ᱯᱞᱟᱱ ᱛᱮ ᱢᱟᱹᱱᱢᱤ ᱠᱚ ᱵᱟᱯᱮ ᱟᱹᱭᱩᱨ ᱞᱮᱫ ᱠᱚ ᱛᱟᱵᱚᱱᱟ ᱪᱮᱫᱟᱜ? ᱱᱚᱣᱟ ᱠᱚ ᱫᱮᱭᱟᱜᱤᱨᱤ ᱦᱚᱴᱚ ᱠᱟᱛᱮ ᱛᱮᱦᱮᱧ ᱫᱤᱞᱞᱤ ᱯᱟᱨᱞᱤᱭᱟᱢᱮᱱᱴ ᱨᱮᱠᱚ ᱠᱚᱭᱚᱜ ᱠᱮᱜᱼᱟ ᱮᱵᱚᱝ ᱚᱸᱰᱮ ᱫᱚᱱ ᱪᱚᱸᱫᱟ ᱠᱟᱛᱮ ᱫᱤᱠᱩ ᱛᱮᱵᱚᱱ ᱚᱞᱚᱜᱼᱟ, ᱫᱤᱠᱩᱣᱟᱜ ᱨᱟᱡᱽᱱᱤᱛᱤ ᱵᱚᱱ ᱠᱩᱫᱟᱹᱣ ᱵᱟᱲᱟᱭᱟ, ᱫᱤᱠᱩ ᱛᱮᱵᱚᱱ ᱚᱞᱚᱜᱼᱟ, ᱫᱤᱠᱩᱣᱟᱜ ᱱᱟᱢᱟᱞ ᱵᱷᱟᱴᱟ ᱵᱚᱱ ᱯᱟᱱᱛᱮ ᱵᱟᱲᱟᱭᱟ, ᱫᱤᱠᱩ ᱛᱮᱵᱚᱱ ᱚᱞᱚᱜᱼᱟ, ᱫᱤᱠᱩᱣᱟᱜ ᱪᱟᱹᱠᱨᱤ ᱜᱮᱵᱚᱱ ᱠᱩᱫᱟᱹᱣ ᱵᱟᱲᱟᱭᱟ, ᱫᱤᱠᱩ ᱛᱮᱵᱚᱱ ᱚᱞᱚᱜᱼᱟ, ᱫᱤᱠᱩᱣᱟᱜ ᱠᱷᱚᱱᱤ ᱠᱷᱟᱫᱟᱱ ᱯᱷᱮᱠᱴᱨᱤ ᱵᱚᱱ ᱯᱟᱱᱛᱮ ᱟᱹᱪᱩᱨᱟ᱾ ᱟᱫᱚ ᱢᱟᱥᱮ ᱟᱵᱚᱣᱟᱜ ᱢᱮᱱᱛᱮ ᱚᱠᱟ ᱴᱷᱮᱱ ᱚᱠᱚᱭ ᱪᱮᱫ ᱯᱮ ᱠᱟᱹᱢᱤ ᱟᱠᱟᱫ ᱛᱟᱵᱚᱱᱟ? ᱟᱫᱚ ᱯᱮ ᱯᱟᱨᱜᱟᱱᱟᱜᱼᱟ, ᱵᱟᱝᱟ ᱥᱚᱢᱟᱡᱽ ᱨᱮ ᱡᱚᱛᱚ ᱞᱮ ᱜᱟᱱᱮᱫ ᱠᱚᱣᱟᱞᱮ, ᱴᱷᱤᱠᱮᱫ ᱠᱚᱣᱟᱞᱮ, ᱵᱟᱛᱟᱣ ᱦᱚᱪᱚ ᱟᱠᱟᱫ ᱠᱚᱣᱟᱞᱮ᱾ ᱚᱠᱟ ᱵᱚᱱ ᱥᱤᱠᱟᱹᱣ ᱟᱠᱟᱫ ᱠᱚᱣᱟ? ᱟᱪᱪᱷᱟ᱾ ᱱᱚᱜᱼᱚ ᱱᱚᱣᱟ ᱜᱮᱛᱚ ᱢᱟᱨᱟᱝ ᱵᱷᱩᱞ᱾ ᱦᱳᱭ᱾ ᱡᱟᱦᱟᱸᱭ ᱠᱚᱜᱮ ᱱᱟᱜ ᱥᱚᱢᱟᱡᱽ ᱨᱮ ᱫᱷᱚᱨᱚᱢ ᱨᱮ ᱞᱮᱵᱮᱫ, ᱤᱧ ᱢᱟ ᱱᱚᱣᱟ ᱢᱟ ᱰᱟᱭᱨᱮᱠᱴ ᱤᱧ ᱞᱟᱹᱞᱟᱹᱭ ᱠᱟᱱ ᱫᱚ, ᱜᱤᱫᱽᱨᱟᱹ ᱫᱚᱢ ᱵᱮᱫ ᱮᱥᱮᱫ ᱟᱠᱟᱫᱮᱭᱟ᱾ ᱱᱚᱣᱟ ᱢᱤᱫᱴᱟᱝ ᱩᱫᱟᱦᱚᱨᱚᱱ ᱤᱧ ᱮᱢᱟᱢ ᱠᱟᱱᱟ, ᱨᱟᱢᱞᱟᱞ, ᱴᱷᱤᱠᱟᱹᱭ ᱢᱮᱱᱟᱜᱼᱟ, ᱦᱮᱸ? ᱦᱳᱭ᱾ ᱟᱵᱚ ᱫᱚ ᱵᱟᱵᱟ ᱠᱚ ᱫᱚᱦᱚ ᱞᱮᱫ ᱠᱚᱣᱟ, ᱪᱤᱞᱤ ᱵᱟᱵᱟ? ᱢᱟᱹᱡᱷᱤ ᱵᱟᱵᱟ ᱵᱟ ᱢᱟᱹᱡᱷᱤ ᱨᱟᱡᱽ᱾ ᱦᱳᱭ᱾ ᱨᱟᱡᱽ ᱫᱚ ᱪᱮᱫ ᱠᱚ ᱪᱤᱠᱟᱹᱭᱟ? ᱦᱮᱰ ᱚᱯᱷ the department ᱡᱚᱛᱚᱣᱟᱜ ᱫᱤᱜᱽᱫᱚᱨᱥᱚᱱ ᱠᱚ ᱮᱢᱚᱜᱼᱟ, ᱯᱨᱚᱡᱟ ᱪᱮᱫ ᱞᱮᱠᱟ ᱨᱮᱠᱚ ᱵᱮᱥᱚᱜ ᱛᱤᱧᱟ, ᱚᱠᱚᱭ ᱚᱠᱟ ᱴᱷᱮᱱᱮ ᱮᱴᱠᱮᱴᱚᱬᱮᱜ ᱠᱟᱱᱟ, ᱱᱚᱣᱟ ᱠᱚ ᱵᱩᱡᱷᱟᱹᱣᱟ᱾ ᱟᱨ ᱵᱟᱵᱟ ᱫᱚ ᱚᱠᱚᱭ? ᱡᱮᱨᱚᱠᱚᱢ ᱜᱷᱟᱨᱚᱸᱡᱽ ᱨᱮ ᱢᱤᱫ ᱦᱚᱲ ᱵᱟᱵᱟᱭ ᱛᱟᱦᱮᱱᱟ, ᱢᱮᱱ ᱜᱟᱨᱰᱤᱭᱟᱱ, ᱩᱱᱤ ᱦᱚᱛᱮᱡ ᱛᱮ ᱵᱩᱜᱤ ᱟᱨ ᱵᱟᱹᱲᱤᱡ ᱡᱮᱛᱮᱭᱟᱜ ᱠᱟᱛᱷᱟᱭ ᱥᱤᱠᱷᱟᱹᱣᱱᱟᱭᱟ᱾ ᱟᱫᱚ ᱚᱱᱠᱟ ᱜᱮ ᱟᱵᱚ ᱫᱚ ᱵᱟᱵᱟ ᱠᱚ ᱫᱚᱦᱚ ᱞᱮᱫ ᱠᱚᱣᱟ, ᱟᱹᱛᱩ ᱨᱮ ᱟᱹᱛᱩ ᱢᱟᱹᱡᱷᱤ ᱵᱟᱵᱟ, ᱯᱚᱧᱪᱟᱭᱮᱛ ᱨᱮ ᱯᱚᱧᱪᱟᱭᱮᱛ ᱢᱟᱹᱡᱷᱤ ᱵᱟᱵᱟ, ᱢᱚᱦᱚᱞ ᱨᱮ ᱢᱚᱦᱚᱞ ᱢᱟᱹᱡᱷᱤ ᱵᱟᱵᱟ, ᱫᱮᱥ ᱨᱮ ᱫᱮᱥ ᱢᱟᱹᱡᱷᱤ ᱵᱟᱵᱟ, ᱫᱤᱥᱚᱢ ᱨᱮ ᱫᱤᱥᱚᱢ ᱢᱟᱹᱡᱷᱤ ᱵᱟᱵᱟ᱾ ᱟᱫᱚ ᱱᱩᱠᱩ ᱵᱟᱵᱟ ᱠᱚᱫᱚ ᱯᱮ ᱤᱬᱤᱡ ᱪᱟᱵᱟ ᱠᱮᱫ ᱠᱚᱛᱮ ᱦᱟᱱᱮ ᱦᱟᱱᱟ ᱫᱤᱠᱩᱣᱟᱜ ᱚᱸᱡᱽᱨᱟ ᱢᱟ ᱜᱚᱴᱟ ᱫᱤᱯᱤᱞ ᱟᱹᱜᱩᱭ ᱢᱮ᱾ ᱦᱳᱭ᱾ ᱱᱚᱣᱟ ᱠᱤ ᱦᱟᱲᱟᱢ ᱦᱚᱲ ᱠᱚ ᱥᱤᱠᱷᱟᱹᱣ ᱦᱚᱴᱚ ᱞᱮᱫ ᱵᱚᱱᱟ, ᱢᱟᱨᱮ ᱦᱟᱯᱲᱟᱢ ᱠᱚ? ᱚᱱᱟ ᱫᱤᱠᱩᱣᱟᱜ ᱚᱸᱡᱽᱨᱟ ᱟᱹᱜᱩᱭ ᱛᱮ ᱜᱚᱴᱟ ᱠᱩᱦᱲᱟᱹ ᱫᱷᱩᱣᱟᱹ ᱪᱟᱵᱟᱭ ᱯᱮ᱾ ᱚᱱᱟ ᱠᱩᱦᱲᱟᱹ ᱫᱷᱩᱣᱟᱹ ᱨᱮ ᱟᱵᱚᱨᱮᱱ ᱜᱤᱫᱽᱨᱟᱹ ᱠᱚ ᱦᱚᱲᱮᱫ ᱞᱮᱱᱠᱷᱟᱱ ᱠᱚ, ᱩᱱᱤ ᱢᱟ ᱯᱩᱴᱩᱨᱚᱜ ᱜᱮ᱾ ᱦᱳᱭ᱾ ᱵᱷᱤᱸᱫᱟᱹᱲᱚᱜ ᱜᱮ, ᱛᱟᱣᱟᱜᱚᱜ ᱜᱮ᱾ ᱟᱫᱚ ᱩᱱ ᱡᱚᱦᱚᱜ ᱫᱟᱹᱲ ᱪᱟᱞᱟᱜ ᱠᱟᱱᱛᱮ ᱢᱮᱛᱟᱭ ᱠᱟᱱᱟ, "ᱵᱟᱹᱵᱩ, ᱥᱚᱢᱟᱡᱽ ᱵᱟᱢ ᱴᱷᱤᱠᱟᱹᱭᱮᱭᱟ, ᱫᱷᱚᱨᱚᱢ ᱵᱟᱢ ᱴᱷᱤᱠᱟᱹᱭᱮᱭᱟ, ᱟᱵᱚ ᱫᱚᱵᱚ ᱱᱚᱣᱟ ᱠᱟᱱᱟ᱾" ᱟᱨᱮ ᱵᱟᱵᱟ, ᱮᱱ ᱦᱤᱞᱳᱜ ᱮᱢ ᱥᱤᱠᱷᱟᱹᱣᱮ ᱠᱟᱱᱟ ᱥᱚᱢᱟᱡᱽ᱾ ᱦᱚᱲ ᱠᱚᱫᱚ ᱵᱟᱢ ᱧᱮᱞᱮᱫ ᱠᱚᱣᱟ ᱫᱤᱱ ᱠᱚ ᱥᱤᱠᱷᱟᱹᱜ ᱠᱟᱱ ᱫᱚ, ᱦᱤᱱᱫᱩ, ᱢᱩᱥᱞᱤᱢ, ᱠᱷᱨᱤᱥᱴᱟᱱ᱾ ᱟᱨ ᱟᱢ ᱫᱚ ᱫᱤᱠᱩ ᱠᱩᱫᱟᱹᱣ ᱨᱮ ᱵᱟᱹᱭ ᱠᱚᱜ ᱢᱮ᱾ ᱟᱨ ᱛᱮᱦᱮᱧ ᱟᱢᱤᱡ ᱜᱤᱫᱽᱨᱟᱹᱭ ᱵᱷᱩᱞᱮᱫ ᱠᱷᱟᱱ ᱱᱩᱭ ᱰᱟᱸᱰᱚᱢ ᱫᱚᱢ ᱩᱰᱩᱠᱚᱜ ᱠᱟᱱᱟ᱾ ᱟᱨᱮᱢ ᱞᱟᱹᱭᱩᱜ ᱠᱟᱱᱟ, "ᱫᱤᱥᱚᱢ ᱯᱟᱨᱜᱟᱱᱟ ᱞᱮ ᱡᱚᱴᱟᱣ ᱞᱮᱱᱟ, ᱵᱤᱦᱟᱨ ᱠᱚ, ᱵᱮᱝᱜᱚᱞ ᱠᱚ, ᱟᱥᱟᱢ ᱠᱚ, ᱩᱲᱤᱥᱥᱟ ᱠᱚ, ᱟᱹᱰᱤ ᱢᱟᱨᱟᱝ ᱛᱮ ᱥᱚᱢᱟᱡᱽ ᱨᱮᱱᱟᱜ ᱠᱟᱹᱭ ᱟᱱᱟᱝ ᱛᱮᱦᱮᱧ ᱞᱮ ᱫᱚᱱᱰᱚ ᱠᱮᱫᱮᱭᱟ᱾" ᱱᱚᱣᱟ ᱠᱤ ᱡᱚᱛᱷᱟᱛ ᱠᱟᱹᱢᱤ ᱵᱚ ᱠᱟᱹᱢᱤ ᱠᱟᱱᱟ? ᱩᱭᱦᱟᱹᱨ ᱵᱟᱲᱟᱭ ᱛᱟᱵᱚᱱ ᱯᱮᱥᱮ᱾ ᱟᱨ ᱵᱟᱝ ᱯᱮ ᱵᱟᱲᱟᱭ ᱠᱷᱟᱱ ᱡᱚᱛᱚ ᱠᱟᱛᱷᱟ ᱨᱮᱱᱟᱜ ᱥᱟᱡᱮᱥᱚᱱ ᱟᱹᱞᱤᱧ ᱞᱤᱧ ᱮᱢᱚᱜᱼᱟ, ᱡᱮᱛᱮ ᱠᱟᱛᱷᱟ ᱨᱮᱱᱟᱜ ᱥᱟᱡᱮᱥᱚᱱ ᱞᱤᱧ ᱮᱢᱚᱜᱼᱟ᱾ ᱟᱪᱪᱷᱟ ᱜᱚᱝᱠᱮ᱾ ᱱᱚᱜᱼᱚᱭ ᱟᱢ ᱛᱟᱵᱚᱱ ᱟᱵᱚᱣᱟᱜ᱾ ᱦᱳᱭ, ᱟᱫᱚ ᱡᱟᱦᱟᱸᱭ ᱱᱤᱛᱚᱜ ᱟᱹᱭᱩᱨᱤᱭᱟᱹ ᱠᱚᱣᱟᱜ ᱡᱩᱫᱤ ᱧᱩᱛᱩᱢ ᱵᱚᱱ ᱧᱮᱞᱟ, ᱥᱟᱢᱟᱝ ᱨᱮ ᱦᱤᱡᱩᱜᱼᱟ, ᱡᱟᱦᱟᱸᱭ ᱠᱚᱵᱚᱱ ᱟᱸᱡᱚᱢ ᱟᱠᱟᱫ ᱠᱚᱣᱟ ᱱᱚᱛᱮ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸᱭ ᱪᱟᱞᱟᱣᱮᱫᱼᱟ ᱢᱟᱹᱱ ᱢᱟᱱᱚᱛᱟᱱ ᱥᱟᱞᱠᱷᱟᱱ ᱢᱩᱨᱢᱩ ᱜᱚᱝᱠᱮ, ᱱᱚᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱩᱠᱩ ᱢᱮᱱᱟᱜ ᱠᱚᱣᱟ, ᱱᱤᱛᱭᱟᱱᱚᱱᱫᱚ ᱦᱮᱢᱵᱨᱚᱢ, ᱱᱚᱛᱮ ᱟᱭᱢᱟ ᱜᱟᱱ ᱱᱚᱝᱠᱟ ᱜᱚᱝᱠᱮ ᱠᱚ ᱢᱮᱱᱟᱜ ᱠᱚᱣᱟ, ᱱᱚᱛᱮ ᱡᱮᱢᱚᱱ ᱨᱟᱡᱽᱱᱳᱭᱛᱤᱠ ᱞᱮᱠᱟᱛᱮ ᱥᱤᱵᱩ ᱥᱚᱨᱮᱱ, ᱛᱟᱨᱯᱚᱨᱮ ᱦᱮᱢᱚᱱᱛ ᱥᱚᱨᱮᱱ, ᱚᱱᱠᱟᱱ ᱢᱟᱨᱟᱝ ᱢᱟᱨᱟᱝ ᱜᱚᱝᱠᱮ ᱠᱚ᱾ ᱱᱚᱛᱮ ᱱᱤᱛᱚᱜ ᱡᱟᱦᱟᱸ ᱜᱷᱚᱴᱚᱱᱟ ᱜᱷᱚᱴᱟᱣ ᱮᱱᱟ ᱥᱩᱨᱢᱤᱞᱟ ᱦᱮᱢᱵᱨᱚᱢ ᱦᱟᱸᱥᱫᱟ ᱡᱟᱦᱟᱸ ᱡᱟᱯᱟᱜ ᱨᱮ, ᱚᱱᱟ ᱠᱚᱨᱮ ᱦᱚᱸ ᱟᱹᱰᱤ ᱜᱟᱱ ᱢᱚᱦᱚᱞ ᱢᱮᱱᱟᱜ ᱠᱚ ᱛᱟᱵᱚᱱᱟ, ᱡᱟᱦᱟᱸ ᱫᱚ ᱢᱤᱞᱚᱱ ᱢᱟᱱᱰᱤ, ᱵᱤᱯᱞᱚᱵ ᱥᱚᱨᱮᱱ, ᱟᱫᱚ ᱱᱩᱠᱩ ᱠᱚ ᱟᱹᱭᱩᱨᱤᱭᱟᱹ ᱵᱟᱠᱷᱨᱟ ᱟᱵᱮᱱ ᱪᱮᱫ ᱞᱮᱠᱟᱱ ᱠᱟᱛᱷᱟ ᱠᱚ ᱨᱚᱲ ᱥᱟᱰᱮ ᱥᱟᱱᱟ ᱵᱮᱱᱟ? ᱟᱫᱚ ᱱᱩᱠᱩ ᱠᱚ ᱞᱟᱹᱜᱤᱫ ᱫᱚ ᱟᱹᱞᱤᱧ ᱞᱤᱧ ᱢᱮᱢᱮᱱ ᱠᱟᱱᱟ, ᱡᱮᱛᱮ ᱵᱮᱲᱮ ᱫᱤᱠᱩ ᱵᱚᱱ ᱯᱟᱸᱡᱟ ᱟᱠᱟᱫ ᱠᱚᱣᱟ, ᱡᱷᱚᱛᱚ ᱠᱟᱛᱷᱟ ᱜᱮ ᱫᱤᱠᱩ ᱞᱮᱠᱟᱱᱟᱜ ᱡᱤᱛᱚ ᱠᱟᱛᱮ ᱟᱵᱚ ᱵᱚᱱ ᱛᱟᱲᱟᱢ ᱫᱟᱲᱮᱭᱟᱜ ᱢᱟ, ᱡᱟᱛᱮ ᱜᱟᱱᱚᱜ ᱢᱟ, ᱡᱩᱛᱩᱜ ᱢᱟ, ᱡᱟᱛᱮ ᱵᱟᱨᱭᱟ ᱡᱤᱱᱤᱥ ᱟᱹᱞᱤᱧ ᱢᱟ ᱵᱟᱹᱞᱤᱧ ᱧᱮᱞ ᱧᱟᱢᱮᱫ ᱛᱟᱵᱚᱱ ᱫᱚ᱾ ᱵᱷᱟᱨᱚᱛ ᱟᱡᱟᱫᱮᱱ ᱯᱚᱨᱮ ᱛᱮᱦᱮᱧ ᱫᱷᱟᱹᱵᱤᱡ ᱦᱤᱱᱫᱩ ᱟᱨ ᱢᱩᱥᱞᱤᱢ ᱫᱚᱧ ᱧᱮᱞ ᱧᱟᱢᱮᱫ ᱠᱤᱱᱟ, ᱢᱤᱫᱴᱟᱝ ᱢᱟᱹᱱᱢᱤ ᱠᱚ ᱜᱟᱱᱚᱜ ᱜᱟᱯᱟᱱᱚᱜ ᱡᱩᱛᱚᱜ ᱞᱟᱹᱜᱤᱫ ᱛᱮ ᱥᱚᱝᱵᱤᱫᱷᱟᱱ ᱠᱤᱱ ᱛᱮᱭᱟᱨ ᱠᱮᱜᱼᱟ, ᱡᱮᱛᱮ ᱞᱮᱠᱟᱱᱟᱜ ᱠᱤᱱ ᱡᱩᱛᱚᱜ ᱞᱟᱹᱜᱤᱫ ᱛᱮ᱾ ᱟᱨ ᱢᱤᱫᱴᱟᱝ ᱫᱚ ᱦᱩᱭᱩᱜ ᱠᱟᱱᱟ, ᱱᱚᱣᱟ ᱵᱷᱟᱨᱚᱛ ᱫᱤᱥᱚᱢ ᱫᱚ ᱫᱷᱚᱨᱢᱚ ᱯᱨᱚᱫᱷᱟᱱ ᱫᱤᱥᱚᱢ ᱠᱟᱱ ᱦᱤᱥᱟᱹᱵ ᱛᱮ ᱢᱤᱫᱴᱟᱝ ᱫᱷᱚᱨᱚᱢ ᱰᱟᱦᱟᱨ ᱛᱮᱠᱤᱱ ᱟᱹᱭᱩᱨ ᱠᱮᱜᱼᱟ᱾ ᱦᱤᱱᱫᱩ ᱦᱚᱸ ᱢᱩᱥᱞᱤᱢ ᱦᱚᱸ, ᱢᱩᱥᱞᱤᱢᱮ ᱪᱟᱞᱟᱣᱮᱱᱟ ᱯᱟᱠᱤᱥᱛᱟᱱ ᱨᱮ, ᱦᱤᱱᱫᱩᱭ ᱛᱟᱦᱮᱸᱭᱮᱱᱟ ᱱᱚᱣᱟ ᱥᱚᱢᱚᱜᱨᱚ ᱵᱷᱟᱨᱚᱛ ᱨᱮ᱾ ᱟᱫᱚ ᱱᱩᱜᱼᱩ ᱱᱩᱠᱤᱱᱟᱜ ᱱᱚᱣᱟ ᱛᱟᱲᱟᱢ ᱰᱟᱦᱟᱨ ᱢᱟ ᱟᱵᱚ ᱢᱟ ᱱᱤᱛ ᱫᱷᱟᱹᱵᱤᱡ ᱦᱚᱸ ᱵᱟᱝ ᱜᱟᱱ ᱠᱟᱛᱮ ᱦᱟᱱᱮ ᱫᱤᱠᱩᱣᱟᱜ ᱜᱮᱵᱚᱱ ᱠᱩᱫᱟᱹᱣ ᱠᱮᱫ ᱫᱚ᱾ ᱟᱫᱚ ᱱᱚᱣᱟ ᱛᱤᱱ ᱡᱳᱨ ᱵᱚ ᱜᱟᱱ ᱟᱠᱟᱫᱼᱟ? ᱟᱨ ᱡᱩᱫᱤ ᱱᱚᱣᱟ ᱚᱠᱚᱭ ᱦᱚᱸ ᱵᱟᱯᱮ ᱜᱟᱱ ᱫᱟᱲᱮ ᱟᱠᱟᱫ ᱛᱟᱵᱚᱱᱟ, ᱵᱟᱯᱮ ᱥᱟᱦᱟᱥᱮᱜᱼᱟ, ᱟᱹᱞᱤᱧ ᱱᱚᱣᱟ ᱞᱟᱹᱜᱤᱫ ᱞᱤᱧ ᱢᱟᱲᱟᱝᱟ᱾ ᱟᱪᱪᱷᱟ ᱜᱚᱝᱠᱮ᱾ ᱟᱹᱞᱤᱧ ᱱᱚᱣᱟ ᱞᱟᱹᱜᱤᱫ ᱞᱤᱧ ᱢᱟᱲᱟᱝᱟ, ᱱᱚᱣᱟ ᱯᱟᱱᱛᱮ ᱩᱰᱩᱠ, ᱜᱟᱱ ᱩᱰᱩᱠ, ᱧᱟᱢ ᱩᱰᱩᱠ, ᱴᱷᱤᱠ ᱩᱰᱩᱠ ᱞᱟᱹᱜᱤᱫ᱾ ᱟᱪᱪᱷᱟ ᱜᱚᱝᱠᱮ᱾ ᱠᱷᱟᱱ ᱜᱮ ᱡᱚᱛᱚᱣᱟᱜ ᱨᱟᱲᱮᱡᱚᱜᱼᱟ, ᱥᱩᱥᱟᱹᱨᱚᱜᱼᱟ, ᱱᱟᱯᱟᱭᱚᱜᱼᱟ᱾ ᱦᱳᱭ᱾ ᱦᱳᱭ, ᱟᱫᱚ ᱱᱟᱦᱟᱜ ᱱᱤᱛᱚᱜ ᱟᱵᱚᱣᱟᱜ ᱵᱟᱨᱭᱟ ᱰᱟᱦᱟᱨ ᱠᱚ ᱯᱟᱸᱡᱟᱭᱮᱫ ᱛᱟᱵᱚᱱᱟ᱾ ᱱᱤᱛᱚᱜ ᱡᱟᱦᱟᱸᱭ ᱧᱮᱞᱚᱜ ᱠᱟᱱᱟ, ᱱᱤᱛᱚᱜ ᱵᱚᱨᱛᱚᱢᱟᱱ ᱥᱤᱪᱩᱭᱮᱥᱚᱱ ᱨᱮ ᱚᱠᱚᱭ ᱫᱚᱭ ᱢᱮᱱᱮᱜᱼᱟ, ᱥᱚᱝᱵᱤᱫᱷᱟᱱ ᱵᱚᱱ ᱢᱟᱱᱟᱣ ᱵᱟᱛᱟᱣᱟ, ᱡᱟᱦᱟᱸ ᱫᱚ ᱟᱵᱚᱣᱟᱜ ᱨᱟᱡᱽᱱᱳᱭᱛᱤᱠ ᱯᱚᱞᱤᱴᱤᱠᱥ ᱛᱮᱵᱚᱱ ᱞᱟᱦᱟᱜᱼᱟ, ᱥᱚᱝᱵᱤᱫᱷᱟᱱ ᱨᱮᱱᱟᱜ ᱰᱟᱦᱟᱨ ᱵᱚᱱ ᱯᱟᱸᱡᱟᱭᱟ᱾ ᱟᱨ ᱠᱤᱪᱷᱩ ᱜᱟᱱ ᱫᱚᱠᱚ ᱢᱮᱱᱟᱜ ᱛᱟᱵᱚᱱᱟ ᱟᱵᱚᱣᱟᱜ ᱥᱟᱶᱛᱟ ᱥᱚᱢᱟᱡᱽ ᱨᱮᱱᱟᱜ ᱡᱟᱦᱟᱸ ᱟᱵᱚᱣᱟᱜ ᱢᱟᱹᱡᱷᱤ ᱥᱤᱥᱴᱮᱢ ᱢᱮᱱᱟᱜ ᱛᱟᱵᱚᱱᱟ, ᱥᱳᱥᱟᱞ ᱠᱟᱞᱪᱟᱨ ᱢᱮᱱᱟᱜ ᱛᱟᱵᱚᱱᱟ, ᱱᱚᱣᱟ ᱛᱮᱵᱚᱱ ᱞᱟᱦᱟᱜᱼᱟ᱾ ᱚᱠᱟᱴᱟᱜ ᱛᱮᱵᱚᱱ ᱡᱤᱛᱠᱟᱹᱨᱚᱜᱼᱟ ᱟᱵᱚ ᱵᱚᱱ ᱞᱟᱦᱟ ᱞᱮᱱᱠᱷᱟᱱ? ᱚᱠᱟᱴᱟᱜ ᱛᱮᱵᱚᱱ ᱥᱟᱞᱟ ᱜᱚᱴᱟ ᱫᱟᱲᱮᱭᱟᱜᱼᱟ? ᱟᱫᱚ, ᱦᱳᱭ᱾ ᱟᱫᱚ ᱱᱤᱛᱚᱜ ᱢᱟ ᱱᱤᱦᱟᱹᱛᱤ ᱨᱟᱡᱽᱱᱤᱛᱤ ᱢᱟ ᱱᱟᱦᱟᱜ ᱚᱱᱟ ᱫᱚ ᱵᱮᱠᱛᱤᱜᱚᱛᱚ ᱵᱮᱯᱟᱨ ᱠᱟᱱᱟ᱾ ᱦᱳᱭ᱾ ᱚᱱᱟ ᱟᱵᱚᱣᱟᱜ ᱱᱚᱣᱟ ᱜᱟᱹᱦᱤᱨ ᱥᱟᱞᱟᱜ ᱢᱮᱥᱟ ᱞᱮᱠᱷᱟᱱ ᱟᱹᱰᱤ ᱡᱳᱨ ᱛᱮ ᱵᱤᱵᱷᱨᱟᱱᱛᱚᱭ ᱥᱨᱤᱥᱴᱤᱭᱟ᱾ ᱪᱮᱫᱟᱜ? ᱟᱪᱪᱷᱟ ᱜᱚᱝᱠᱮ᱾ ᱚᱱᱟ ᱫᱚ ᱮᱴᱟᱜ ᱠᱚᱣᱟᱜ ᱠᱟᱱᱟ, ᱟᱵᱚᱣᱟᱜ ᱫᱚ ᱵᱚᱲᱚ ᱱᱤᱨᱚᱲ ᱦᱚᱲ ᱠᱟᱱᱟ ᱵᱚᱱ᱾ ᱱᱚᱣᱟ ᱮᱴᱟᱜ ᱠᱚᱣᱟᱜ ᱱᱤᱨᱚᱲ ᱡᱩᱛ ᱨᱮ ᱠᱷᱟᱹᱲᱟᱜ ᱠᱷᱟᱱᱮᱢ ᱟᱹᱰᱤ ᱡᱳᱨ ᱛᱮ ᱵᱤᱵᱷᱨᱟᱱᱛᱚᱭᱟ᱾ ᱱᱚᱣᱟ ᱵᱚᱦᱚᱜ ᱪᱩᱯᱤ ᱴᱷᱤᱠ ᱴᱷᱤᱠᱟᱹᱱᱟ ᱪᱮᱫ ᱦᱚᱸ ᱵᱟᱢ ᱧᱟᱢᱟ, ᱫᱷᱩᱛ ᱜᱮᱢ ᱵᱮᱸᱜᱮᱫ ᱜᱚᱫᱟ᱾ ᱱᱚᱣᱟ ᱫᱚ ᱚᱱᱠᱟᱱ ᱡᱤᱱᱤᱥ ᱠᱟᱱᱟ᱾ ᱛᱮᱱ ᱚᱱᱟ ᱫᱚ ᱢᱤᱫ ᱫᱷᱟᱨᱮ ᱥᱟᱭᱤᱰ ᱥᱟᱭᱤᱰ ᱛᱮ ᱪᱟᱞᱟᱣ ᱦᱚᱪᱚᱣᱟᱜ ᱯᱮ, ᱢᱮᱱᱠᱷᱟᱱ ᱢᱮᱱ ᱚᱯᱷ the ᱰᱤᱯᱟᱨᱴ ᱫᱚ ᱟᱵᱚᱣᱟᱜ ᱱᱚᱜᱼᱚ ᱱᱟ ᱥᱚᱢᱟᱡᱽ ᱫᱷᱚᱨᱚᱢ ᱜᱮ ᱛᱟᱦᱮᱱᱟ᱾ ᱟᱨ ᱱᱚᱣᱟ ᱛᱟᱦᱮᱱ ᱞᱟᱹᱜᱤᱫ ᱠᱷᱟᱱ ᱱᱚᱣᱟ ᱨᱤᱱᱤᱡ ᱢᱤᱫᱴᱮᱱ ᱥᱣᱟᱵᱷᱤᱢᱟᱱ ᱠᱮᱴᱮᱡ ᱢᱮᱴᱮᱡ ᱵᱟᱪᱷᱱᱟᱣ ᱟᱱᱟᱝ ᱦᱚᱲᱮ ᱫᱚᱨᱠᱟᱨᱚᱜᱼᱟ᱾ ᱟᱪᱪᱷᱟ ᱮᱵᱚᱝ ᱜᱚᱝᱠᱮ᱾ ᱩᱱᱤ ᱦᱚᱛᱮᱡ ᱛᱮ ᱟᱵᱚᱣᱟᱜ ᱢᱚᱦᱚᱞ ᱦᱚᱸᱭ ᱫᱟᱹᱲ ᱢᱟ᱾ ᱩᱱᱤ ᱦᱚᱛᱮᱡ ᱛᱮ ᱢᱚᱦᱚᱞ ᱦᱚᱸ ᱫᱤᱱᱟᱹᱢ ᱜᱮ ᱫᱟᱹᱲ ᱢᱟᱭ, ᱡᱮᱛᱮ ᱯᱟᱧᱪᱚᱛᱤ ᱡᱟᱠᱟᱛ, ᱴᱷᱟᱶ ᱡᱟᱠᱟᱛ ᱨᱮ ᱩᱱᱤᱭᱟᱜ ᱠᱚᱵᱷᱟᱨᱮᱡᱽ ᱠᱟᱹᱢᱤ ᱦᱚᱨᱟᱭ ᱪᱟᱪᱚᱜ ᱢᱟ᱾ ᱟᱪᱪᱷᱟ, ᱯᱟᱸᱪ-ᱪᱷᱚᱴᱤ ᱫᱚ ᱱᱚᱜᱼᱚᱭ ᱢᱮᱛᱟᱜ ᱢᱮ ᱠᱮᱱᱫᱨᱚ ᱴᱷᱟᱶ ᱨᱮ, ᱥᱴᱮᱴ ᱴᱷᱟᱶ ᱨᱮ, ᱡᱤᱞᱟ ᱴᱷᱟᱶ ᱨᱮ, ᱵᱞᱚᱠ ᱴᱷᱟᱶ ᱨᱮ ᱟᱨ ᱯᱚᱧᱪᱟᱭᱮᱛ ᱴᱷᱟᱶ ᱨᱮ᱾ ᱫᱤᱠᱩ ᱫᱚ ᱟᱡ ᱞᱮᱠᱟᱛᱮ ᱛᱟᱲᱟᱢ ᱟᱠᱟᱫᱼᱟ, ᱟᱵᱚ ᱟᱵᱚ ᱞᱮᱠᱟᱛᱮ ᱵᱚᱱ ᱛᱟᱲᱟᱢᱟ᱾ ᱱᱚᱣᱟ ᱠᱚ ᱪᱮᱛᱟᱱ ᱨᱮᱫᱚ ᱯᱚᱱᱰᱤᱛ ᱨᱚᱜᱷᱩᱱᱟᱛᱷᱟᱜ ᱚᱞᱪᱤᱠᱤ ᱠᱚ, ᱥᱚᱢᱟᱡᱽ ᱵᱤᱥᱚᱭ ᱠᱚ ᱟᱹᱰᱤ ᱜᱚᱴᱟᱝ ᱟᱵᱚ ᱫᱩᱯᱲᱩᱵ ᱧᱟᱯᱟᱢ ᱦᱩᱭ ᱫᱟᱲᱮᱭᱟᱜᱼᱟ᱾ ᱦᱳᱭ᱾ ᱟᱵᱚᱣᱟᱜ ᱴᱷᱟᱶ ᱨᱮ ᱡᱮᱛᱮ ᱜᱮ, ᱟᱯᱮ ᱦᱚᱸ ᱵᱮᱝᱜᱚᱞ ᱥᱮᱫ ᱨᱮ, ᱟᱞᱮ ᱦᱚᱸ ᱱᱚᱛᱮ ᱨᱮ᱾ ᱮᱵᱚᱝ ᱱᱩᱠᱩ ᱥᱚᱢᱩᱫᱟᱭ ᱠᱚ ᱫᱚ ᱢᱤᱫᱴᱟᱝ ᱢᱮᱱ ᱚᱯᱷ the depart ᱫᱚ ᱢᱤᱫᱴᱟᱝ ᱴᱷᱟᱶ ᱛᱟᱦᱮᱱᱟ᱾ ᱚᱸᱰᱮ ᱫᱚ ᱡᱷᱚᱛᱚ ᱠᱷᱚᱱ ᱥᱚᱨᱮᱥ ᱥᱚᱨᱮᱥ ᱵᱩᱫᱽᱫᱷᱤᱡᱤᱵᱤ ᱦᱚᱲ ᱠᱚ ᱛᱟᱦᱮᱱ ᱛᱟᱵᱚᱱᱟ᱾ ᱩᱱᱠᱩ ᱵᱩᱫᱽᱫᱷᱤᱡᱤᱵᱤ ᱦᱚᱲ ᱫᱚ ᱯᱮᱭᱟ ᱠᱟᱹᱢᱤ ᱠᱚ ᱟᱹᱭᱩᱨᱟ, ᱡᱟᱛᱮ ᱯᱚᱱᱰᱤᱛᱟᱜ ᱚᱱᱟ ᱚᱠᱟ ᱥᱟᱨ ᱡᱮ ᱛᱩᱧ ᱟᱠᱟᱱ, ᱚᱱᱮ ᱚᱱᱟ ᱠᱚ ᱟᱹᱭᱩᱨᱟ᱾ ᱪᱮᱫ? ᱢᱤᱫᱴᱟᱝ ᱫᱚ ᱫᱷᱚᱨᱚᱢ ᱥᱟᱨ ᱟᱹᱭᱩᱨᱤᱭᱟᱹ, ᱢᱤᱫᱴᱟᱝ ᱫᱚ ᱟᱯᱟᱥᱩᱞᱚᱜ ᱥᱟᱨ ᱟᱹᱭᱩᱨᱤᱭᱟᱹ, ᱟᱨ ᱢᱤᱫᱴᱟᱝ ᱫᱚ ᱵᱟᱹᱭᱨᱤ ᱫᱟᱨᱟᱢ ᱟᱹᱭᱩᱨᱤᱭᱟᱹ᱾ ᱱᱩᱠᱩ ᱫᱚᱠᱚ ᱢᱩᱠᱷᱭᱚ ᱵᱷᱤᱛᱛᱤ ᱵᱷᱩᱢᱤ ᱨᱮᱠᱚ ᱛᱟᱦᱮᱱ ᱠᱟᱱᱟ᱾ ᱫᱤᱱᱩ ᱥᱟᱨᱟ ᱜᱮ ᱟᱠᱚ ᱢᱤᱫ ᱴᱷᱮᱱ ᱠᱚ ᱛᱟᱦᱮᱱᱟ᱾ ᱱᱩᱠᱩᱣᱟᱜ ᱞᱟᱛᱟᱨ ᱨᱮ ᱟᱵᱚ ᱫᱚ ᱡᱟᱯᱟᱜ ᱠᱟᱛᱮ ᱟᱵᱚᱣᱟᱜ ᱡᱮᱛᱮᱭᱟᱜ ᱮ ᱫᱟᱹᱲᱟ᱾ ᱟᱵᱚ ᱪᱮᱫ ᱨᱮᱸᱜᱮᱡᱮᱫ ᱵᱚᱱᱟ, ᱚᱠᱟ ᱵᱟᱝ ᱜᱟᱱᱚᱜ ᱠᱟᱱᱟ, ᱚᱠᱟ ᱞᱮ ᱮᱴᱠᱮᱴᱚᱬᱮᱜ ᱠᱟᱱᱟ, ᱱᱩᱠᱩ ᱴᱷᱮᱱ ᱵᱚ ᱨᱟᱜ ᱵᱚ ᱥᱮᱴᱮᱨᱟ᱾ ᱟᱪᱪᱷᱟ ᱜᱚᱝᱠᱮ᱾ ᱮᱵᱚᱝ ᱩᱱᱠᱩ ᱦᱚᱲ ᱫᱚ ᱟᱵᱚ ᱵᱚ ᱵᱚᱨᱟᱵᱚᱨ ᱵᱚ ᱫᱚᱦᱚ ᱤᱫᱤ ᱠᱚ ᱛᱟᱵᱚᱱᱟ᱾ ᱟᱵᱚ ᱚᱠᱟ ᱞᱮᱠᱟᱛᱮ ᱫᱚᱦᱚ ᱵᱚ ᱜᱟᱱᱚᱜ, ᱚᱱᱠᱟ ᱜᱮᱵᱚᱱ ᱫᱚᱦᱚ ᱵᱟᱧᱪᱟᱣ ᱤᱫᱤ ᱠᱚ ᱛᱟᱵᱚᱱᱟ᱾ ᱟᱪᱪᱷᱟ, ᱟᱪᱪᱷᱟ᱾ ᱠᱷᱟᱱ ᱜᱮ ᱢᱤᱫᱴᱟᱝ ᱴᱷᱤᱠ ᱞᱟᱭᱤᱱ ᱛᱮᱵᱚ ᱥᱮᱴᱮᱨᱚᱜᱼᱟ, ᱡᱚᱛᱷᱟᱡᱚᱛᱷᱚ ᱯᱨᱤᱛᱷᱤᱵᱤ ᱨᱮᱱ ᱢᱟᱹᱱᱢᱤ ᱥᱟᱞᱟᱜ ᱛᱮ ᱢᱤᱫᱴᱟᱝ ᱥᱚᱢᱚᱛᱩᱞᱭᱚ ᱧᱟᱢᱚᱜ ᱛᱟᱵᱚᱱᱟ᱾ ᱩᱱ ᱠᱷᱟᱱ ᱫᱚ ᱵᱷᱟᱨᱚᱛ ᱥᱚᱨᱠᱟᱨ ᱦᱚᱸ ᱟᱫᱚ ᱟᱵᱚᱣᱟᱜ ᱡᱟᱦᱟᱸ ᱨᱮᱜᱮ ᱫᱩᱯᱲᱩᱵ ᱥᱮ ᱡᱚᱴᱟᱣ, ᱚᱱᱟ ᱠᱚᱝᱜᱟᱨᱳ ᱠᱳᱨᱴ ᱫᱚ ᱵᱟᱭ ᱢᱮᱱ ᱫᱟᱲᱮᱭᱟᱜ ᱛᱟᱵᱚᱱᱟ᱾ ᱱᱚᱣᱟ ᱢᱤᱫᱴᱟᱝ ᱥᱣᱟᱵᱷᱤᱢᱟᱱ ᱢᱟᱹᱱᱢᱤ ᱠᱚᱣᱟᱜ ᱦᱤᱛᱟᱦᱤᱛᱚ ᱵᱤᱪᱟᱹᱨ ᱛᱮᱠᱚ ᱜᱟᱱ ᱪᱟᱞᱟᱜ ᱠᱟᱱᱟ᱾ ᱟᱨ ᱵᱟᱠᱷᱟᱱ ᱱᱤᱛᱚᱜ ᱟᱵᱚᱣᱟᱜ ᱡᱮᱛᱮᱭᱟᱜ ᱜᱮ ᱡᱚᱴᱟᱣ ᱵᱤᱪᱟᱹᱨ ᱢᱮ, ᱫᱚᱨᱵᱟᱨ ᱢᱮ, ᱡᱷᱚᱛᱚᱭ ᱢᱮᱛᱟᱜ ᱠᱟᱱᱟ ᱠᱚᱝᱜᱟᱨᱳ ᱠᱳᱨᱴ᱾ ᱟᱪᱪᱷᱟ, ᱟᱫᱚ ᱚᱱᱟᱜᱮ ᱠᱟᱹᱴᱤᱡ ᱠᱩᱠᱞᱤ ᱞᱤᱧ ᱫᱚᱦᱚᱭᱟ, ᱡᱟᱦᱟᱸᱭ ᱟᱵᱚ ᱟᱹᱰᱤ ᱫᱤᱱ ᱠᱷᱚᱡ ᱵᱚᱱ ᱧᱮᱞ ᱟᱹᱜᱩ ᱟᱠᱟᱫ, ᱡᱟᱦᱟᱸ ᱦᱩᱭ ᱤᱫᱤᱜ ᱠᱟᱱ ᱛᱟᱦᱮᱸ ᱠᱟᱱᱟ, ᱡᱮᱢᱚᱱ ᱟᱛᱩ ᱨᱮ ᱡᱚᱛᱚ ᱦᱚᱲ ᱵᱚᱱ ᱦᱟᱨᱟ ᱵᱩᱨᱩ ᱟᱠᱟᱱᱟ, ᱟᱛᱩ ᱡᱮᱢᱚᱱ 16 ᱟᱱᱟ ᱠᱚ ᱫᱩᱯᱲᱩᱵ ᱮᱱ ᱜᱮ, ᱟᱛᱩ ᱫᱩᱯᱲᱩᱵ, 16 ᱟᱱᱟ ᱫᱩᱯᱲᱩᱵ, ᱡᱟᱦᱟᱸ ᱫᱚ ᱛᱟᱯᱚᱨᱮ ᱯᱩᱲᱥᱤ ᱢᱚᱦᱚᱞ, ᱞᱚ ᱢᱚᱦᱚᱞ, ᱞᱚ ᱵᱤᱨ, ᱞᱚ ᱵᱤᱪᱟᱹᱨ᱾ ᱟᱫᱚ ᱱᱚᱣᱟ ᱠᱚ ᱵᱤᱪᱟᱹᱨ ᱡᱟᱦᱟᱸ ᱢᱮᱱᱟᱜ ᱛᱟᱵᱚᱱᱟ, ᱱᱚᱣᱟ ᱠᱚ ᱵᱤᱪᱟᱹᱨ ᱛᱟᱞᱟᱛᱮ ᱟᱵᱚ ᱥᱟᱱᱟᱢᱟᱜ ᱠᱟᱹᱭᱡᱟᱹ ᱠᱟᱹᱯᱷᱟᱹᱨᱤ, ᱥᱟᱱᱟᱢ ᱞᱮᱠᱟᱱᱟᱜ ᱮᱴᱠᱮᱴᱚᱬᱮ ᱵᱚᱱ ᱥᱚᱞᱦᱮ ᱫᱟᱲᱮᱭᱟᱜᱼᱟ ᱱᱚᱣᱟ ᱠᱚ ᱵᱤᱪᱟᱹᱨ ᱛᱟᱞᱟᱛᱮ? ᱦᱚᱸ, ᱜᱟᱱᱚᱜᱼᱟ, ᱜᱟᱱᱚᱜᱼᱟ, ᱟᱹᱰᱤ ᱡᱳᱨ ᱜᱟᱱᱚᱜᱼᱟ, ᱡᱚᱛᱚᱣᱟᱜ ᱜᱟᱱᱚᱜᱼᱟ, ᱢᱮᱱᱠᱷᱟᱱ ᱵᱤᱦᱤᱛᱚᱠᱚᱨᱚᱱ ᱱᱚᱣᱟ ᱨᱮᱱᱟᱜ ᱟᱬᱜᱚ ᱨᱟᱠᱟᱵ ᱦᱚᱨ ᱰᱟᱦᱟᱨ ᱛᱟᱦᱮᱸ ᱫᱚᱨᱠᱟᱨᱚᱜᱼᱟ, ᱫᱤᱱ ᱜᱮ ᱡᱤᱭᱟᱹᱲᱮ ᱛᱟᱦᱮᱱᱟ᱾ ᱟᱨ ᱱᱚᱝᱠᱟ ᱡᱮ ᱡᱟᱦᱟᱨ ᱚᱲᱟᱜ ᱵᱚ ᱪᱟᱞᱟᱣ ᱪᱟᱵᱟᱭᱮᱱᱟ, ᱛᱤᱥᱚᱜ ᱠᱚ ᱜᱚᱯᱚᱡ ᱠᱟᱱᱟ ᱠᱚ, ᱛᱟᱯᱟᱢ ᱠᱟᱱᱟ ᱠᱚ, ᱩᱱ ᱡᱚᱦᱚᱜ ᱵᱚ ᱫᱟᱹᱲ ᱡᱟᱣᱨᱟᱜ ᱛᱮ ᱱᱚᱣᱟ ᱨᱮᱱᱟᱜ ᱥᱚᱦᱤ ᱵᱤᱪᱟᱹᱨ ᱫᱚ ᱴᱷᱤᱠ ᱫᱚ ᱵᱟᱭ ᱜᱟᱱᱚᱜ ᱠᱟᱱᱟ ᱥᱮ᱾ ᱦᱳᱭ, ᱟᱫᱚ ᱚᱱᱟ ᱦᱟᱸᱜ ᱡᱟᱦᱟᱸ ᱫᱚ ᱥᱚᱝᱵᱤᱫᱷᱟᱱ ᱨᱮᱱᱟᱜ ᱰᱟᱦᱟᱨ ᱛᱮ ᱡᱟᱦᱟᱸᱭ ᱡᱩᱫᱤ ᱵᱤᱪᱟᱹᱨᱤᱭᱟᱹᱭ ᱫᱩᱲᱩᱵ ᱟᱠᱟᱱᱟ, ᱡᱚᱡᱽ ᱮ ᱫᱩᱲᱩᱵ ᱟᱠᱟᱱᱟ, ᱞᱚᱭᱟᱨ ᱡᱟᱦᱟᱸᱭ ᱠᱟᱱᱟ, ᱩᱱᱤ ᱢᱟ ᱦᱟᱸᱜ ᱟᱡ ᱞᱮᱠᱟᱛᱮ ᱚᱛᱷᱟᱨᱤᱴᱤ ᱢᱮᱱᱟᱜ ᱛᱟᱭᱟ, ᱩᱱᱤ ᱢᱟ ᱦᱟᱸᱜ ᱯᱟᱲᱦᱟᱣ ᱠᱟᱛᱮᱫ ᱟᱹᱰᱤ ᱩᱥᱟᱹᱨ ᱰᱤᱜᱽᱨᱤ ᱠᱚᱨᱟᱣ ᱠᱟᱛᱮᱫ ᱟᱭᱟᱜ ᱟᱭᱤᱱ ᱮᱢ ᱨᱮᱱᱟᱜ ᱥᱮ ᱚᱠᱟ ᱫᱷᱟᱨᱟᱛᱮ ᱪᱮᱫ ᱤᱧ ᱪᱤᱠᱟᱹᱭᱟ, ᱱᱚᱣᱟ ᱨᱮᱱᱟᱜ ᱚᱛᱷᱚᱨᱤᱴᱤ ᱢᱮᱱᱟᱜᱼᱟ᱾ ᱟᱵᱚ ᱡᱟᱦᱟᱸᱭ ᱯᱟᱨᱜᱟᱱᱟ ᱵᱟᱵᱟ ᱥᱮ ᱚᱱᱠᱟ ᱡᱟᱦᱟᱸ ᱢᱟᱨᱟᱝ ᱢᱟᱨᱟᱝ ᱟᱵᱚᱨᱮᱱ ᱟᱹᱭᱩᱨᱤᱭᱟᱹ, ᱵᱤᱪᱟᱹᱨᱤᱭᱟᱹ ᱠᱚ, ᱚᱱᱟ ᱚᱛᱷᱚᱨᱤᱴᱤ ᱢᱮᱱᱟᱜ ᱛᱟᱵᱚᱱᱟ ᱡᱮ ᱢᱤᱫ ᱦᱚᱲ ᱠᱟᱹᱭ ᱮᱢ ᱨᱮᱱᱟᱜ ᱡᱟᱦᱟᱸ ᱚᱛᱷᱚᱨᱤᱴᱤ, ᱡᱟᱦᱟᱸᱭ ᱮ ᱠᱟᱹᱭ ᱟᱠᱟᱫᱼᱟ, ᱚᱱᱟ ᱨᱮᱱᱟᱜ ᱚᱨᱡᱚ ᱮᱢ ᱨᱮᱱᱟᱜ, ᱡᱮ ᱱᱩᱭ ᱫᱚ ᱞᱟᱹᱭ ᱟᱠᱚ ᱡᱮ ᱵᱟᱝ, ᱱᱩᱱᱟᱹᱜ ᱫᱷᱟᱨᱟ ᱚᱱᱩᱡᱟᱭᱤ ᱱᱩᱭ ᱫᱚᱵᱚᱱ ᱫᱚᱱᱰᱚ ᱵᱚᱱ ᱮᱢᱟᱭᱟ, ᱚᱠᱚᱭ ᱫᱚᱠᱚ ᱡᱮᱞ ᱨᱮᱠᱚ, ᱦᱟᱡᱚᱛ ᱨᱮᱠᱚ ᱯᱩᱨᱟᱹᱣᱮᱭᱟ ᱱᱤᱱᱟᱹᱜ ᱵᱚᱪᱷᱚᱨ᱾ ᱟᱹᱰᱤ ᱫᱤᱱ ᱫᱚ ᱧᱮᱞ ᱟᱠᱟᱱᱟ ᱯᱷᱟᱸᱥᱤᱭᱮᱫ ᱠᱚ ᱛᱟᱦᱮᱱᱟ ᱠᱚ, ᱱᱚᱝᱠᱟᱱ ᱠᱤᱪᱷᱩ ᱦᱩᱭᱩᱜ ᱠᱟᱱ ᱛᱟᱦᱮᱱᱟ᱾ ᱟᱫᱚ ᱩᱱᱟᱹᱜ ᱦᱟᱹᱵᱤᱡ ᱟᱵᱚᱣᱟᱜ ᱠᱟᱹᱭᱡᱟᱹ ᱠᱷᱟᱹᱯᱟᱹᱨᱤ ᱦᱩᱭᱱᱟ, ᱜᱚᱡ ᱜᱚᱯᱚᱡ ᱦᱩᱭᱱᱟ, ᱱᱚᱣᱟ ᱵᱚᱱ ᱥᱚᱢᱟᱫᱷᱟᱱ ᱫᱟᱲᱮᱭᱟᱜᱼᱟ ᱟᱵᱚᱣᱟᱜ ᱱᱚᱣᱟ ᱵᱤᱪᱟᱹᱨ ᱛᱟᱞᱟᱛᱮ? ᱦᱳᱭ, ᱚᱱᱟ ᱠᱚᱫᱚ ᱱᱟᱦᱟᱜ ᱧᱮᱞ ᱡᱩᱛ ᱠᱟᱛᱮ ᱡᱚᱛᱚ ᱦᱚᱲ ᱢᱟᱨᱟᱝ ᱢᱟᱨᱟᱝ ᱦᱤᱛᱟ ᱦᱤᱛᱟᱹ ᱵᱤᱪᱟᱹᱨᱟᱱ ᱦᱚᱲ ᱵᱚ ᱫᱩᱲᱩᱵ ᱜᱟᱞᱢᱟᱨᱟᱣ ᱞᱮᱠᱷᱟᱱ ᱡᱟᱦᱟᱸ ᱩᱰᱟᱹᱝ ᱜᱮ ᱱᱟᱦᱟᱜ ᱧᱮᱞ ᱟᱵᱚ ᱚᱠᱟ ᱥᱮᱱ ᱚᱠᱟᱭ ᱪᱤᱠᱟᱹ ᱫᱟᱲᱮᱭᱟᱜᱼᱟ᱾ ᱟᱪᱪᱷᱟ ᱜᱚᱢᱠᱮ᱾ ᱛᱚᱵᱮ ᱟᱹᱰᱤ ᱟᱹᱰᱤ ᱩᱛᱟᱹᱨ ᱫᱚ ᱟᱵᱚ ᱢᱤᱫᱴᱟᱝ ᱦᱮᱞᱯ ᱵᱚ ᱧᱟᱢ ᱫᱟᱲᱮᱭᱟᱜᱼᱟ, ᱥᱟᱦᱟᱡᱽᱡᱚ ᱵᱚ ᱧᱟᱢ ᱫᱟᱲᱮᱭᱟᱜᱼᱟ, ᱡᱩᱛ ᱵᱚ ᱜᱟᱱ ᱫᱟᱲᱮᱭᱟᱜᱼᱟ᱾ ᱡᱟᱦᱟᱸ ᱢᱟᱲᱟᱝ ᱜᱚᱴᱟ ᱵᱤᱨ ᱵᱚᱱ ᱟᱫ ᱟᱠᱟᱱ ᱞᱮᱠᱟ ᱵᱚ ᱛᱟᱦᱮᱸ ᱠᱟᱱᱟ, ᱚᱱᱟ ᱠᱷᱚᱱ ᱫᱚ ᱟᱫᱷᱟ ᱯᱟᱨᱥᱮᱱᱴ ᱟᱵᱚ ᱡᱚᱛᱚᱣᱟᱜ ᱞᱮᱠᱟᱛᱮ ᱠᱩᱥᱤ ᱨᱟᱹᱥᱠᱟᱹ ᱵᱚ ᱜᱟᱱᱚᱜᱼᱟ᱾ ᱢᱟᱱᱮ ᱟᱨᱡᱟᱣ ᱛᱮ, ᱟᱵᱚᱣᱟᱜ ᱚᱲᱟᱜ ᱫᱩᱣᱟᱹᱨ ᱛᱮ, ᱯᱚᱨᱤᱵᱮᱥ ᱛᱮ, ᱱᱚᱜᱼᱚᱭ ᱱᱩᱠᱩ ᱵᱟᱹᱭᱨᱤ ᱠᱚ ᱠᱚᱪᱞᱚᱱᱮᱫ ᱵᱚᱱ, ᱚᱱᱟᱛᱮ ᱡᱮᱛᱮᱭᱟᱜ ᱛᱮ ᱢᱤᱫᱴᱟᱝ ᱥᱟᱢᱴᱟᱣ ᱰᱟᱦᱟᱨ ᱥᱮᱱ ᱵᱚ ᱦᱤᱡᱩᱜᱼᱟ᱾ ᱦᱳᱭ, ᱟᱨ ᱛᱟᱦᱚᱞᱮ ᱱᱚᱣᱟ ᱡᱟᱦᱟᱸ ᱰᱟᱦᱟᱨ ᱡᱚᱛᱚ ᱦᱚᱲ ᱮᱴᱟᱜ ᱪᱷᱟᱹᱛᱤᱠ ᱡᱟᱹᱛ ᱥᱟᱞᱟᱜ ᱡᱩᱫᱤ ᱡᱟᱦᱟᱱᱟᱜ ᱟᱵᱚᱣᱟᱜ ᱦᱩᱭᱮᱱ ᱛᱟᱵᱚᱱᱟ ᱠᱟᱹᱭᱡᱟᱹ ᱠᱷᱟᱹᱯᱟᱹᱨᱤ, ᱩᱱᱠᱩ ᱢᱟ ᱦᱟᱸᱜ ᱥᱚᱸᱜᱮ FIR ᱠᱟᱜᱼᱟᱭ, ᱡᱮᱞ ᱨᱮ ᱦᱟᱡᱚᱛ ᱨᱮ ᱯᱩᱨᱟᱹᱣ ᱠᱮᱫ ᱵᱚᱱᱟ᱾ ᱟᱫᱚ ᱥᱚᱝᱵᱤᱫᱷᱟᱱ ᱰᱟᱦᱟᱨ ᱟᱵᱚᱣᱟᱜ ᱛᱟᱦᱚᱞᱮ ᱟᱯᱱᱟᱨ ᱞᱟᱹᱠᱛᱤ ᱠᱟᱱ ᱛᱟᱵᱚᱱᱟ ᱥᱮ ᱟᱵᱚ ᱫᱚ ᱟᱵᱚᱣᱟᱜ ᱰᱟᱦᱟᱨ ᱛᱮᱜᱮ ᱵᱚᱱ ᱛᱟᱲᱟᱢᱟ? ᱪᱮᱫᱟᱜ ᱟᱡᱟᱜ ᱨᱟᱥᱴᱨᱚ ᱟᱣᱛᱟ ᱨᱮ ᱟᱵᱚ ᱢᱮᱱᱟᱜ ᱵᱚᱱ ᱠᱷᱟᱱ ᱫᱚ ᱟᱡ ᱦᱚᱸ ᱵᱟᱛᱟᱣ ᱧᱚᱜ ᱠᱟᱛᱮ ᱜᱮ ᱱᱚᱣᱟ ᱠᱚ ᱵᱟᱪᱷ ᱵᱤᱪᱟᱹᱨ ᱠᱟᱛᱮ ᱧᱮᱞ ᱦᱩᱭ ᱟᱵᱚᱱᱟ, ᱛᱩᱞᱟᱹ ᱡᱚᱠᱷᱟ ᱠᱟᱛᱮ ᱚᱱᱟ ᱠᱚᱫᱚ ᱵᱚᱱ ᱡᱩᱛ ᱡᱟᱛᱟ᱾ ᱟᱪᱪᱷᱟ᱾ ᱟᱵᱚ ᱥᱩᱢᱩᱝ ᱩᱛᱟᱹᱨᱟᱜ ᱦᱚᱸ ᱵᱟᱭ ᱪᱟᱞᱟᱜᱼᱟ ᱥᱮ, ᱪᱮᱫᱟᱜ ᱨᱟᱥᱴᱨᱚ ᱟᱭᱚᱛᱚᱱ ᱵᱷᱤᱛᱤᱨ ᱨᱮᱠᱚ ᱛᱚᱞ ᱵᱷᱤᱛᱨᱤ ᱟᱠᱟᱫ ᱵᱚᱱᱟ ᱥᱮ, ᱟᱨ ᱚᱱᱟ ᱵᱟᱛᱟᱣ ᱵᱟᱛᱟᱣ ᱛᱮᱜᱮ ᱛᱮᱦᱮᱧ ᱦᱟᱹᱵᱤᱡ ᱵᱚᱱ ᱦᱮᱡ ᱟᱠᱟᱱᱟ᱾ ᱦᱳᱭ᱾ ᱟᱫᱚ ᱚᱱᱟ ᱫᱚ ᱟᱵᱚ ᱢᱟᱨᱟᱝ ᱢᱟᱨᱟᱝ ᱦᱚᱲ ᱢᱤᱫᱴᱟᱝ ᱵᱤᱪᱟᱹᱨ ᱠᱟᱛᱮ ᱵᱚᱱ ᱧᱮᱞ ᱞᱮᱠᱷᱟᱱ ᱜᱮ ᱡᱩᱛ ᱫᱚ ᱧᱟᱢᱚᱜᱼᱟ᱾ ᱟᱪᱪᱷᱟ ᱜᱚᱢᱠᱮ᱾ ᱦᱳᱭ ᱱᱟᱦᱟᱜ, ᱟᱫᱚ ᱱᱚᱣᱟ ᱠᱚᱜᱮ ᱟᱭᱢᱟ ᱜᱟᱱ ᱵᱟᱲᱟᱭ ᱛᱮᱱᱟᱜ ᱟᱵᱚᱣᱟᱜ ᱫᱚ ᱪᱮᱫ ᱠᱟᱱᱟ, ᱟᱵᱚᱣᱟᱜ ᱛᱮ ᱛᱤᱱᱟᱹᱜ ᱜᱟᱱ ᱥᱚᱝᱨᱚᱠᱠᱷᱤᱛ ᱵᱚᱱ ᱧᱟᱢᱟ, ᱟᱵᱚᱣᱟᱜ ᱛᱮ ᱛᱤᱱᱟᱹᱜ ᱜᱟᱱ ᱵᱚᱱ ᱢᱟᱲᱟᱝᱚᱜᱼᱟ, ᱟᱵᱚᱣᱟᱜ ᱛᱮ ᱛᱤᱱᱟᱹᱜ ᱜᱟᱱ ᱵᱚᱱ ᱞᱟᱦᱟ ᱫᱟᱲᱮᱭᱟᱜᱼᱟ, ᱪᱤᱱᱛᱟᱹ ᱵᱷᱟᱵᱽᱱᱟ ᱚᱠᱟ ᱞᱮᱠᱟ, ᱱᱚᱣᱟ ᱠᱚᱜᱮ ᱦᱟᱸᱜ ᱥᱟᱵ ᱥᱟᱢᱴᱟᱣ ᱞᱟᱹᱠᱛᱤ ᱠᱟᱱ ᱛᱟᱵᱚᱱᱟ᱾ ᱡᱩᱫᱤ ᱟᱵᱚᱣᱟᱜ ᱢᱮᱱᱟᱜᱼᱟ, ᱢᱮᱱᱠᱷᱟᱱ ᱟᱵᱚᱣᱟᱜ ᱛᱮᱜᱮ ᱞᱟᱦᱟ ᱞᱮᱱᱠᱷᱟᱱ ᱵᱮᱥᱚᱜᱼᱟ᱾ ᱟᱫᱚ ᱱᱚᱜᱼᱚᱭ ᱡᱮ ᱢᱚᱬᱮ ᱜᱚᱴᱟᱝ ᱰᱟᱦᱟᱨ ᱛᱮ ᱚᱠᱟ ᱵᱚᱱ ᱟᱴᱮᱫ ᱤᱫᱤ ᱠᱮᱫ, ᱢᱟᱱᱮ ᱫᱤᱠᱩ ᱫᱷᱤᱱᱟᱹᱝ ᱫᱚ ᱟᱫᱚ ᱟᱹᱛᱷᱟᱹᱲᱤ ᱵᱟᱭ ᱮᱲᱮ ᱯᱟᱹᱥᱩᱲ ᱫᱟᱲᱮᱭᱟᱵᱚᱱᱟ ᱥᱮ, ᱚᱱᱟ ᱠᱚᱵᱚᱱ ᱜᱷᱮᱨᱟᱣ ᱥᱟᱵ ᱫᱟᱲᱮᱭᱟ ᱡᱚᱝᱟ᱾ ᱢᱮᱱᱫᱚ ᱯᱚᱧᱪᱟᱭᱮᱛ ᱨᱮ, ᱵᱞᱚᱠ ᱨᱮ, ᱡᱤᱞᱟ ᱨᱮ, ᱡᱮᱛᱮ ᱟᱠᱚ ᱜᱮ ᱡᱚᱛᱚ ᱟᱠᱚᱣᱟᱜ ᱞᱮᱠᱟ ᱛᱮᱠᱚ ᱪᱤᱠᱟᱹ ᱫᱟᱲᱮᱭᱟᱜ ᱠᱟᱱᱟ᱾ ᱟᱵᱚᱣᱟᱜ ᱫᱟᱲᱮ ᱵᱟᱹᱪᱩᱜ ᱟᱹᱱᱤᱡ, ᱜᱚᱛᱨᱚ ᱵᱟᱹᱪᱩᱜ ᱟᱹᱱᱤᱡ, ᱡᱳᱜᱽᱭᱚᱢᱟᱱ ᱵᱟᱹᱪᱩᱜ ᱟᱹᱱᱤᱡ᱾ ᱢᱤᱫᱴᱟᱝ ᱢᱮᱦᱮ ᱠᱷᱩᱱᱴᱤ ᱧᱟᱢ ᱞᱮᱱᱠᱷᱟᱱ, ᱥᱮᱱᱴᱟᱨ ᱧᱟᱢ ᱞᱮᱱᱠᱷᱟᱱ ᱡᱚᱛᱚ ᱦᱚᱲ ᱥᱩᱥᱟᱹᱨ ᱰᱟᱦᱟᱨ ᱠᱚ ᱜᱟᱱᱚᱜᱼᱟ᱾ ᱟᱫᱚ ᱚᱱᱟ ᱢᱟ ᱩᱫᱟᱦᱚᱨᱚᱱ ᱠᱚᱧ ᱮᱢᱟᱫ ᱵᱚᱱ ᱟᱵᱚᱨᱮᱱ ᱦᱚᱲ ᱠᱚ, ᱢᱮᱛᱟ ᱠᱚ ᱠᱟᱹᱱᱟᱹᱧ, ᱦᱤᱱᱫᱩ ᱟᱨ ᱢᱩᱥᱞᱤᱢ ᱫᱚᱠᱤᱱ ᱵᱚᱠᱟ ᱜᱮᱛᱮ ᱩᱱᱠᱤᱱ ᱫᱚ ᱥᱚᱝᱵᱤᱫᱷᱟᱱ ᱠᱤᱱ ᱵᱮᱱᱟᱣ ᱠᱮᱜᱼᱟ ᱥᱮ ᱩᱱᱠᱤᱱ ᱫᱚᱠᱤᱱ ᱪᱟᱞᱟᱠ ᱜᱮᱛᱮ ᱠᱤᱱ ᱵᱮᱱᱟᱣ ᱠᱮᱜᱼᱟ? ᱢᱟᱥᱮ ᱞᱟᱹᱭ ᱛᱟᱵᱚᱱ ᱯᱮ᱾ ᱟᱨ ᱟᱵᱚ ᱫᱚ ᱩᱱᱠᱤᱱ ᱛᱩᱞᱟᱹ ᱡᱚᱠᱷᱟ ᱨᱮᱫᱚ ᱟᱵᱚ ᱞᱮᱠᱟᱱᱟᱜ ᱚᱠᱟ ᱨᱮᱜᱮ ᱞᱮ ᱪᱟᱞᱟᱜᱼᱟ, ᱱᱤᱛᱚᱜ ᱢᱚᱱᱮ ᱠᱚᱨᱚ ᱟᱥᱟᱢ ᱨᱤᱱᱤᱡ ᱦᱚᱲ ᱜᱮ ᱥᱚᱢᱟᱡᱽ ᱤᱫᱤ ᱠᱟᱛᱮ, ᱫᱷᱚᱨᱚᱢ ᱤᱫᱤ ᱠᱟᱛᱮ ᱚᱠᱚᱭ ᱴᱷᱮᱱᱮ ᱞᱟᱹᱭᱟ, ᱚᱠᱟᱨᱮ ᱨᱚᱲᱟᱭ? ᱟᱞᱮᱭᱟᱜ ᱢᱟᱨᱟᱝ ᱵᱤᱪᱟᱹᱨ ᱴᱷᱟᱶ ᱫᱚ ᱚᱠᱟ ᱠᱟᱱᱟ? ᱵᱟᱨ ᱦᱚᱲ ᱡᱚᱛᱚ ᱠᱤᱱ ᱨᱟᱯᱟᱜ ᱪᱟᱜᱚᱜ ᱠᱟᱱᱟ, ᱢᱮᱱᱠᱷᱟᱱ ᱦᱟᱹᱱᱠᱩ ᱫᱚᱠᱚ ᱪᱟᱞᱟᱜ ᱠᱟᱱ ᱫᱚ ᱴᱷᱤᱠ ᱴᱷᱟᱶ ᱨᱮ᱾ ᱦᱳᱭ᱾ ᱥᱚᱝᱵᱤᱫᱷᱟᱱ ᱢᱮᱱᱟᱜ ᱛᱟᱠᱚ ᱫᱚ ᱚᱸᱰᱮ ᱠᱚ ᱪᱟᱞᱟᱜ ᱠᱟᱱᱟ᱾ ᱫᱷᱚᱨᱚᱢ ᱟᱨ ᱥᱚᱢᱟᱡᱽ ᱨᱮᱱᱟᱜ ᱪᱮᱫ ᱵᱟᱭ ᱵᱟᱲᱟᱭ ᱡᱚᱝ ᱠᱟᱱᱟ ᱥᱮ ᱪᱤᱠᱟᱹᱭᱮᱱᱟ, ᱚᱱᱟ ᱞᱟᱹᱜᱤᱫ ᱠᱷᱟᱱ ᱟᱠᱚᱣᱟᱜ ᱢᱚᱥᱡᱤᱫ ᱰᱟᱦᱟᱨ ᱛᱮ, ᱢᱚᱱᱫᱤᱨ ᱰᱟᱦᱟᱨ ᱨᱮ ᱦᱚᱲ ᱦᱚᱸ ᱢᱮᱱᱟᱜ ᱠᱚ ᱛᱟᱠᱚᱣᱟ᱾ ᱟᱨ ᱟᱵᱚ ᱫᱚ ᱚᱠᱟᱨᱮᱢ ᱪᱟᱞᱟᱜᱼᱟ ᱢᱟ? ᱵᱮᱝᱜᱚᱞᱮᱢ ᱪᱟᱞᱟᱜᱼᱟ ᱥᱮ ᱡᱷᱟᱲᱠᱷᱚᱸᱰᱮᱢ ᱪᱟᱞᱟᱜᱼᱟ ᱥᱮ ᱩᱲᱤᱥᱥᱟᱢ ᱪᱟᱞᱟᱜᱼᱟ? ᱚᱠᱚᱭᱮᱢ ᱠᱩᱞᱤᱭᱮᱭᱟ? ᱴᱷᱟᱶ ᱦᱚᱸ ᱵᱟᱹᱪᱩᱜ, ᱢᱟᱹᱱᱢᱤ ᱦᱚᱸ ᱵᱟᱹᱪᱩᱜ ᱠᱚᱣᱟ᱾ ᱟᱫᱚ ᱱᱚᱣᱟ ᱫᱚ ᱚᱠᱟ ᱞᱮᱠᱟᱱ ᱡᱤᱵᱚᱱ ᱡᱟᱯᱚᱱ ᱛᱟᱵᱚ? ᱦᱳᱭ, ᱦᱳᱭ᱾ ᱱᱚᱣᱟ ᱠᱚ ᱡᱟᱦᱟᱸ ᱩᱰᱟᱹᱝ ᱥᱚᱞᱵᱷᱚᱜᱼᱟ, ᱱᱚᱜᱼᱚᱭ ᱟᱹᱞᱤᱧᱟᱜ ᱚᱠᱟ ᱦᱩᱫᱤᱥ ᱟᱨ ᱩᱭᱦᱟᱹᱨ, ᱱᱚᱣᱟ ᱫᱚ ᱟᱹᱰᱤ ᱩᱛᱟᱹᱨ ᱵᱚ ᱥᱚᱞᱵᱷᱚᱜᱼᱟ᱾ ᱦᱳᱭ ᱜᱚᱢᱠᱮ᱾ ᱟᱫᱚ ᱱᱟᱦᱟᱜ ᱱᱚᱝᱠᱟ ᱠᱚ ᱢᱮᱱᱮᱫ ᱛᱟᱵᱚᱱ ᱫᱚ, ᱟᱵᱚ ᱡᱩᱫᱤ ᱦᱟᱸᱜ ᱵᱷᱟᱨᱚᱛ ᱫᱤᱥᱚᱢ ᱨᱮᱵᱚᱱ ᱛᱟᱦᱮᱱᱟ, ᱛᱟᱦᱚᱞᱮ ᱟᱵᱚ ᱢᱟ ᱵᱷᱟᱨᱚᱛ ᱨᱮᱱ ᱢᱤᱫᱴᱮᱡ ᱱᱟᱜᱚᱨᱤᱠ ᱠᱟᱱᱟ ᱵᱚᱱ, ᱚᱱᱠᱟ ᱞᱮᱠᱟᱛᱮ ᱦᱟᱸᱜ ᱮᱯᱤᱠ ᱠᱟᱨᱰ ᱥᱮ ᱱᱚᱣᱟ ᱟᱵᱚ ᱠᱚ ᱵᱮᱱᱟᱣ ᱟᱠᱟᱫ ᱵᱚᱱᱟ ᱵᱷᱳᱴᱟᱨ ᱠᱟᱨᱰ᱾ ᱟᱫᱚ ᱚᱱᱠᱟ ᱞᱮᱠᱟᱛᱮ ᱦᱟᱸᱜ ᱡᱟᱦᱟᱸᱭ ᱟᱵᱚ ᱡᱩᱲᱩ ᱵᱚᱱ ᱮᱢᱚᱜᱼᱟ ᱥᱮ ᱡᱩᱲᱩ ᱵᱚᱱ ᱠᱷᱚᱡᱚᱜ ᱞᱟᱹᱜᱤᱫ, ᱟᱫᱚ ᱱᱤᱛᱚᱜ ᱠᱚ ᱢᱮᱱᱮᱫᱼᱟ ᱡᱟᱦᱟᱸᱭ ᱠᱚ ᱫᱩᱲᱩᱵ ᱠᱟᱱᱟ ᱢᱟᱨᱟᱝ ᱢᱟᱹᱱ ᱢᱟᱹᱪᱤ ᱨᱮ, ᱡᱟᱦᱟᱸᱭ ᱫᱚ ᱮᱢᱮᱞᱮ ᱮᱢᱯᱤᱜ ᱠᱟᱱᱟ ᱠᱚ, ᱱᱩᱠᱩ ᱜᱮ ᱥᱚᱨᱠᱟᱨ ᱠᱚ ᱢᱮᱛᱟ ᱠᱚ ᱠᱟᱱᱟ᱾ ᱟᱨ ᱩᱱᱠᱩ ᱜᱮ ᱦᱟᱸᱜ ᱥᱟᱱᱟᱢᱟᱜ ᱡᱩᱲᱩ ᱠᱚ ᱦᱟᱹᱴᱤᱧ ᱟᱵᱚᱱ ᱠᱟᱱᱟ᱾ ᱟᱫᱚ ᱟᱵᱚ ᱡᱩᱫᱤ ᱦᱟᱸᱜ ᱩᱱᱠᱩ ᱞᱮᱠᱟ ᱵᱷᱳᱴ ᱵᱟᱵᱚᱱ ᱮᱢᱟ ᱠᱚᱣᱟ, ᱚᱱᱟ ᱰᱟᱦᱟᱨ ᱡᱩᱫᱤ ᱵᱟᱵᱚᱱ ᱦᱤᱡᱩᱜᱼᱟ, ᱛᱟᱦᱚᱞᱮ ᱫᱚ ᱟᱵᱚᱨᱮᱱ, ᱟᱵᱚ ᱫᱚ ᱦᱟᱸᱜ ᱛᱚ ᱚᱠᱚᱭ ᱟᱵᱚ ᱡᱩᱲᱩ ᱦᱟᱹᱴᱤᱧ ᱦᱚᱲ ᱫᱚ ᱵᱟᱵᱚᱱ ᱦᱩᱭᱩᱜᱼᱟ, ᱡᱩᱲᱩ ᱥᱩᱫᱷᱩ ᱟᱵᱚ ᱫᱚ ᱪᱟᱯᱩ ᱡᱩᱲᱩ ᱵᱚᱱ ᱧᱟᱢᱟ, ᱱᱚᱝᱠᱟᱱ ᱠᱟᱛᱷᱟ ᱠᱚ ᱞᱟᱹᱭ ᱦᱚᱪᱚᱭᱮᱫᱼᱟ᱾ ᱱᱚᱣᱟ ᱨᱮ ᱪᱮᱫ ᱵᱮᱱ ᱢᱮᱱᱟ? ᱟᱵᱚ ᱛᱟᱦᱚᱞᱮ ᱚᱱᱟ ᱰᱟᱦᱟᱨ ᱟᱵᱚ ᱫᱚ ᱵᱟᱵᱚᱱ ᱢᱟᱹᱞᱤᱠᱚᱜᱼᱟ, ᱟᱵᱚ ᱫᱚ ᱦᱟᱹᱴᱤᱧ ᱦᱚᱲ ᱵᱟᱵᱚᱱ ᱦᱩᱭᱩᱜᱼᱟ, ᱟᱵᱚ ᱫᱚ ᱥᱩᱫᱷᱩ ᱵᱚᱱ ᱟᱛᱟᱝᱟ? ᱦᱚᱸ, ᱚᱱᱟ ᱥᱟᱞᱟᱜ ᱦᱚᱸ ᱥᱟᱹᱜᱟᱹᱭ ᱫᱚ ᱛᱟᱦᱮᱱ ᱜᱮᱭᱟ, ᱛᱟᱦᱮᱱ ᱜᱮᱭᱟ ᱵᱚ᱾ ᱚᱱᱟ ᱵᱟᱹᱧ ᱞᱟᱹᱭ ᱠᱮᱫ ᱫᱚ, ᱵᱷᱟᱨᱚᱛ ᱨᱟᱥᱴᱨᱚ ᱵᱷᱤᱛᱤᱨ ᱨᱮ ᱛᱚᱱᱚᱞ ᱠᱟᱛᱮ ᱢᱮᱱᱟᱜ ᱵᱚᱱᱟ, ᱟᱹᱰᱤ ᱫᱤᱱ ᱠᱷᱚᱱ ᱵᱚᱱ ᱪᱟᱪᱚ ᱟᱹᱜᱩ ᱟᱠᱟᱱᱟ ᱛᱮᱦᱮᱧ ᱫᱷᱟᱹᱵᱤᱡ᱾ ᱦᱳᱭ᱾ ᱟᱫᱚ ᱱᱚᱜᱼᱚ ᱱᱚᱣᱟ ᱚᱠᱟ ᱡᱮ ᱢᱚᱬᱮ ᱜᱚᱴᱟᱝ ᱰᱟᱦᱟᱨ ᱛᱮ ᱟᱵᱚ ᱟᱵᱚ ᱞᱮᱠᱟᱛᱮ ᱠᱤᱪᱷᱩ ᱵᱩᱡᱷᱟᱹᱜ ᱟᱵᱚᱱ, ᱵᱟᱲᱟᱭᱟᱵᱚᱱ, ᱵᱤᱪᱟᱹᱨᱚᱜ ᱟᱵᱚᱱ, ᱪᱮᱫᱚᱜ ᱟᱵᱚᱱ, ᱪᱮᱫ ᱠᱚ ᱵᱟᱵᱚᱱ ᱥᱟᱛᱟᱜ ᱠᱟᱱᱟ, ᱱᱚᱣᱟ ᱠᱚ ᱛᱚ ᱫᱩᱠ ᱵᱚᱱ ᱨᱟᱜ ᱫᱟᱲᱮᱭᱟᱜᱼᱟ ᱛᱟᱞᱟ ᱥᱮᱱᱴᱟᱨ ᱨᱮ᱾ ᱦᱳᱭ ᱜᱚᱢᱠᱮ᱾ ᱚᱱᱟ ᱛᱚᱵᱚ ᱜᱟᱱᱚᱜᱼᱟ, ᱡᱮᱛᱮᱭᱟᱜ ᱜᱮ ᱱᱟᱦᱟᱜ ᱫᱩᱠ ᱟᱨ ᱨᱮᱸᱜᱮᱡ ᱟᱨ ᱛᱮᱛᱟᱝ ᱟᱨ ᱚᱵᱷᱟᱵᱽ ᱢᱟ ᱡᱮᱛᱮᱭᱟᱜ ᱜᱮ ᱢᱮᱱᱟᱜ, ᱚᱱᱟ ᱞᱟᱹᱜᱤᱫ ᱢᱟ ᱯᱚᱧᱪᱟᱭᱮᱛ ᱨᱮᱱᱟᱜ ᱟᱵᱚᱣᱟᱜ ᱵᱚᱨᱜᱚ ᱠᱷᱮᱛᱨᱚ ᱨᱮᱵᱚ ᱪᱟᱞᱟᱣ ᱫᱟᱲᱮᱭᱟᱜ ᱠᱷᱟᱱ ᱫᱚ, ᱮᱵᱚᱝ ᱚᱱᱟ ᱴᱷᱟᱶ ᱨᱮ ᱟᱵᱚᱣᱟᱜ ᱚᱞᱪᱤᱠᱤ ᱦᱚᱸᱭ ᱪᱟᱪᱚ ᱫᱟᱲᱮᱭᱟᱜ ᱠᱷᱟᱱ ᱫᱚ᱾ ᱦᱳᱭ ᱜᱚᱢᱠᱮ᱾ ᱛᱟᱭᱚᱢ ᱫᱟᱨᱟᱢ ᱠᱚ ᱟᱹᱰᱤ ᱜᱚᱴᱟᱝ ᱠᱟᱹᱢᱤ ᱵᱟᱭ ᱪᱟᱹᱞᱩᱭᱮᱱᱟ᱾ ᱦᱳᱭ᱾ ᱚᱞ ᱪᱤᱠᱤ ᱢᱤᱫᱴᱟᱝ ᱯᱚᱸᱰᱮᱛ ᱟᱹᱰᱤ ᱫᱤᱱ ᱨᱮᱜᱮ ᱡᱩᱛ ᱟᱠᱟᱫᱼᱟᱭ, ᱱᱤᱛ ᱫᱷᱟᱹᱵᱤᱡ ᱦᱚᱸ ᱦᱚᱲ ᱢᱟᱭᱟ ᱫᱮᱭᱟ ᱛᱮᱜᱮ ᱫᱤᱱ ᱫᱚ ᱪᱟᱞᱟᱜ ᱠᱟᱱᱟ᱾ ᱛᱚ ᱚᱱᱟ ᱦᱚᱸ ᱢᱤᱫᱴᱟᱝ ᱚᱸᱰᱮ ᱵᱷᱟᱹᱜᱤ ᱴᱷᱤᱠ ᱵᱚᱱ ᱫᱚᱦᱚ ᱵᱟᱧᱪᱟᱣ ᱫᱟᱲᱮᱭᱟᱜᱼᱟ᱾ ᱦᱳᱭ᱾ ᱟᱯᱮᱭᱟᱜ 50 ᱵᱚᱨᱜᱚ ᱠᱷᱮᱛᱨᱚ ᱨᱮ ᱡᱚᱛᱚ ᱠᱷᱚᱱ ᱢᱟᱨᱟᱝᱟᱜ ᱥᱮ ᱠᱮᱴᱮᱡᱟᱜ ᱚᱞ ᱪᱤᱠᱤ ᱪᱟᱪᱚᱜ ᱠᱟᱱᱟ ᱢᱮᱱᱛᱮ᱾ ᱦᱳᱭ ᱜᱚᱢᱠᱮ᱾ ᱟᱹᱰᱤ ᱜᱚᱴᱟᱝ ᱠᱟᱹᱢᱤ ᱜᱟᱱᱚᱜ ᱨᱮᱱᱟᱜ ᱢᱤᱫᱴᱟᱝ ᱥᱤᱥᱴᱮᱢ ᱱᱚᱣᱟ ᱫᱚ ᱛᱟᱵᱚᱱ, ᱱᱚᱣᱟ ᱢᱚᱬᱮ ᱜᱚᱴᱟᱝ ᱰᱟᱦᱟᱨ ᱫᱚ ᱦᱟᱸᱜ᱾ ᱦᱳᱭ ᱜᱚᱢᱠᱮ᱾ ᱛᱚ ᱠᱟᱛᱷᱟ ᱫᱚ ᱦᱟᱸᱜ ᱛᱟᱦᱚᱞᱮ ᱛᱮᱦᱮᱧᱟᱜ ᱜᱟᱞᱚᱪ ᱜᱟᱯᱟᱞᱢᱟᱨᱟᱣ ᱨᱮ ᱱᱚᱣᱟ ᱞᱤᱧ ᱵᱩᱡᱷᱟᱹᱣ ᱠᱮᱜᱼᱟ, ᱫᱷᱚᱨᱚᱢ ᱯᱟᱱᱛᱮ ᱠᱷᱟᱱ, ᱫᱷᱚᱨᱚᱢ ᱯᱟᱸᱡᱟᱭ ᱠᱷᱟᱱ, ᱫᱷᱚᱨᱚᱢ ᱨᱮᱱᱟᱜ ᱜᱟᱵᱮ, ᱫᱷᱚᱨᱚᱢ ᱨᱮᱱᱟᱜ ᱢᱮᱫ ᱢᱩᱠᱷᱟᱹᱱ, ᱫᱷᱚᱨᱚᱢ ᱨᱮᱱᱟᱜ ᱥᱤᱵᱤᱞ ᱥᱚᱲᱚᱢ ᱵᱟᱲᱟᱭ ᱠᱷᱟᱱ ᱵᱷᱚᱸᱡᱽ ᱯᱤᱞᱪᱩ ᱯᱟᱸᱡᱟᱭ ᱞᱟᱜᱟᱜᱼᱟ᱾ ᱥᱟᱶᱛᱮ ᱡᱟᱦᱟᱸ ᱰᱟᱦᱟᱨᱮ ᱤᱫᱤᱭᱮᱫ ᱵᱚᱱᱟ, ᱥᱩᱛᱩᱜ ᱮᱫ ᱵᱚᱱᱟ, ᱡᱟᱦᱟᱸ ᱥᱤᱧ ᱵᱤᱨ ᱠᱷᱟᱸᱰᱮ ᱨᱟᱭ, ᱡᱟᱦᱟᱸ ᱠᱟᱛᱷᱟ ᱠᱚᱵᱮᱱ ᱞᱟᱹᱭ ᱤᱫᱤ ᱠᱟᱜᱼᱟ, ᱱᱚᱣᱟ ᱠᱚ ᱟᱵᱚ ᱱᱚᱣᱟ ᱰᱟᱦᱟᱨ ᱨᱮ ᱛᱟᱲᱟᱢ ᱞᱟᱜᱟᱣ ᱵᱚᱱᱟ᱾ ᱦᱳᱭ᱾ ᱦᱳᱭ᱾ ᱟᱨ ᱡᱟᱭᱦᱳᱠ, ᱱᱟᱦᱟᱜ ᱛᱟᱦᱚᱞᱮ ᱱᱚᱣᱟ ᱛᱮᱦᱮᱧᱟᱜ ᱜᱟᱯᱟᱞᱢᱟᱨᱟᱣ ᱫᱚ ᱱᱚᱣᱟ ᱵᱟᱠᱷᱨᱟ ᱛᱮ ᱱᱤᱱᱟᱹᱜ ᱦᱟᱹᱵᱤᱡ ᱜᱮᱞᱤᱧ ᱞᱟᱦᱟ ᱤᱫᱤᱭᱮᱜᱼᱟ᱾ ᱯᱷᱤᱨ ᱟᱵᱚᱣᱟᱜ ᱮᱯᱤᱥᱳᱰ ᱱᱚᱣᱟ ᱯᱚᱨᱮ ᱦᱟᱸᱜ ᱡᱟᱦᱟᱸ ᱵᱚᱱ ᱫᱚᱦᱚᱭᱟ, ᱱᱚᱣᱟ ᱠᱚᱨᱮ ᱦᱟᱸᱜ ᱵᱟᱹᱠᱤ ᱠᱟᱛᱷᱟ ᱟᱨᱚ ᱦᱟᱞᱟᱝ ᱛᱩᱢᱟᱹᱞ ᱵᱮᱱ, ᱚᱠᱟ ᱞᱮᱠᱟ ᱠᱟᱛᱮᱫ ᱟᱵᱚ ᱵᱚᱱ ᱞᱟᱦᱟ ᱤᱫᱤ ᱫᱟᱲᱮᱭᱟᱜᱼᱟ ᱱᱚᱣᱟ ᱟᱵᱚᱣᱟᱜ ᱫᱷᱚᱨᱚᱢ ᱯᱟᱸᱡᱟ ᱰᱟᱦᱟᱨ ᱨᱮ᱾ ᱦᱳᱭ᱾ ᱦᱳᱭ᱾ ᱴᱷᱤᱠ ᱜᱮᱭᱟ ᱜᱚᱢᱠᱮ, ᱢᱟ ᱛᱟᱦᱚᱞᱮ ᱛᱮᱦᱮᱧᱟᱜ ᱱᱚᱣᱟ ᱜᱟᱞᱚᱪ ᱟᱠᱷᱲᱟ ᱟᱵᱮᱱ ᱯᱟᱥᱴᱟ ᱥᱮᱱ ᱠᱷᱚᱱ ᱟᱹᱰᱤᱜᱟᱱ ᱠᱟᱛᱷᱟ ᱦᱟᱞᱟᱝ ᱛᱩᱢᱟᱹᱞᱮᱱᱟ ᱟᱨ ᱵᱟᱲᱟᱭᱮᱱᱟ ᱡᱮ ᱟᱵᱚᱣᱟᱜ ᱫᱷᱚᱨᱚᱢ ᱯᱟᱸᱡᱟ ᱠᱷᱟᱱ ᱚᱠᱟ ᱚᱠᱟ ᱠᱚ ᱟᱯᱱᱟᱨ ᱞᱟᱜᱟᱣ ᱵᱚᱱᱟ, ᱟᱨ ᱫᱷᱚᱨᱚᱢ ᱫᱚ ᱠᱟᱹᱴᱤᱡ ᱢᱟᱨᱟᱝ ᱠᱟᱛᱷᱟ ᱫᱚ ᱵᱟᱝ ᱠᱟᱱᱟ᱾ ᱫᱷᱚᱨᱚᱢ ᱵᱤᱪᱟᱹᱨ ᱠᱷᱟᱱ ᱩᱱᱟᱹᱜ ᱠᱤᱪᱷᱩ ᱟᱵᱚᱣᱟᱜ ᱯᱟᱱᱛᱮ ᱞᱟᱜᱟᱣ ᱵᱚᱱᱟ, ᱩᱱᱟᱹᱜ ᱠᱤᱪᱷᱩ ᱟᱵᱚ ᱡᱚᱠᱷᱟ ᱞᱟᱜᱟᱣ ᱵᱚᱱᱟ, ᱛᱚᱵᱮ ᱡᱟᱹᱱᱤᱡ ᱜᱮ ᱫᱷᱚᱨᱚᱢ ᱵᱚᱱ ᱧᱟᱢ ᱫᱟᱲᱮᱭᱟᱜᱼᱟ᱾ ᱧᱟᱢ ᱫᱟᱲᱮᱭᱟᱜᱼᱟ᱾ ᱦᱳᱭ᱾ ᱛᱚ ᱢᱟ ᱛᱮᱦᱮᱧᱟᱜ ᱜᱟᱞᱚᱪ ᱟᱠᱷᱲᱟ ᱨᱮ ᱧᱟᱢ ᱞᱮᱫᱮᱭᱟ ᱵᱚᱱ ᱥᱮ ᱥᱮᱴᱮᱨ ᱛᱟᱦᱮᱸ ᱠᱟᱱ ᱡᱟᱦᱟᱸᱭ ᱫᱚ ᱵᱷᱚᱸᱡᱽ ᱯᱤᱞᱪᱩ᱾ ᱛᱚ ᱡᱟᱭᱦᱳᱠ, ᱱᱤᱭᱟᱹ ᱦᱟᱹᱵᱤᱡ ᱜᱮ ᱩᱯᱨᱩᱢ ᱮ ᱮᱢ ᱟᱠᱟᱫ ᱛᱟᱵᱚᱱᱟ᱾ ᱛᱚ ᱵᱟᱲᱟᱭᱟᱵᱚᱱ ᱵᱟᱹᱭ ᱵᱟᱹᱭ ᱛᱮ ᱡᱮ ᱱᱩᱭ ᱫᱚ ᱚᱠᱚᱭ ᱠᱟᱱᱟᱭ ᱟᱨ ᱪᱮᱫ ᱞᱮᱠᱟ ᱠᱟᱛᱮᱫ ᱟᱵᱚ ᱛᱟᱞᱟᱨᱮᱭ ᱥᱚᱫᱚᱨᱚᱜᱼᱟ᱾ ᱦᱳᱭ᱾ ᱛᱚ ᱜᱚᱢᱠᱮ, ᱢᱟ ᱛᱟᱦᱚᱞᱮ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱞᱤᱧ ᱪᱟᱞ ᱟᱵᱮᱱ ᱠᱟᱱᱟ᱾ ᱦᱳᱭ, ᱥᱤᱸᱜᱟᱲ ᱡᱚᱦᱟᱨ, ᱟᱹᱞᱤᱧ ᱦᱚᱸ ᱥᱟᱭ ᱥᱟᱭ ᱡᱚᱦᱟᱨ ᱜᱮ᱾